ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤ ᱥᱤᱨᱢᱟ ᱵᱟᱵᱟ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱟ ᱨᱩᱣᱟᱹᱲ ᱞᱮᱢ ᱢᱟᱭᱟᱢ ᱛᱟᱢ ᱛᱮ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱡᱚᱛᱚ ᱠᱚ ᱡᱚᱦᱟᱨ᱾ ᱟᱨ ᱛᱮᱦᱮᱧᱟᱜ ᱱᱚᱣᱟ ᱠᱚᱭᱡᱚᱝ ᱥᱟᱵᱷᱟ ᱨᱮ, ᱯᱳᱨᱚᱢᱮᱥ ᱠᱚᱭᱡᱚᱝ ᱨᱮ ᱟᱯᱮ ᱡᱚᱛᱚ ᱠᱚᱧ ᱱᱮᱣᱛᱟᱭᱮᱫ ᱯᱮ ᱠᱟᱱᱟ᱾ ᱟᱨ ᱟᱹᱰᱤ ᱛᱮ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣ ᱟᱠᱟᱱ ᱛᱟᱵᱚᱱ ᱱᱚᱣᱟ ᱞᱟᱹᱜᱤᱫ ᱛᱮ᱾ ᱟᱨ ᱟᱵᱚ ᱛᱟᱞᱟᱨᱮ ᱛᱮᱦᱮᱧ ᱵᱚᱭᱦᱟ ᱰᱮᱵᱷᱤᱰ ᱢᱮᱱᱟᱭᱟ᱾ ᱵᱚᱭᱦᱟ ᱰᱮᱵᱷᱤᱰ ᱠᱚᱭᱡᱚᱝ ᱨᱮ ᱟᱹᱭᱩᱨ ᱵᱚᱱᱟ ᱟᱨ ᱳᱯᱮᱱᱤᱝ ᱯᱨᱮᱭᱟᱨ ᱥᱮᱫ ᱮ ᱤᱫᱤ ᱵᱚᱱᱟ ᱟᱨ ᱯᱨᱳᱜᱨᱟᱢ ᱵᱚᱱ ᱞᱟᱦᱟ ᱥᱮᱫ ᱵᱚᱱ ᱞᱟᱦᱟ ᱤᱫᱤᱭᱟ᱾ ᱵᱚᱭᱦᱟ ᱰᱮᱵᱷᱤᱰ ᱥᱚᱨᱮᱱ, ᱟᱢ ᱳᱯᱮᱱᱤᱝ ᱠᱚᱭᱡᱚᱝ ᱨᱮ ᱤᱫᱤ ᱵᱚᱱ ᱢᱮ᱾ ᱫᱮᱞᱟ ᱵᱚ ᱠᱚᱭᱡᱚᱝᱟ᱾ ᱟᱥᱟᱱᱰᱷᱮᱨ ᱫᱟᱭᱟ ᱫᱩᱞᱟᱹᱲ ᱛᱮ ᱯᱮᱨᱮᱡ ᱠᱟᱱ ᱤᱥᱚᱨ ᱵᱟᱵᱟ, ᱥᱟᱨᱦᱟᱣ ᱟᱨ ᱞᱮ ᱜᱩᱱ ᱡᱚᱦᱟᱨᱟᱢ ᱠᱟᱱᱟ᱾ ᱟᱢᱟᱜ ᱢᱟᱨᱟᱝ ᱫᱟᱭᱟ ᱟᱨ ᱫᱩᱞᱟᱹᱲ ᱧᱩᱛᱩᱢ ᱛᱮ ᱮᱱᱛᱮ ᱟᱥᱟᱱᱰᱷᱮᱨ ᱜᱮᱛᱟᱢᱟ, ᱵᱤᱱ ᱢᱩᱪᱟᱹᱫ ᱜᱮᱛᱟᱢᱟ᱾ ᱚᱱᱟ ᱤᱭᱟᱹ ᱛᱮᱜᱮ ᱯᱨᱚᱵᱷᱩ ᱡᱤᱥᱩ ᱢᱟᱹᱥᱤ, ᱱᱚᱜᱼᱚᱭ ᱟᱢ ᱫᱚ ᱛᱮᱦᱮᱧ ᱢᱤᱫ ᱴᱷᱮᱱ ᱮᱢ ᱡᱟᱨᱣᱟ ᱦᱚᱪᱚ ᱟᱠᱟᱫ ᱞᱮᱭᱟ ᱟᱢᱟᱜ ᱧᱩᱛᱩᱢ ᱨᱮ, ᱡᱮᱢᱚᱱ ᱟᱢ ᱞᱮ ᱦᱚᱦᱚᱣᱟᱢ, ᱟᱢ ᱥᱮᱫ ᱞᱮ ᱵᱮᱸᱜᱮᱫ, ᱟᱨ ᱯᱨᱚᱵᱷᱩ ᱡᱮᱢᱚᱱ ᱟᱞᱮ ᱥᱮᱫ ᱮᱢ ᱵᱮᱸᱜᱮᱫ ᱫᱟᱲᱮᱭᱟᱜ, ᱚᱱᱟ ᱟᱞᱮᱭᱟᱜ ᱟᱸᱥ ᱢᱮᱱᱟᱜ ᱛᱟᱞᱮᱭᱟ᱾ ᱯᱨᱚᱵᱷᱩ, ᱞᱮ ᱥᱟᱨᱦᱟᱣ ᱢᱮ ᱠᱟᱱᱟ, ᱟᱢ ᱫᱚ ᱢᱚᱡᱽ ᱜᱮ ᱧᱤᱫᱟᱹ ᱢᱚᱡᱽ ᱜᱮᱢ ᱡᱟᱹᱯᱤᱫ ᱟᱸᱜᱟ ᱠᱮᱫ ᱞᱮᱭᱟ ᱟᱨ ᱛᱮᱦᱮᱧ ᱱᱟᱣᱟ ᱫᱤᱱ, ᱱᱟᱣᱟ ᱢᱟᱨᱥᱟᱞᱮᱢ ᱧᱮᱞ ᱦᱚᱪᱚ ᱟᱠᱟᱫ ᱞᱮᱭᱟ᱾ ᱵᱤᱥᱮᱥ ᱠᱟᱨᱛᱮ ᱯᱨᱚᱵᱷᱩ, ᱟᱞᱮᱭᱟᱜ ᱢᱚᱱ ᱨᱮ ᱟᱢ ᱫᱚ ᱚᱱᱟ ᱠᱟᱛᱷᱟᱢ ᱡᱟᱱᱟᱢ ᱦᱚᱪᱚ ᱠᱮᱫᱟ, ᱚᱠᱟ ᱫᱚ ᱟᱢᱟᱜ ᱥᱟᱱᱟ ᱢᱮᱱᱟᱜ ᱛᱟᱢ ᱡᱮ ᱟᱞᱮ ᱥᱟᱱᱛᱟᱞ ᱠᱚ ᱞᱟᱹᱜᱤᱫ ᱞᱮ ᱠᱚᱭ ᱫᱟᱲᱮᱭᱟᱜ᱾ ᱮ ᱯᱨᱚᱵᱷᱩ ᱡᱤᱥᱩ ᱢᱟᱹᱥᱤ, ᱛᱮᱦᱮᱧ ᱟᱞᱮ ᱫᱚᱞᱮ ᱡᱟᱨᱣᱟ ᱟᱠᱟᱱᱟ, ᱡᱮᱢᱚᱱ ᱛᱤᱱᱟᱹᱜ ᱥᱟᱱᱛᱟᱞ ᱟᱢᱟᱜ ᱩᱨᱜᱟᱹᱱ ᱟᱨ ᱢᱩᱴᱷᱟᱹᱱ ᱨᱮᱞᱮ ᱥᱤᱨᱡᱟᱹᱣ ᱟᱠᱟᱱ, ᱩᱱᱠᱩ ᱞᱟᱹᱜᱤᱫ ᱞᱮ ᱠᱚᱭ ᱫᱟᱲᱮᱭᱟᱜ᱾ ᱯᱨᱚᱵᱷᱩ ᱡᱤᱥᱩ ᱢᱟᱹᱥᱤ ᱞᱮ ᱱᱮᱦᱚᱨᱟᱢ ᱠᱟᱱᱟ, ᱟᱢ ᱜᱮ ᱫᱟᱭᱟ ᱟᱞᱮ ᱢᱮ᱾ ᱮᱱᱛᱮ ᱟᱢᱟᱜ ᱫᱟᱭᱟ ᱵᱮᱜᱚᱨ ᱟᱞᱮ ᱫᱚᱞᱮ ᱢᱤᱪᱷᱟᱹ ᱜᱮᱭᱟ᱾ ᱟᱨ ᱯᱨᱚᱵᱷᱩ, ᱱᱮᱦᱚᱨᱟᱢ ᱠᱟᱱᱟᱞᱮ, ᱡᱮᱢᱚᱱ ᱟᱢᱟᱜ ᱫᱟᱭᱟ ᱟᱞᱮ ᱠᱚ ᱪᱮᱛᱟᱱ ᱨᱮ ᱛᱟᱦᱮᱸ ᱛᱟᱢ ᱢᱟ᱾ ᱦᱮᱸ ᱯᱨᱚᱵᱷᱩ, ᱱᱤᱭᱟᱹ ᱥᱚᱢᱚᱭ ᱨᱮ ᱟᱞᱮᱨᱮᱱ ᱡᱟᱹᱛ ᱠᱚᱞᱮ ᱫᱤᱥᱟᱹᱭᱮᱫ ᱠᱚ ᱠᱟᱱᱟ, ᱚᱠᱚᱭ ᱫᱚ ᱟᱹᱰᱤ ᱠᱚ ᱱᱤᱡᱚᱨ ᱟᱨ ᱠᱚ ᱵᱟᱹᱯᱩᱲᱤᱡ ᱜᱮ᱾ ᱮᱱᱛᱮ ᱚᱱᱟ ᱤᱭᱟᱹᱛᱮ ᱚᱱᱟ ᱫᱚᱥᱟᱨ ᱨᱮᱞᱮ ᱪᱟᱞᱟᱣ ᱠᱟᱱᱟ᱾ ᱟᱢ ᱵᱟᱞᱮ ᱩᱨᱩᱢ ᱞᱮᱫ ᱢᱮᱭᱟ, ᱟᱢ ᱠᱷᱚᱱ ᱞᱮ ᱥᱟᱺᱜᱤᱧ ᱠᱟᱱᱟ᱾ ᱟᱨ ᱚᱱᱟ ᱤᱭᱟᱹ ᱛᱮᱜᱮ ᱱᱤᱭᱟᱹ ᱫᱚᱥᱟᱨ ᱨᱮ ᱟᱞᱮ ᱫᱚ ᱢᱮᱱᱟᱜ ᱞᱮᱭᱟ᱾ ᱡᱟᱦᱟᱸ ᱛᱤᱱᱟᱹᱜ ᱟᱢᱟᱜ ᱩᱨᱜᱟᱹᱱ ᱟᱨ ᱢᱩᱴᱷᱟᱹᱱ ᱨᱮ ᱢᱮᱱᱟᱜ ᱞᱮ ᱮᱱᱨᱮᱦᱚᱸ ᱯᱨᱚᱵᱷᱩ, ᱟᱞᱮ ᱫᱚᱞᱮ ᱵᱟᱪᱷᱟᱣ ᱠᱮᱫᱟ, ᱥᱮ ᱟᱞᱮᱨᱮᱱ ᱦᱟᱯᱲᱟᱢ ᱠᱚᱫᱚ ᱠᱚ ᱵᱟᱪᱷᱟᱣ ᱠᱮᱫᱟ ᱢᱟᱨᱟᱝ ᱵᱩᱨᱩ ᱫᱮᱣᱟ ᱥᱮᱣᱟ᱾ ᱵᱚᱸᱜᱟ ᱠᱚ ᱚᱲᱟᱜ ᱨᱮᱞᱮ ᱟᱹᱜᱩ ᱠᱮᱫ ᱠᱚᱣᱟ᱾ ᱟᱨ ᱚᱱᱟ ᱤᱭᱟᱹ ᱛᱮᱜᱮ ᱟᱹᱰᱤ ᱩᱛᱟᱹᱨ ᱵᱟᱹᱲᱤᱡ ᱟᱜ ᱫᱚ ᱟᱞᱮᱭᱟᱜ ᱥᱚᱢᱟᱡᱽ ᱨᱮ ᱵᱚᱞᱚᱭᱮᱱᱟ᱾ ᱟᱞᱮᱭᱟᱜ ᱥᱚᱢᱟᱡᱽ ᱨᱮ ᱦᱟᱺᱰᱤ ᱵᱮᱱᱟᱣ, ᱧᱩ ᱡᱚᱢ, ᱤᱱᱟᱹ ᱠᱟᱛᱮ ᱨᱤᱡ ᱨᱚᱝ ᱥᱮᱫ, ᱤᱱᱟᱹ ᱠᱟᱛᱮ ᱟᱞᱮ ᱫᱚ ᱯᱨᱚᱵᱷᱩ ᱫᱟᱹᱫᱟᱹᱲ ᱵᱟᱲᱟᱭ ᱠᱟᱱᱟᱞᱮ᱾ ᱛᱮᱦᱮᱧ ᱦᱚᱸ ᱟᱞᱮ ᱥᱚᱢᱟᱡᱽ ᱨᱮᱱ ᱠᱩᱪ ᱦᱚᱲ ᱫᱚ ᱢᱤᱫ ᱴᱷᱟᱹᱭ ᱨᱮ ᱵᱟᱠᱚ ᱛᱟᱦᱮᱸ ᱛᱷᱤᱨᱚᱜ ᱠᱟᱱᱟ᱾ ᱟᱨ ᱚᱱᱟ ᱤᱭᱟᱹ ᱛᱮᱜᱮ ᱯᱨᱚᱵᱷᱩ ᱮᱴᱟᱜ ᱡᱟᱹᱛ ᱠᱚᱦᱚᱸ ᱟᱞᱮ ᱪᱮᱛᱟᱱ ᱨᱮᱠᱚ ᱥᱟᱥᱚᱱ ᱮᱫᱟ᱾ ᱟᱨ ᱱᱤᱭᱟᱹ ᱫᱚ ᱟᱢᱟᱜ ᱥᱟᱱᱟ ᱫᱚ ᱵᱟᱝ ᱠᱟᱱᱟ᱾ ᱱᱮᱦᱚᱨᱟᱢ ᱠᱟᱱᱟᱞᱮ ᱯᱨᱚᱵᱷᱩ, ᱟᱞᱮ ᱥᱟᱱᱛᱟᱲ ᱠᱚ ᱫᱟᱭᱟᱣᱟᱞᱮ ᱢᱮ᱾ ᱟᱞᱮ ᱪᱮᱛᱟᱱ ᱨᱮ ᱟᱢᱟᱜ ᱢᱟᱨᱥᱟᱞ ᱥᱚᱫᱚᱨ ᱢᱮ, ᱡᱮᱢᱚᱱ ᱟᱢ ᱴᱷᱮᱱ ᱞᱮ ᱨᱩᱣᱟᱹᱲ ᱦᱤᱡᱩᱜ, ᱟᱢ ᱨᱮᱱ ᱜᱤᱫᱽᱨᱟᱹ ᱠᱚᱞᱮ ᱦᱩᱭ ᱫᱟᱲᱮᱭᱟᱜ, ᱟᱞᱮ ᱨᱮᱱ ᱤᱥᱚᱨᱮᱢ ᱦᱩᱭ ᱫᱟᱲᱮᱭᱟᱜ᱾ ᱮᱱᱛᱮ ᱟᱢᱟᱜ ᱥᱚᱥᱛᱚᱨ ᱨᱮ ᱢᱮᱱᱫᱟ, ᱚᱠᱚᱭ ᱤᱧ ᱨᱮᱱ ᱯᱨᱚᱡᱟ ᱵᱟᱠᱚ ᱛᱟᱦᱮᱸ ᱠᱟᱱᱟ, ᱚᱠᱚᱭ ᱤᱧ ᱵᱟᱹᱧ ᱫᱩᱞᱟᱹᱲᱮᱫ ᱠᱚ ᱛᱟᱦᱮᱸ ᱠᱟᱱᱟ, ᱩᱱᱠᱩ ᱤᱧ ᱨᱮᱱ ᱯᱨᱚᱡᱟ ᱠᱚ ᱦᱩᱭᱩᱜᱼᱟ, ᱩᱱᱠᱩ ᱤᱧᱤᱧ ᱫᱩᱞᱟᱹᱲ ᱠᱚᱣᱟ, ᱩᱱᱠᱩ ᱨᱮᱱ ᱤᱥᱚᱨᱤᱧ ᱦᱩᱭᱩᱜᱼᱟ᱾ ᱯᱨᱚᱵᱷᱩ ᱞᱮ ᱱᱮᱦᱚᱨᱟᱢ ᱠᱟᱱᱟ, ᱟᱞᱮ ᱥᱟᱱᱛᱟᱲ ᱠᱚᱨᱮᱱ ᱤᱥᱚᱨ ᱦᱩᱭᱩᱜᱚᱜ ᱢᱮ᱾ ᱟᱸᱜᱚᱪᱮᱫ ᱢᱮ ᱠᱟᱱᱟᱞᱮ ᱯᱨᱚᱵᱷᱩ, ᱟᱞᱮᱭᱟᱜ ᱠᱟᱹᱭ ᱫᱳᱥ ᱠᱚᱞᱮ ᱟᱸᱜᱚᱪᱮᱫ ᱠᱟᱱᱟ᱾ ᱫᱮ ᱟᱢ ᱫᱟᱭᱟ ᱟᱞᱮ ᱢᱮ᱾ ᱛᱤᱨᱮ ᱯᱨᱚᱵᱷᱩ ᱱᱤᱛᱚᱜ ᱞᱮ ᱠᱚᱭᱟ ᱟᱞᱮ ᱨᱮᱱ ᱡᱟᱹᱛ ᱠᱚ ᱞᱟᱹᱜᱤᱫ, ᱛᱤᱨᱮᱞᱮ ᱜᱟᱞᱢᱟᱨᱟᱣᱟ, ᱟᱢ ᱜᱮ ᱟᱞᱮ ᱥᱚᱸᱜᱮ ᱨᱮ ᱛᱟᱦᱮᱱ ᱢᱮ᱾ ᱡᱚᱛᱚ ᱢᱚᱦᱤᱢᱟ ᱟᱢ ᱞᱮ ᱮᱢᱟᱢ ᱠᱟᱱᱟ, ᱥᱟᱨᱦᱟᱣ ᱢᱮ ᱠᱟᱱᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ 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 ᱟᱫᱚ ᱯᱟᱥᱮᱡ ᱤᱧ ᱟᱥᱚᱜ ᱠᱟᱹᱱᱟᱹᱧ ᱡᱚᱛᱚ ᱜᱮ ᱢᱟᱨᱟᱝ ᱫᱤᱱ, ᱱᱟᱣᱟ ᱵᱚᱪᱷᱚᱨ ᱠᱚ ᱟᱹᱰᱤ ᱢᱚᱡᱽ ᱛᱮᱵᱚᱱ ᱢᱟᱱᱟᱣ ᱠᱟᱫᱟ᱾ ᱟᱨ ᱱᱚᱣᱟ ᱵᱚᱪᱷᱚᱨ ᱨᱮᱱᱟᱝ ᱯᱟᱹᱦᱤᱞ ᱱᱚᱣᱟ ᱠᱚᱭᱡᱚᱝ ᱨᱮ ᱟᱵᱚ ᱡᱩᱫᱟᱹ ᱡᱩᱫᱟᱹ ᱡᱟᱭᱜᱟ ᱠᱷᱚᱱ ᱵᱚᱱ ᱡᱚᱲᱟᱣ ᱟᱠᱟᱱᱟ᱾ ᱟᱨ ᱟᱹᱰᱤ ᱛᱮᱫ ᱟᱹᱰᱤ ᱤᱥᱚᱨᱮ ᱥᱟᱨᱦᱟᱣ ᱠᱚᱜ ᱢᱟ ᱱᱚᱣᱟ ᱴᱮᱠᱱᱳᱞᱚᱡᱤ ᱞᱟᱹᱜᱤᱫ᱾ ᱪᱟᱞᱟᱣᱮᱱ ᱨᱚᱵᱤᱵᱟᱨ ᱦᱤᱞᱳᱜ ᱥᱚᱥᱛᱚᱨ ᱨᱮᱱᱟᱝ ᱠᱟᱛᱷᱟ ᱠᱷᱚᱡ ᱛᱤᱨᱮ ᱟᱞᱮᱭᱟᱜ ᱠᱟᱹᱞᱤᱥᱤᱭᱟ ᱨᱮ ᱱᱚᱰᱮᱧ ᱜᱟᱞᱢᱟᱨᱟᱣᱮᱫ ᱛᱟᱦᱮᱸ ᱠᱟᱱᱟ᱾ 2020 ᱫᱚ ᱢᱤᱫᱴᱮᱡ ᱨᱩᱣᱟᱹ ᱨᱮᱱᱟᱝ ᱵᱚᱪᱷᱚᱨ ᱛᱟᱦᱮᱸ ᱠᱟᱱᱟ᱾ ᱫᱮᱞᱟ ᱵᱚᱱ ᱠᱚᱭᱟ ᱡᱮᱢᱚᱱ 2021 ᱫᱚ ᱡᱮᱢᱚᱱ ᱦᱤᱞᱤᱝ ᱥᱮ ᱵᱮᱥᱚᱜ ᱨᱮᱱᱟᱝ ᱵᱚᱪᱷᱚᱨ ᱦᱩᱭ ᱦᱚᱪᱚᱣᱟᱱ᱾ ᱟᱫᱚ ᱥᱚᱦᱨᱟᱭ ᱥᱩᱨ ᱫᱤᱱ ᱜᱮᱵᱚᱱ ᱢᱟᱱᱟᱣ ᱟᱠᱟᱫᱟ᱾ ᱟᱫᱚ ᱥᱟᱨᱮᱡ ᱵᱟᱨᱮᱡ ᱠᱚ ᱥᱮᱨᱮᱧ ᱠᱚ ᱢᱮᱱᱟᱜ ᱛᱟᱵᱚᱱᱟ, ᱥᱚᱦᱨᱟᱭ ᱥᱮᱨᱮᱧ ᱠᱚ᱾ ᱟᱫᱚ ᱢᱤᱫᱴᱮᱡ ᱥᱚᱦᱨᱟᱭ ᱥᱮᱨᱮᱧ ᱥᱟᱶᱛᱮ ᱫᱮᱞᱟ ᱵᱚᱱ ᱱᱤᱛᱚᱜ ᱤᱥᱚᱨ ᱵᱚᱱ ᱥᱟᱨᱦᱟᱣᱮᱭᱟ ᱟᱨ ᱤᱥᱚᱨᱟᱜ ᱥᱟᱨᱦᱟᱣ ᱥᱮᱫ ᱵᱚᱱ ᱞᱟᱦᱟᱜᱼᱟ᱾ Second. ᱡᱤᱥᱩ ᱪᱤᱠᱟᱛᱮ ᱫᱚᱧ ᱯᱟᱨᱚᱢ ᱪᱟᱞᱟᱜᱼᱟ? ᱫᱩᱞᱟᱹᱲ ᱡᱤᱥᱩ ᱪᱤᱠᱟᱛᱮ ᱫᱚᱧ ᱯᱟᱨᱚᱢ ᱪᱟᱞᱟᱜᱼᱟ? ᱯᱟᱯ ᱡᱩᱞᱟ ᱪᱮᱦᱮᱞ ᱪᱮᱯᱮᱞ ᱡᱤᱭᱚᱱ ᱞᱟᱹᱣᱠᱟᱹ ᱩᱰᱩᱭ ᱰᱩᱵᱩᱭ᱾ ᱯᱟᱯ ᱡᱩᱞᱟ ᱪᱮᱦᱮᱞ ᱪᱮᱯᱮᱞ ᱡᱤᱭᱚᱱ ᱞᱟᱹᱣᱠᱟᱹ ᱩᱰᱩᱭ ᱰᱩᱵᱩᱭ᱾ ᱫᱩᱞᱟᱹᱲ ᱡᱤᱥᱩ ᱪᱤᱠᱟᱛᱮ ᱫᱚᱧ ᱯᱟᱨᱚᱢ ᱪᱟᱞᱟᱜᱼᱟ? ᱫᱩᱞᱟᱹᱲ ᱡᱤᱥᱩ ᱪᱤᱠᱟᱛᱮ ᱫᱚᱧ ᱯᱟᱨᱚᱢ ᱪᱟᱞᱟᱜᱼᱟ? ᱡᱤᱭᱚᱱ ᱞᱟᱹᱣᱠᱟᱹ ᱢᱟᱹᱞᱤᱠ ᱡᱤᱥᱩ, ᱟᱢᱜᱮ ᱡᱤᱥᱩ ᱢᱮᱱᱟᱢᱟ᱾ ᱡᱤᱭᱚᱱ ᱞᱟᱹᱣᱠᱟᱹ ᱢᱟᱹᱞᱤᱠ ᱡᱤᱥᱩ, ᱟᱢᱜᱮ ᱡᱤᱥᱩ ᱢᱮᱱᱟᱢᱟ᱾ ᱫᱩᱞᱟᱹᱲ ᱡᱤᱥᱩ, ᱟᱢᱜᱮ ᱡᱤᱥᱩ, ᱯᱟᱨᱚᱢ ᱤᱫᱤ ᱢᱮ᱾ ᱫᱩᱞᱟᱹᱲ ᱡᱤᱥᱩ, ᱟᱢᱜᱮ ᱡᱤᱥᱩ, ᱯᱟᱨᱚᱢ ᱤᱫᱤ ᱢᱮ᱾ ᱵᱚᱭᱦᱟ ᱮᱱᱚᱥ᱾ ᱦᱮᱸ, ᱦᱮᱸ, ᱡᱚᱛᱚ ᱠᱚ ᱡᱚᱦᱟᱨ᱾ ᱛᱷᱚᱲᱟᱧ ᱛᱟᱺᱜᱤᱭᱮᱫᱮᱭᱟ ᱩᱱᱤ ᱢᱟᱱᱚᱛᱟᱱ ᱯᱟᱥᱴᱚᱨ ᱮ ᱡᱚᱲᱟᱜ ᱞᱟᱹᱜᱤᱫ᱾ ᱛᱷᱚᱲᱟ ᱴᱮᱠᱱᱤᱠᱮᱞ᱾ ᱟᱫᱚ ᱪᱮᱫ ᱞᱮᱠᱟ, ᱡᱩᱫᱤ ᱫᱮᱨᱤᱜ ᱠᱟᱱ ᱠᱷᱟᱱ ᱫᱚ ᱵᱚᱱ ᱞᱟᱦᱟ ᱥᱮᱫ ᱵᱚᱱ ᱞᱟᱦᱟᱜᱼᱟ᱾ ᱦᱮᱡ ᱠᱟᱛᱮ ᱩᱱᱤ ᱵᱚᱱ ᱟᱛᱟᱝ ᱨᱩᱣᱟᱹᱲᱮᱭᱟ᱾ ᱦᱮᱸ, ᱚᱱᱟ ᱦᱚᱸ ᱦᱩᱭ ᱫᱟᱲᱮ ᱠᱚᱜᱼᱟ᱾ ᱯᱟᱥᱮᱡ ᱵᱚᱱ ᱞᱟᱦᱟᱭᱟ, ᱟᱫᱚ ᱛᱤᱱ ᱡᱚᱠᱷᱮᱡ ᱩᱱᱤ ᱵᱚᱞᱚᱜᱼᱟ, ᱟᱫᱚ ᱩᱱ ᱥᱚᱢᱚᱭ ᱫᱚ ᱴᱷᱤᱠ ᱜᱮᱭᱟ᱾ ᱛᱚᱵᱮ ᱱᱚᱝᱠᱟᱭᱟᱵᱚᱱ, ᱟᱵᱚ ᱵᱚᱱ ᱵᱟᱰᱟᱭ ᱜᱮᱭᱟ ᱱᱚᱰᱮ ᱛᱤᱱᱟᱹᱜ ᱦᱚᱲ ᱵᱚᱱ ᱡᱚᱭᱮᱱ ᱟᱠᱟᱫ, ᱢᱚᱴᱟᱢᱩᱴᱤ ᱡᱚᱛᱚ ᱦᱚᱲᱤᱧ ᱧᱮᱞᱮᱫ ᱵᱚᱱᱟ ᱡᱩᱫᱟᱹ ᱡᱩᱫᱟᱹ ᱡᱟᱭᱜᱟ ᱠᱷᱚᱱ᱾ ᱟᱨ ᱟᱵᱚ ᱫᱚ ᱫᱤᱱᱟᱹᱢ ᱦᱤᱞᱳᱜ 7 ᱵᱟᱡᱟ ᱠᱚᱭᱡᱚᱝ ᱨᱮᱵᱚᱱ ᱡᱚᱲᱟᱜ ᱠᱟᱱᱟ ᱵᱷᱟᱨᱚᱛ ᱨᱮᱱᱟᱝ ᱥᱚᱢᱚᱭ ᱞᱮᱠᱟ ᱫᱷᱟᱨᱟᱛᱮ, ᱵᱟᱝᱞᱟᱫᱮᱥ ᱨᱮᱱᱟᱝ ᱥᱚᱢᱚᱭ ᱞᱮᱠᱟ ᱫᱷᱟᱨᱟᱛᱮ 7:30 ᱵᱟᱡᱟ, ᱱᱮᱯᱟᱞ ᱨᱮᱱᱟᱝ ᱥᱚᱢᱚᱭ ᱞᱮᱠᱟ ᱫᱷᱟᱨᱟᱛᱮ 7 ᱵᱟᱡᱟ ᱠᱟᱛᱮ 15 ᱢᱤᱱᱤᱴ ᱨᱮ᱾ ᱟᱫᱚ ᱟᱨ ᱢᱤᱫ ᱫᱚᱢ, ᱪᱮᱫᱟᱜ 7 ᱵᱟᱡᱟ ᱢᱤᱫ ᱥᱚᱢᱚᱭ ᱨᱮ ᱱᱚᱣᱟ 4 ᱢᱤᱱᱤᱴ ᱞᱟᱹᱜᱤᱫ ᱠᱚᱭᱡᱚᱝ ᱵᱚᱱ ᱦᱩᱭ ᱦᱚᱪᱚ ᱟᱠᱟᱫᱟ? ᱟᱫᱚ ᱚᱱᱟ ᱥᱚᱢᱵᱚᱱᱫᱷ ᱢᱤᱫᱴᱮᱡ ᱥᱚᱨᱴ ᱵᱷᱤᱰᱤᱭᱳ ᱢᱮᱱᱟᱜ ᱛᱟᱵᱚᱱᱟ᱾ ᱟᱫᱚ ᱚᱱᱟ ᱫᱮᱞᱟ ᱵᱚᱱ ᱢᱤᱫ ᱜᱷᱟᱹᱲᱤ ᱚᱱᱟ ᱵᱚᱱ ᱧᱮᱞᱟ᱾ ᱤᱱᱟᱹᱜ ᱛᱮ ᱟᱥᱚᱜ ᱠᱟᱹᱱᱟᱹᱧ ᱟᱵᱚᱨᱮᱱ ᱥᱯᱤᱠᱟᱨ ᱡᱚᱭᱮᱱ ᱛᱟᱵᱚᱱᱟ᱾ ᱴᱮᱠᱱᱳᱞᱚᱡᱤ ᱨᱮᱫᱚ ᱪᱮᱞᱮᱧᱡᱽ ᱛᱟᱦᱮᱱ ᱜᱮᱭᱟ, ᱚᱠᱟ ᱫᱚ ᱚᱱᱠᱟᱱ ᱡᱤᱱᱤᱥ᱾ ᱟᱫᱚ ᱥᱮᱠᱮᱱᱰ ᱣᱟᱨᱞᱰ ᱣᱟᱨ 1940 ᱠᱷᱚᱱ 1945 ᱚᱠᱛᱮ ᱨᱮ ᱤᱝᱞᱮᱱᱰ ᱨᱮᱱ ᱯᱨᱚᱫᱷᱟᱱ ᱢᱚᱱᱛᱨᱤ ᱣᱤᱱᱥᱴᱚᱱ ᱪᱟᱨᱪᱤᱞ ᱨᱮᱱ ᱮᱰᱵᱷᱟᱭᱡᱟᱨ ᱥᱮ ᱥᱟᱞᱟᱦᱠᱟᱨ ᱫᱚ ᱤᱝᱞᱮᱱᱰ ᱨᱮᱱ ᱵᱤᱥᱣᱟᱹᱥᱤ ᱠᱚ ᱡᱩᱫᱟᱹ ᱡᱩᱫᱟᱹ ᱫᱚᱞ ᱨᱮ ᱢᱤᱫ ᱛᱮ ᱢᱤᱫ ᱥᱚᱢᱚᱭ ᱨᱮ 1 ᱢᱤᱱᱤᱴ ᱞᱟᱹᱜᱤᱫ ᱤᱝᱞᱮᱱᱰ ᱟᱨ ᱚᱱᱟ ᱨᱮᱱ ᱦᱚᱲ ᱠᱚᱣᱟᱜ ᱨᱩᱠᱷᱤᱭᱟᱹ ᱟᱨ ᱥᱩᱨᱩᱠ ᱞᱟᱹᱜᱤᱫ ᱠᱚᱭᱡᱚᱝ ᱨᱮᱭ ᱟᱹᱭᱩᱨ ᱞᱮᱫ ᱠᱚᱣᱟ᱾ ᱟᱨ ᱠᱚᱭᱡᱚᱝ ᱨᱮᱭᱟᱜ ᱨᱚᱰᱩᱣᱟᱹᱲ ᱞᱮᱠᱟᱛᱮ ᱩᱱᱠᱩ ᱫᱚ ᱡᱟᱨᱢᱟᱱᱤ ᱦᱤᱴᱞᱟᱨ ᱨᱮᱱ ᱯᱟᱞᱴᱚᱱ ᱠᱚ, ᱚᱠᱚᱭ ᱫᱚ ᱩᱱᱠᱩ ᱠᱷᱚᱱ ᱟᱹᱰᱤ ᱥᱚᱨᱚᱥ ᱜᱮᱠᱚ ᱧᱮᱞᱚᱜ ᱠᱟᱱ ᱛᱟᱦᱮᱸ ᱠᱟᱱ, ᱟᱹᱰᱤ ᱦᱟᱦᱟᱲᱟ ᱞᱮᱠᱟ ᱛᱮᱠᱚ ᱵᱷᱟᱜᱟᱣ ᱠᱮᱫ ᱠᱚᱣᱟ ᱟᱨ ᱢᱟᱨᱟᱝ ᱢᱩᱥᱠᱤᱞ ᱠᱷᱚᱱ ᱠᱚ ᱵᱟᱧᱪᱟᱣ ᱮᱱᱟ᱾ ᱱᱚᱣᱟ ᱠᱟᱛᱷᱟ ᱟᱸᱡᱚᱢ ᱠᱟᱛᱮ ᱟᱨ ᱱᱚᱣᱟ ᱵᱟᱰᱟᱭ ᱠᱟᱛᱮ ᱡᱮ ᱱᱚᱣᱟ ᱜᱷᱚᱴᱱᱟ ᱫᱚ ᱢᱟᱛᱷᱟᱭ 18 ᱦᱟᱹᱴᱤᱧ 19 ᱟᱫᱷᱟᱨ ᱛᱮ ᱯᱩᱨᱟᱹᱣ ᱮᱱᱟ, ᱚᱠᱟ ᱨᱮᱫᱚ ᱚᱞ ᱟᱠᱟᱱ ᱡᱮ ᱟᱯᱮ ᱢᱩᱫᱽ ᱨᱮ ᱵᱟᱨ ᱦᱚᱲ ᱫᱷᱟᱹᱨᱛᱤ ᱨᱮ ᱡᱟᱦᱟᱱᱟᱜ ᱨᱮᱭᱟᱜ ᱢᱤᱫ ᱢᱚᱱ ᱠᱟᱛᱮ ᱠᱤᱱ ᱠᱚᱭ ᱞᱮᱠᱷᱟᱱ ᱥᱮᱨᱢᱟ ᱨᱮ ᱢᱮᱱᱟᱭ ᱟᱹᱯᱩᱧ ᱥᱮᱡ ᱠᱷᱚᱱ ᱦᱩᱭᱩᱜ ᱜᱮᱛᱟ ᱠᱤᱱᱟ᱾ ᱱᱚᱣᱟ ᱩᱥᱠᱩᱨ ᱵᱚᱱ ᱧᱟᱢ ᱮᱫᱟ ᱡᱮ ᱪᱮᱫᱟᱜ ᱵᱟᱝ ᱟᱵᱚ ᱦᱚᱸ ᱟᱵᱚᱨᱮᱱ ᱦᱚᱲ ᱦᱚᱯᱚᱱ ᱠᱚ ᱞᱟᱹᱜᱤᱫ ᱢᱤᱫ ᱢᱚᱱ ᱠᱟᱛᱮ ᱵᱚᱱ ᱠᱚᱭ ᱢᱟ᱾ ᱟᱵᱚ ᱡᱚᱛᱚ ᱵᱚᱱ ᱵᱟᱰᱟᱭ ᱜᱮᱭᱟ ᱡᱮ ᱟᱵᱚᱨᱮᱱ ᱦᱚᱲ ᱦᱚᱯᱚᱱ ᱠᱚ ᱟᱭᱢᱟ ᱨᱚᱠᱚᱢᱟᱜ ᱟᱹᱫᱷᱤᱱ ᱟᱨ ᱜᱚᱵᱚᱞ ᱨᱮ ᱢᱮᱱᱟᱜ ᱵᱚᱱᱟ᱾ ᱡᱮᱞᱮᱠᱟ ᱵᱚᱱ ᱢᱮᱱ ᱠᱮᱭᱟ, ᱧᱩ ᱵᱩᱞᱩᱜ, ᱟᱸᱫᱷᱟ ᱯᱟᱹᱛᱭᱟᱹᱣ, ᱵᱮ ᱚᱞᱚᱜ ᱯᱟᱲᱦᱟᱜ, ᱟᱭᱢᱟ ᱨᱚᱠᱚᱢᱟᱜ ᱦᱮᱱᱚᱥᱛᱟ ᱟᱨ ᱠᱚᱪᱞᱚᱱ᱾ ᱛᱚᱵᱮ ᱱᱚᱣᱟ ᱠᱚ ᱠᱷᱚᱱ ᱪᱷᱟᱰᱟᱜ ᱞᱟᱹᱜᱤᱫ ᱫᱚ ᱤᱧ ᱫᱚ ᱮᱠᱮᱱ ᱢᱤᱫᱴᱮᱡ ᱩᱯᱟᱹᱭ ᱜᱤᱧ ᱧᱮᱞ ᱧᱟᱢ ᱮᱫᱟ, ᱚᱱᱟ ᱫᱚ ᱠᱟᱱᱟ ᱠᱚᱭ ᱡᱚᱝ᱾ ᱮᱱᱛᱮ ᱠᱚ ᱢᱮᱱ ᱟᱠᱟᱫᱟ, ᱡᱩᱫᱤ ᱟᱵᱚ ᱵᱚᱱ ᱠᱟᱹᱢᱤ, ᱛᱚᱵᱮ ᱟᱵᱚ ᱵᱚᱱ ᱠᱟᱹᱢᱤᱭᱟ, ᱢᱮᱱᱠᱷᱟᱱ ᱡᱩᱫᱤ ᱟᱵᱚ ᱵᱚᱱ ᱠᱚᱭ ᱡᱚᱝ, ᱛᱚᱵᱮ ᱫᱚ ᱤᱥᱥᱚᱨᱮ ᱠᱟᱹᱢᱤᱭᱟ᱾ ᱡᱚᱦᱚᱱ 8 ᱦᱟᱹᱴᱤᱧ, ᱚᱱᱟ ᱨᱮᱱᱟᱜ 34 ᱠᱟᱹᱞᱤ ᱨᱮ ᱚᱞ ᱟᱠᱟᱱᱟ ᱡᱮ ᱠᱟᱹᱭᱮᱫ ᱠᱟᱱ ᱢᱤᱫ ᱠᱮ ᱢᱤᱫ ᱦᱚᱲ ᱫᱚ ᱠᱟᱹᱭ ᱨᱮᱱ ᱜᱩᱞᱟᱢ ᱠᱟᱱᱟᱭ᱾ ᱟᱵᱚ ᱥᱟᱱᱛᱟᱞ ᱦᱚᱯᱚᱱ ᱠᱚ ᱛᱚᱱᱚᱞ ᱨᱮ ᱢᱮᱱᱟᱜ ᱠᱚ ᱨᱮᱭᱟᱜ ᱠᱟᱨᱚᱱ ᱫᱚ ᱠᱟᱹᱭ ᱠᱟᱱ ᱜᱮᱭᱟ᱾ ᱟᱨ ᱚᱱᱟᱛᱮ ᱱᱚᱣᱟ ᱨᱮᱭᱟᱜ ᱦᱚᱸ ᱡᱟᱹᱨᱩᱲ ᱵᱩᱡᱷᱟᱹᱜ ᱠᱟᱱᱟ ᱡᱮ ᱥᱟᱹᱫᱷᱤᱱᱚᱜ ᱢᱚᱛᱚ ᱫᱚ ᱵᱟᱝ, ᱢᱮᱱᱠᱷᱟᱱ ᱥᱚᱱᱚᱛᱚᱜ ᱨᱮᱭᱟᱜ ᱡᱟᱹᱨᱩᱲ ᱦᱚᱸ ᱢᱮᱱᱟᱜᱼᱟ᱾ ᱟᱨ ᱯᱨᱚᱵᱷᱩ ᱡᱤᱥᱩ ᱢᱟᱹᱥᱤᱭᱟᱜ ᱢᱟᱭᱟᱝ ᱛᱮᱜᱮ ᱵᱚᱱ ᱥᱚᱱᱚᱛ ᱥᱟᱯᱷᱟ ᱫᱟᱲᱮᱭᱟᱜᱼᱟ᱾ ᱪᱮᱫ ᱞᱮᱠᱟ ᱯᱟᱹᱦᱤᱞ ᱡᱚᱦᱚᱱ ᱚᱱᱟ ᱨᱮᱱᱟᱜ ᱯᱟᱹᱦᱤᱞ ᱦᱟᱹᱴᱤᱧ ᱟᱨ 7 ᱠᱟᱹᱞᱤ ᱨᱮ ᱚᱞ ᱢᱮᱱᱟᱜ, ᱮᱱᱛᱮ ᱯᱨᱚᱵᱷᱩ ᱡᱤᱥᱩ ᱢᱟᱹᱥᱤ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱥᱚᱥᱛᱚᱨ ᱨᱮᱭᱟᱜ ᱚᱱᱟ ᱠᱚ ᱡᱚᱛᱚ ᱠᱟᱛᱷᱟ ᱫᱤᱥᱟᱹᱭ ᱛᱩᱞᱩᱡ ᱱᱚᱝᱠᱟᱱ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝᱟ, ᱚᱠᱟ ᱫᱚ ᱵᱟᱹᱲᱤᱡᱟᱜ ᱨᱮᱭᱟᱜ ᱛᱚᱱᱚᱞ ᱠᱷᱚᱱ ᱥᱟᱹᱫᱷᱤᱱ ᱟᱨ ᱡᱤᱥᱩ ᱢᱟᱹᱥᱤᱭᱟᱜ ᱢᱟᱭᱟᱢ ᱛᱮ ᱥᱚᱱᱚᱛ ᱚᱪᱚ ᱟᱠᱟᱱ᱾ 4MS ᱠᱚᱭᱡᱚᱝ᱾ 4M ᱫᱚ 4 ᱢᱤᱱᱤᱴ ᱟᱨ 4S ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ᱾ ᱱᱚᱣᱟ ᱜᱮ ᱠᱷᱟᱴᱚ ᱛᱮ ᱨᱚᱲᱚᱜ ᱠᱟᱱᱟ᱾ ᱚᱱᱟ ᱠᱚ ᱡᱚᱛᱚ ᱢᱤᱫ ᱠᱟᱛᱮ ᱜᱮ ᱠᱷᱟᱴᱚ ᱛᱮ 4MS ᱠᱚᱭᱡᱚᱝ ᱵᱚᱱ ᱢᱮᱛᱟᱜ ᱠᱟᱱᱟ᱾ ᱱᱚᱣᱟ 4MS ᱠᱚᱭᱡᱚᱝ ᱫᱚ ᱥᱮᱛᱟᱜ ᱵᱮᱞᱟ ᱵᱷᱟᱨᱚᱛ ᱨᱮ 7 ᱠᱷᱚᱱ 7 ᱵᱟᱡᱟ ᱠᱟᱛᱮ 4 ᱢᱤᱱᱤᱴ ᱞᱟᱹᱜᱤᱫ, ᱱᱮᱯᱟᱞ ᱨᱮ 7 ᱵᱟᱡᱟ ᱠᱟᱛᱮ 15 ᱢᱤᱱᱤᱴ ᱠᱷᱚᱱ 7 ᱵᱟᱡᱟ ᱠᱟᱛᱮ 19 ᱢᱤᱱᱤᱴ ᱦᱟᱹᱵᱤᱡ, ᱟᱨ ᱵᱟᱝᱞᱟᱫᱮᱥ ᱨᱮᱫᱚ 7 ᱵᱟᱡᱟ ᱠᱟᱛᱮ 30 ᱢᱤᱱᱤᱴ ᱠᱷᱚᱱ 7 ᱵᱟᱡᱟ ᱠᱟᱛᱮ 34 ᱢᱤᱱᱤᱴ ᱦᱟᱹᱵᱤᱡ ᱟᱯᱟᱱ ᱟᱹᱯᱤᱱ ᱡᱟᱭᱜᱟ ᱨᱮ ᱮᱥᱠᱟᱨ ᱥᱮ ᱢᱤᱫ ᱛᱮ 4 ᱢᱤᱱᱤᱴ ᱞᱟᱹᱜᱤᱫ ᱡᱚᱛᱚ ᱠᱚ ᱢᱤᱫ ᱫᱷᱟᱣ ᱛᱮ ᱟᱨ ᱢᱤᱫ ᱢᱚᱱᱮᱭᱟᱱᱛᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝ ᱠᱟᱱᱟ᱾ ᱣᱟᱴᱥᱮᱯ ᱨᱮᱦᱚᱸ ᱦᱳᱯ ᱯᱷᱚᱨ ᱥᱟᱱᱛᱷᱟᱞ 4MS group ᱨᱮ ᱡᱟᱣ ᱦᱤᱞᱳᱜ ᱠᱚᱭ ᱡᱚᱝ ᱱᱮᱦᱚᱨ ᱵᱚᱱ ᱧᱮᱞ ᱫᱟᱲᱮᱭᱟᱜᱼᱟ ᱟᱨ ᱚᱱᱟ ᱠᱚ ᱞᱟᱹᱜᱤᱫ ᱵᱚᱱ ᱠᱚᱭᱟ᱾ ᱟᱫᱚ ᱚᱱᱟᱛᱮ ᱫᱮᱞᱟ, ᱫᱷᱟᱹᱨᱛᱤ ᱨᱮᱱᱟᱝ ᱡᱟᱦᱟᱸ ᱠᱚᱱᱟ ᱨᱮᱜᱮ ᱢᱮᱱᱟᱜ ᱵᱚᱱ, ᱛᱤᱱᱟᱹᱜ ᱦᱚᱲ ᱟᱵᱚ ᱠᱚᱭ ᱡᱚᱝ ᱨᱮ ᱯᱟᱹᱛᱭᱟᱹᱣ ᱢᱮᱱᱟᱜ ᱛᱟᱵᱚᱱ, ᱟᱵᱚ ᱡᱚᱛᱚ ᱠᱚ ᱢᱟᱛᱷᱟᱭ 7 ᱦᱟᱹᱴᱤᱧ 7 ᱟᱨ 8 ᱠᱟᱹᱞᱤ ᱨᱮ ᱯᱨᱚᱵᱷᱩ ᱡᱤᱥᱩ ᱢᱟᱹᱥᱤ ᱦᱩᱠᱩᱢ ᱟᱠᱟᱫ ᱵᱚᱱ ᱞᱮᱠᱟ, ᱚᱱᱠᱟ ᱞᱮᱠᱟ ᱟᱵᱚ ᱡᱚᱛᱚ ᱦᱚᱲ ᱢᱤᱫ ᱢᱚᱱ ᱛᱮ, ᱢᱤᱫ ᱥᱚᱢᱚᱭ ᱨᱮ, ᱢᱤᱫ ᱫᱷᱟᱣ ᱛᱮ ᱤᱥᱚᱨᱟᱜ ᱫᱩᱣᱟᱹᱨ ᱵᱚᱱ ᱴᱷᱚᱯ ᱴᱷᱚᱯᱟ᱾ ᱟᱨ ᱵᱚᱱ ᱟᱥᱚᱜ ᱠᱟᱱᱟ, ᱜᱚᱜ ᱟᱜ ᱥᱚᱥᱛᱚᱨ ᱠᱟᱛᱷᱟ ᱞᱮᱠᱟ ᱠᱷᱟᱹᱴᱤ ᱜᱮ ᱟᱵᱚᱣᱟᱜ ᱠᱚᱭᱡᱚᱝ ᱫᱚ ᱟᱸᱡᱚᱢᱚᱜ ᱛᱮ ᱥᱮᱨᱢᱟ ᱵᱟᱵᱟ ᱫᱚ ᱫᱟᱭᱟ ᱟᱨ ᱫᱩᱞᱟᱹᱲ ᱨᱮᱭᱟᱜ ᱫᱩᱣᱟᱹᱨᱮ ᱡᱷᱤᱡ ᱟᱵᱚᱱᱟ ᱟᱨ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱮ ᱮᱢᱟ ᱵᱚᱱᱟ᱾ ᱟᱢᱮᱱ᱾ ᱪᱮᱫ ᱞᱮᱠᱟ ᱵᱚᱭᱦᱟ ᱮᱱᱚᱥ? ᱱᱤᱛ ᱦᱚᱸ ᱵᱟᱭ ᱡᱚᱲᱟᱣ ᱫᱟᱲᱮ ᱠᱟᱫᱟ᱾ ᱤᱧᱟᱹᱜ ᱦᱩᱫᱤᱥ ᱵᱚᱱ ᱞᱟᱦᱟ ᱤᱫᱤ ᱦᱟᱛᱟᱲᱟ ᱟᱨ ᱡᱚᱠᱷᱮᱡ ᱴᱷᱤᱠ ᱜᱮᱭᱟ, ᱛᱚᱵᱮ ᱛᱮᱦᱮᱧ ᱫᱚ ᱠᱷᱟᱥ ᱠᱟᱭᱛᱮ ᱵᱷᱟᱨᱚᱛ ᱫᱤᱥᱚᱢ ᱞᱟᱹᱜᱤᱫ ᱵᱚᱱ ᱠᱚᱭ ᱡᱚᱝ ᱮᱫᱟ᱾ ᱵᱷᱟᱨᱚᱛ ᱫᱤᱥᱚᱢ ᱨᱮ ᱛᱤᱱᱟᱹᱜ ᱥᱟᱱᱛᱟᱞ ᱠᱚ ᱢᱮᱱᱟᱜ ᱠᱚ, ᱞᱟᱦᱟ ᱵᱚᱱ ᱠᱚᱭ ᱟᱠᱟᱫᱟ ᱵᱟᱝᱞᱟᱫᱮᱥ, ᱤᱱᱟᱹ ᱛᱟᱭᱚᱢ ᱱᱮᱯᱟᱞ ᱨᱮ ᱟᱵᱚᱨᱮᱱ ᱦᱚᱲ ᱦᱚᱯᱚᱱ ᱠᱚ ᱢᱮᱱᱟᱜ ᱠᱚ, ᱩᱱᱠᱩ ᱞᱟᱹᱜᱤᱫ᱾ ᱛᱮᱦᱮᱧᱟᱜ ᱫᱤᱱ ᱫᱚᱵᱚᱱ ᱡᱤᱢᱟᱹᱣ ᱟᱠᱟᱫᱟ ᱥᱮ ᱵᱚᱱ ᱜᱚᱴᱟᱣ ᱟᱠᱟᱫᱟ, ᱱᱤᱴ ᱟᱠᱟᱫᱟ ᱡᱮ ᱛᱮᱦᱮᱧ ᱫᱚ ᱟᱵᱚ ᱵᱷᱟᱨᱚᱛ ᱫᱤᱥᱚᱢ ᱨᱮᱱ ᱥᱟᱱᱛᱟᱞ ᱠᱚ ᱞᱟᱹᱜᱤᱫ ᱵᱚᱱ ᱠᱚᱭ ᱡᱚᱝ᱾ ᱟᱫᱚ ᱢᱤᱫᱴᱮᱡ ᱰᱮᱴ ᱯᱨᱮᱡᱮᱱᱴᱮᱥᱚᱱ ᱟᱵᱚ ᱵᱷᱟᱨᱚᱛ ᱫᱤᱥᱚᱢ ᱨᱮᱱᱟᱝ ᱞᱮ ᱛᱮᱭᱟᱨ ᱟᱠᱟᱫᱟ᱾ ᱟᱫᱚ ᱚᱱᱟ ᱯᱨᱮᱡᱮᱱᱴᱮᱥᱚᱱ ᱥᱮᱫ ᱵᱚᱱ ᱪᱟᱞᱟᱜᱼᱟ, ᱤᱱᱟᱹ ᱛᱟᱭᱚᱢ ᱞᱟᱦᱟ ᱥᱮᱫ ᱠᱚᱭᱡᱚᱝ ᱨᱮᱵᱚᱱ ᱪᱟᱞᱟᱜᱼᱟ᱾ ᱟᱹᱰᱤ ᱠᱟᱹᱴᱤᱡ ᱤᱧ ᱛᱟᱦᱮᱸ ᱠᱟᱱ ᱨᱮ ᱢᱤᱫᱴᱮᱡ ᱥᱮᱨᱮᱧ ᱤᱧ ᱟᱸᱡᱚᱢ ᱞᱮᱫᱟ᱾ ᱪᱟᱭ ᱪᱟᱢᱯᱟ ᱜᱟᱲ ᱫᱚ ᱞᱤᱞᱤ ᱵᱤᱪᱷᱤ, ᱵᱟᱫᱚᱞᱮ ᱠᱚᱭᱰᱟ ᱞᱤᱠᱷᱟᱹᱱ ᱜᱚᱲᱦᱚᱱ᱾ ᱫᱟᱭᱟ ᱜᱮ ᱪᱟᱢᱯᱟ, ᱵᱟᱫᱚᱞᱮ ᱠᱚᱭᱰᱟ, ᱫᱟᱭᱟ ᱜᱮ ᱜᱟᱲ ᱵᱚᱱ ᱵᱟᱹᱜᱤᱭᱟᱫᱟ᱾ ᱱᱚᱣᱟ ᱥᱮᱨᱮᱧ ᱛᱮᱵᱚᱱ ᱵᱟᱰᱟᱭ ᱫᱟᱲᱮᱭᱟᱜ ᱠᱟᱱᱟ ᱡᱮ ᱥᱟᱱᱛᱟᱞ ᱡᱟᱹᱛ ᱠᱚ ᱟᱠᱚᱣᱟᱜ ᱢᱤᱫᱴᱮᱡ ᱫᱤᱥᱚᱢ ᱛᱟᱦᱮᱸ ᱠᱟᱱ ᱛᱟᱠᱚᱣᱟ, ᱚᱠᱟ ᱨᱮᱫᱚ ᱟᱠᱚ ᱜᱮ ᱨᱟᱡᱟ ᱟᱨ ᱟᱠᱚ ᱜᱮ ᱥᱤᱯᱟᱹᱦᱤ, ᱟᱠᱚ ᱜᱮ ᱠᱤᱥᱟᱹᱬ ᱟᱨ ᱟᱠᱚᱣᱟᱜ ᱜᱮ ᱨᱟᱡᱽ ᱛᱟᱦᱮᱸ ᱠᱟᱱ ᱛᱟᱠᱚᱣᱟ᱾ ᱚᱞ ᱨᱩᱯ ᱨᱮ ᱤᱛᱤᱦᱟᱥ ᱵᱟᱹᱱᱩᱜ ᱨᱮᱦᱚᱸ, ᱥᱮᱨᱮᱧ ᱠᱚ ᱥᱮ ᱠᱤᱥᱟᱹ ᱠᱚ ᱦᱚᱛᱮᱛᱮ ᱥᱟᱱᱛᱟᱞ ᱠᱚᱣᱟᱜ ᱤᱛᱤᱦᱟᱥ ᱨᱮᱭᱟᱜ ᱟᱹᱰᱤ ᱩᱛᱟᱹᱨ ᱡᱤᱱᱤᱥ ᱠᱚᱫᱚ ᱵᱚᱱ ᱵᱟᱰᱟᱭ ᱫᱟᱲᱮᱭᱟᱜ ᱠᱟᱱᱟ᱾ ᱛᱤᱨᱮ ᱠᱟᱛᱷᱟᱭ ᱥᱟᱱᱛᱟᱞ ᱠᱚᱫᱚ ᱢᱟᱱᱫᱚ ᱥᱤᱝᱦᱚ ᱠᱟᱨᱚᱱ ᱛᱮᱠᱚ ᱵᱤᱰᱨᱟᱹᱣ ᱮᱱᱟ, ᱟᱠᱚᱣᱟᱜ ᱫᱤᱥᱚᱢ ᱟᱨ ᱟᱠᱚᱣᱟᱜ ᱜᱟᱲ ᱵᱟᱹᱜᱤ ᱠᱟᱛᱮ ᱱᱤᱛ ᱚᱠᱟ ᱡᱟᱭᱜᱟ ᱨᱮ ᱢᱮᱱᱟᱜ ᱵᱚᱱ, ᱚᱱᱟ ᱡᱟᱭᱜᱟ ᱨᱮᱠᱚ ᱦᱮᱡ ᱮᱱᱟ᱾ ᱵᱟᱹᱭ ᱵᱟᱹᱭ ᱛᱮᱠᱚ ᱥᱟᱸᱜᱮᱭᱮᱱᱟ᱾ ᱥᱟᱸᱜᱮ ᱤᱫᱤᱭᱮᱱ ᱠᱟᱨᱚᱱ ᱛᱮ ᱠᱚᱭᱮᱠ ᱦᱚᱲ ᱫᱚ ᱱᱮᱯᱟᱞ ᱫᱤᱥᱚᱢ ᱥᱮᱫ ᱠᱚ ᱪᱟᱞᱟᱣ ᱵᱚᱞᱚᱭᱮᱱ ᱛᱟᱵᱚᱱᱟ᱾ ᱠᱚᱭᱮᱠ ᱦᱚᱲ ᱫᱚ ᱛᱤᱨᱮ ᱵᱷᱟᱨᱚᱛ ᱫᱤᱥᱚᱢ ᱦᱟᱹᱴᱤᱧ ᱮᱱᱟ, ᱩᱱ ᱡᱚᱠᱷᱮᱡ ᱵᱟᱝᱞᱟ ᱫᱤᱥᱚᱢ ᱥᱮᱫ ᱠᱚ ᱜᱮᱫ ᱤᱫᱤ ᱚᱪᱚᱭᱮᱱᱟ᱾ ᱢᱮᱱᱠᱷᱟᱱ ᱵᱟᱹᱲᱛᱤ ᱵᱷᱟᱜᱽ ᱥᱟᱱᱛᱟᱞ ᱫᱚ ᱛᱮᱦᱮᱧ ᱦᱚᱸ ᱵᱷᱟᱨᱚᱛ ᱨᱮᱜᱮ ᱢᱮᱱᱟᱜ ᱵᱚᱱᱟ᱾ ᱠᱷᱟᱴᱟᱜ ᱡᱟᱹᱛ ᱠᱟᱱᱟ ᱵᱚᱱ᱾ ᱟᱨ ᱚᱱᱟ ᱛᱮᱜᱮ ᱯᱟᱥᱮᱡ ᱤᱝᱨᱮᱡᱽ ᱥᱚᱨᱠᱟᱨ ᱫᱚ ᱥᱟᱱᱛᱟᱞ ᱠᱚ ᱡᱩᱫᱟᱹ ᱡᱩᱫᱟᱹ ᱡᱟᱭᱜᱟ ᱨᱮ ᱤᱫᱤ ᱠᱮᱫ ᱵᱚᱱᱟ ᱟᱨ ᱵᱤᱨ ᱠᱚ ᱢᱟᱜ ᱠᱟᱛᱮ, ᱴᱟᱺᱰᱤ ᱠᱟᱛᱮ, ᱵᱟᱲᱜᱮ ᱠᱷᱮᱛ ᱵᱮᱱᱟᱣ ᱠᱟᱛᱮ ᱚᱱᱟ ᱠᱚ ᱡᱟᱭᱜᱟ ᱨᱮᱵᱚᱱ ᱜᱤᱨᱟᱹᱵᱟᱥ ᱮᱱᱟ᱾ ᱟᱨ ᱵᱚᱱ ᱧᱮᱞ ᱞᱮᱠᱷᱟᱡ ᱟᱹᱰᱤ ᱩᱛᱟᱹᱨ ᱡᱟᱭᱜᱟ ᱨᱮ ᱡᱚᱛᱚ ᱠᱷᱚᱱ ᱯᱟᱹᱦᱤᱞ ᱡᱟᱦᱟᱸᱭ ᱠᱚ ᱪᱟᱞᱟᱣ ᱞᱮᱱ ᱚᱱᱟ ᱡᱟᱭᱜᱟ ᱨᱮ, ᱩᱱᱠᱩ ᱫᱚ ᱥᱟᱱᱛᱟᱞ ᱠᱚ ᱛᱟᱦᱮᱸ ᱠᱟᱱᱟ᱾ ᱥᱚᱲᱟ ᱟᱨ ᱥᱤᱫᱷᱟᱹ ᱢᱚᱱ᱾ ᱚᱱᱟ ᱠᱟᱨᱚᱱ ᱛᱮᱜᱮ ᱥᱟᱱᱛᱟᱞ ᱠᱚᱫᱚ ᱟᱹᱰᱤ ᱩᱛᱟᱹᱨ ᱡᱩᱢᱤ ᱡᱟᱭᱜᱟ ᱢᱟᱦᱟᱡᱚᱱ ᱠᱚ ᱴᱷᱮᱡ ᱠᱚ ᱨᱮᱡ ᱦᱚᱪᱚ ᱞᱮᱱᱟ᱾ ᱟᱨ ᱢᱟᱦᱟᱡᱚᱱᱟᱜ ᱠᱚᱪᱞᱚᱱ ᱛᱤᱨᱮ ᱵᱟᱹᱲᱛᱤ ᱤᱫᱤᱭᱮᱱᱟ, ᱥᱟᱱᱛᱟᱞ ᱠᱚ ᱥᱤᱫᱟᱹ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱩᱱᱠᱩᱣᱟᱜ ᱟᱹᱭᱩᱨ ᱨᱮ ᱥᱟᱱᱛᱟᱞ ᱦᱩᱞ ᱠᱚ ᱦᱩᱭ ᱦᱚᱪᱚ ᱞᱮᱫᱟ᱾ ᱦᱟᱞᱟᱝᱠᱤ ᱦᱟᱡᱟᱨ ᱦᱟᱡᱟᱨ ᱦᱚᱲ ᱠᱚ ᱜᱚᱡ ᱦᱚᱪᱚ ᱞᱮᱱᱟ, ᱢᱮᱱᱠᱷᱟᱱ ᱟᱠᱚᱣᱟᱜ ᱡᱤᱣᱤ ᱟᱞᱟᱭ ᱠᱟᱛᱮ ᱩᱱᱠᱩ ᱫᱚ ᱟᱠᱚᱣᱟᱜ ᱫᱤᱥᱚᱢ ᱠᱚ ᱵᱟᱧᱪᱟᱣ ᱞᱮᱫᱟ᱾ ᱡᱩᱫᱟᱹ ᱡᱩᱫᱟᱹ ᱡᱟᱹᱛ ᱠᱚ ᱛᱟᱞᱟᱨᱮ ᱢᱮᱱᱟᱜ ᱵᱚᱱ ᱨᱮᱦᱚᱸ, ᱟᱵᱚ ᱫᱚ ᱟᱵᱚᱣᱟᱜ ᱵᱷᱟᱥᱟ, ᱟᱵᱚᱣᱟᱜ ᱛᱟᱦᱮᱱ ᱛᱟᱯᱟᱦᱮᱱ, ᱦᱚᱨᱚᱜ ᱵᱟᱸᱫᱮ ᱟᱨ ᱟᱵᱚᱣᱟᱜ ᱟᱹᱨᱤᱪᱟᱹᱞᱤ ᱵᱚᱱ ᱡᱚᱜᱟᱣ ᱟᱹᱜᱩ ᱟᱠᱟᱫᱟ᱾ ᱟᱭᱢᱟ ᱡᱤᱱᱤᱥ ᱨᱮ ᱟᱵᱚ ᱫᱚ ᱡᱚᱛᱚ ᱠᱚ ᱠᱷᱚᱱ ᱵᱚᱱ ᱵᱷᱮᱜᱟᱨ ᱜᱮᱭᱟ ᱟᱨ ᱯᱟᱥᱮᱡ ᱵᱷᱮᱜᱟᱨ ᱜᱮ ᱛᱟᱦᱮᱱ ᱥᱟᱱᱟ ᱵᱚᱱᱟ᱾ ᱪᱮᱫᱟᱜ ᱡᱮ ᱟᱵᱚ ᱫᱚ ᱥᱚᱲᱟ ᱢᱚᱱ ᱦᱚᱲ ᱠᱟᱱᱟ ᱵᱚᱱ ᱟᱨ ᱟᱵᱚ ᱛᱟᱞᱟᱨᱮ ᱮᱲᱮ ᱯᱷᱟᱹᱥᱭᱟᱹᱨᱟ ᱫᱚ ᱟᱹᱰᱤ ᱛᱮᱫ ᱟᱹᱰᱤ ᱠᱚᱢ ᱜᱮᱭᱟ᱾ ᱟᱨ ᱚᱱᱟ ᱛᱮᱜᱮ ᱯᱟᱥᱮᱡ ᱟᱵᱚᱨᱮᱱ ᱦᱚᱲ ᱠᱚ ᱟᱛᱳ ᱰᱤᱦᱟᱹᱛ ᱨᱮᱜᱮ ᱛᱟᱦᱮᱱ ᱥᱟᱱᱟ ᱠᱚᱣᱟ᱾ ᱟᱨ ᱛᱮᱦᱮᱧ ᱦᱚᱸ 90% ᱠᱷᱚᱱ ᱵᱟᱹᱲᱛᱤ ᱦᱚᱲ ᱫᱚ ᱟᱛᱳ ᱠᱚᱨᱮ ᱜᱮ ᱢᱮᱱᱟᱜ ᱵᱚᱱᱟ᱾ ᱢᱟᱱᱣᱟ ᱠᱚᱠᱚ ᱨᱟᱜ ᱞᱮᱠᱷᱟᱱ ᱥᱤᱥᱤᱨᱡᱟᱹᱣᱤᱡ ᱫᱚ ᱩᱱᱠᱩᱣᱟᱜ ᱨᱟᱜ ᱮ ᱟᱸᱡᱚᱢᱟ᱾ ᱥᱤᱫᱩ ᱠᱟᱹᱱᱦᱩᱣᱟᱜ ᱦᱩᱞ ᱥᱚᱢᱚᱭ ᱨᱮ ᱛᱤᱨᱮ ᱦᱟᱡᱟᱨ ᱦᱟᱡᱟᱨ ᱦᱚᱲ ᱠᱚ ᱜᱚᱡ ᱦᱚᱪᱚᱭᱮᱱᱟ, ᱩᱱᱠᱩ ᱫᱚᱠᱚ ᱨᱟᱜ ᱠᱮᱫᱟ᱾ ᱟᱨ ᱩᱱᱠᱩᱣᱟᱜ ᱨᱟᱜ ᱟᱸᱡᱚᱢ ᱠᱟᱛᱮ ᱤᱥᱥᱚᱨ ᱵᱟᱵᱟ ᱫᱚ ᱱᱚᱨᱣᱮ ᱫᱤᱥᱚᱢ ᱠᱷᱚᱱ ᱟᱡ ᱨᱮᱱ ᱜᱩᱛᱤ ᱠᱚᱭ ᱠᱳᱞ ᱠᱮᱫ ᱠᱚᱣᱟ ᱟᱨ ᱡᱟᱭᱜᱟ ᱡᱟᱭᱜᱟ ᱨᱮ ᱢᱤᱥᱚᱱ ᱵᱟᱸᱫᱷᱟᱣ ᱮᱱᱟ᱾ ᱦᱚᱲ ᱦᱚᱯᱚᱱ ᱠᱚ ᱤᱥᱥᱚᱨ ᱵᱟᱵᱟ ᱴᱷᱮᱡ ᱠᱚ ᱦᱮᱡ ᱮᱱᱟ ᱟᱨ ᱚᱱᱟ ᱥᱟᱶ ᱥᱟᱶᱛᱮ ᱚᱞᱚᱜ ᱯᱟᱲᱦᱟᱜ ᱠᱚ ᱪᱮᱫ ᱠᱮᱫᱟ᱾ ᱚᱞᱚᱜ ᱯᱟᱲᱦᱟᱜ ᱥᱮᱫ ᱠᱚ ᱞᱟᱦᱟ ᱤᱫᱤᱭᱮᱱᱟ᱾ ᱟᱨ ᱛᱮᱦᱮᱧ ᱵᱚᱱ ᱧᱮᱞ ᱞᱮᱠᱷᱟᱡ ᱟᱵᱚ ᱮᱠᱮᱱ ᱟᱛᱳ ᱰᱤᱦᱟᱹᱛ ᱨᱮᱫᱚ ᱵᱟᱝ, ᱞᱟᱹᱴᱩ ᱞᱟᱹᱴᱩ ᱱᱟᱝᱜᱽᱨᱟᱦᱟ ᱠᱚᱨᱮ ᱢᱮᱱᱟᱜ ᱵᱚᱱᱟ, ᱞᱟᱹᱴᱩ ᱞᱟᱹᱴᱩ ᱦᱩᱫᱟᱹ ᱠᱚᱨᱮ ᱢᱮᱱᱟᱜ ᱵᱚᱱᱟ, ᱵᱤᱡᱽᱱᱮᱥ ᱠᱚ ᱟᱹᱭᱩᱨᱮᱫ ᱠᱟᱱ ᱛᱟᱵᱚᱱᱟ, ᱨᱟᱡᱽᱱᱤᱛᱤ ᱱᱮᱛᱟ ᱠᱚ ᱢᱮᱱᱟᱜ ᱠᱚ ᱛᱟᱵᱚᱱᱟ, ᱡᱟᱦᱟᱸᱭ ᱫᱚ ᱫᱤᱥᱚᱢ ᱠᱚ ᱪᱟᱞᱟᱣᱮᱫ ᱠᱟᱱᱟ᱾ ᱥᱟᱱᱛᱟᱞ ᱠᱚᱣᱟᱜ ᱤᱛᱤᱦᱟᱥ ᱵᱚᱱ ᱧᱮᱞ ᱞᱮᱠᱷᱟᱱ ᱡᱚᱛᱚ ᱞᱮᱠᱟᱱ ᱥᱚᱢᱚᱭ ᱵᱚᱱ ᱧᱮᱞ ᱫᱟᱲᱮᱭᱟᱜ ᱠᱟᱱᱟ᱾ ᱟᱹᱰᱤ ᱛᱮᱫ ᱟᱹᱰᱤ ᱵᱷᱟᱜᱮ ᱥᱚᱢᱚᱭ ᱟᱨ ᱟᱹᱰᱤ ᱛᱮᱫ ᱟᱹᱰᱤ ᱵᱟᱹᱲᱤᱡ ᱫᱚᱥᱟ᱾ ᱛᱮᱦᱮᱧᱟᱜ ᱫᱚᱥᱟ ᱵᱚᱱ ᱧᱮᱞ ᱞᱮᱠᱷᱟᱱ ᱟᱹᱰᱤ ᱩᱛᱟᱹᱨ ᱟᱵᱚᱨᱮᱱ ᱦᱚᱲ ᱦᱚᱯᱚᱱ ᱠᱚᱫᱚ ᱟᱭᱢᱟ ᱨᱚᱠᱚᱢᱟᱜ ᱠᱚᱪᱞᱚᱱ ᱟᱨ ᱛᱚᱱᱚᱞ ᱫᱚᱥᱟ ᱨᱮ ᱢᱮᱱᱟᱜ ᱠᱚᱣᱟ᱾ ᱟᱨ ᱡᱟᱹᱨᱩᱲ ᱢᱮᱱᱟᱜᱼᱟ ᱛᱮᱦᱮᱧ ᱩᱱᱠᱩ ᱟᱵᱚ ᱵᱚᱱ ᱟᱹᱭᱩᱨ ᱠᱚ, ᱩᱱᱠᱩ ᱵᱚᱱ ᱜᱚᱲᱚ ᱟᱠᱚ, ᱩᱱᱠᱩ ᱞᱟᱦᱟᱱᱛᱤ ᱥᱮᱫ ᱵᱚᱱ ᱞᱟᱦᱟ ᱤᱫᱤ ᱠᱚ᱾ ᱟᱨ ᱚᱱᱟ ᱤᱭᱟᱹ ᱛᱮᱜᱮ ᱛᱮᱦᱮᱧ ᱦᱳᱯ ᱯᱷᱚᱨ ᱥᱟᱱᱛᱟᱞ ᱨᱮᱱᱟᱝ ᱯᱞᱮᱴᱯᱷᱚᱨᱢ ᱥᱮᱫ ᱞᱮᱠᱟᱛᱮ ᱛᱮᱦᱮᱧ ᱵᱚᱱ ᱡᱟᱨᱣᱟ ᱟᱠᱟᱱᱟ ᱩᱱᱤ ᱥᱤᱥᱤᱨᱡᱟᱹᱣᱤᱡ ᱴᱷᱮᱱ ᱱᱮᱦᱚᱨ ᱞᱟᱹᱜᱤᱫ, ᱠᱚᱭᱮ ᱞᱟᱹᱜᱤᱫ, ᱮ ᱯᱨᱚᱵᱷᱩ, ᱜᱚᱲᱚ ᱟᱞᱮ ᱢᱮ, ᱵᱷᱚᱨ ᱟᱞᱮ ᱢᱮ, ᱥᱟᱹᱫᱷᱤᱱ, ᱥᱚᱱᱚᱛ ᱥᱟᱱᱛᱟᱞ ᱥᱚᱢᱟᱡᱽ ᱮᱢᱟ ᱞᱮᱢ᱾ ᱟᱢᱮᱱ᱾ ᱡᱚᱛᱚ ᱠᱚ ᱡᱚᱦᱟᱨ᱾ ᱤᱧ ᱫᱚ ᱯᱚᱨᱚᱥ ᱢᱟᱨᱟᱱᱰᱤ, ᱱᱮᱯᱟᱞ ᱠᱷᱚᱱ᱾ ᱟᱫᱚ ᱱᱤᱛᱚᱜ ᱟᱹᱰᱤ ᱨᱟᱹᱥᱠᱟᱹᱧ ᱵᱩᱡᱷᱟᱹᱣ ᱮᱫᱟ ᱱᱚᱣᱟ ᱥᱮᱛᱟᱜ ᱚᱠᱛᱮ ᱨᱮ ᱱᱚᱣᱟ ᱢᱟᱱᱛᱷᱞᱤ ᱯᱨᱮᱭᱟᱨ ᱢᱤᱴᱤᱝ ᱨᱮᱧ ᱥᱮᱞᱮᱫ ᱫᱟᱲᱮ ᱠᱟᱣᱫᱟ᱾ ᱟᱨ ᱫᱮᱞᱟ ᱱᱤᱛᱚᱜ ᱟᱵᱚ ᱢᱤᱫ ᱜᱷᱟᱹᱲᱤ ᱠᱚᱭ ᱡᱚᱝ ᱨᱮᱵᱚᱱ ᱦᱤᱡᱩᱜᱼᱟ᱾ ᱛᱤᱦᱤᱧ ᱱᱚᱣᱟ ᱵᱷᱟᱨᱚᱛ ᱫᱤᱥᱚᱢ ᱨᱮᱱ ᱦᱚᱲ ᱦᱚᱯᱚᱱ ᱠᱚ ᱞᱟᱹᱜᱤᱫ, ᱥᱟᱱᱛᱟᱞ ᱠᱚ ᱞᱟᱹᱜᱤᱫ ᱛᱮ ᱫᱮᱞᱟ ᱵᱚᱱ ᱠᱚᱭ ᱡᱚᱝᱟ᱾ ᱥᱮᱨᱢᱟ ᱨᱮᱱ ᱵᱟᱵᱟ ᱥᱤᱥᱤᱨᱡᱟᱹᱣᱤᱡ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ᱾ ᱮᱱᱛᱮ ᱟᱢ ᱫᱚ ᱟᱞᱮ ᱠᱚ ᱮᱢ ᱥᱤᱨᱡᱟᱹᱣ ᱠᱟᱜ ᱞᱮᱭᱟ ᱟᱨᱮᱢ ᱫᱩᱞᱟᱹᱲ ᱠᱟᱜ ᱞᱮᱭᱟ᱾ ᱟᱹᱰᱤ ᱡᱚᱦᱟᱨ ᱞᱮ ᱮᱢᱟᱢ ᱠᱟᱱᱟ, ᱥᱟᱱᱛᱟᱞ ᱡᱟᱹᱛ ᱨᱮᱢ ᱡᱟᱱᱟᱢ ᱦᱚᱪᱚ ᱠᱟᱜ ᱞᱮᱭᱟ᱾ ᱟᱨ ᱞᱮ ᱠᱚᱭ ᱫᱟ, ᱮ ᱵᱟᱵᱟ, ᱟᱢᱮᱢ ᱵᱟᱰᱟᱭᱮᱫ ᱠᱟᱱᱟ ᱟᱞᱮᱭᱟᱜ ᱱᱤᱡᱚᱨᱟᱜ ᱨᱮ ᱟᱹᱰᱤ ᱟᱭᱢᱟ ᱞᱮᱠᱟᱛᱮ ᱠᱟᱹᱭ ᱠᱚᱨᱮ ᱞᱮ ᱯᱟᱲᱟᱣ ᱠᱟᱱᱟ᱾ ᱟᱨ ᱚᱱᱟᱛᱮ ᱟᱢ ᱴᱷᱮᱱ ᱞᱮ ᱱᱮᱦᱚᱨᱚᱜ ᱠᱟᱱᱟ, ᱵᱤᱥᱮᱥ ᱠᱟᱭᱛᱮ ᱵᱷᱟᱨᱚᱛ ᱫᱤᱥᱚᱢ ᱨᱮᱱ ᱥᱟᱱᱛᱟᱞ ᱵᱚᱭᱦᱟ ᱠᱚ ᱧᱩᱛᱩᱢ ᱛᱮ ᱛᱮᱦᱮᱧ ᱞᱮ ᱟᱨᱡᱤᱭᱮᱫ ᱠᱟᱱᱟ, ᱱᱮᱦᱚᱨᱚᱜ ᱠᱟᱱᱟᱞᱮ᱾ ᱵᱟᱰᱟᱭᱟᱞᱮ ᱟᱹᱰᱤ ᱟᱭᱢᱟ ᱩᱱᱠᱩ ᱨᱮ, ᱟᱠᱚ ᱨᱮ ᱠᱚᱢᱡᱳᱨᱤ ᱢᱮᱱᱟᱜᱼᱟ, ᱟᱠᱚᱣᱟᱜ ᱠᱟᱹᱭ ᱠᱚᱨᱮ ᱠᱚ ᱩᱱᱩᱢ ᱠᱟᱱᱟ, ᱟᱨ ᱚᱱᱟ ᱠᱷᱚᱱ ᱨᱟᱠᱟᱵᱚᱜ ᱞᱟᱹᱜᱤᱫ, ᱚᱱᱟ ᱠᱷᱚᱱ ᱩᱰᱩᱠᱚᱜ ᱞᱟᱹᱜᱤᱫ ᱵᱟᱠᱚ ᱢᱚᱱᱮ ᱡᱚᱝ ᱠᱟᱱᱟ᱾ ᱮᱱᱛᱮ ᱩᱱᱠᱩ ᱫᱚ ᱠᱟᱹᱭ ᱨᱮ ᱡᱚᱵᱮ ᱟᱠᱟᱱ ᱢᱮᱱᱟᱜ ᱠᱚᱣᱟ᱾ ᱮ ᱵᱟᱵᱟ, ᱱᱚᱣᱟ ᱚᱵᱚᱥᱛᱷᱟ ᱨᱮ ᱟᱞᱮ ᱞᱮ ᱠᱚᱭ ᱫᱟ, ᱟᱞᱮ ᱨᱮᱱ ᱵᱚᱭᱦᱟ ᱥᱟᱱᱛᱟᱞ ᱠᱚ ᱛᱤᱱᱟᱹᱜ ᱵᱷᱟᱨᱚᱛ ᱫᱤᱥᱚᱢ ᱨᱮ ᱢᱮᱱᱟᱜ ᱠᱚ, ᱩᱱᱠᱩ ᱴᱷᱮᱱ ᱟᱢ ᱮᱢ ᱨᱚᱲᱟ, ᱟᱞᱮᱢ ᱜᱟᱞᱢᱟᱨᱟᱣᱟ᱾ ᱩᱱᱠᱩᱣᱟᱜ ᱢᱚᱱᱮ ᱠᱚᱢ ᱟᱹᱭᱩᱨ ᱛᱟᱠᱚ ᱛᱮ ᱯᱨᱚᱵᱷᱩ, ᱟᱢ ᱠᱚ ᱩᱨᱩᱢ ᱫᱟᱲᱮᱭᱟᱢ, ᱡᱮᱢᱚᱱ ᱟᱢ ᱴᱷᱮᱡ ᱠᱚ ᱦᱮᱡ ᱫᱟᱲᱮᱭᱟᱜ ᱟᱨ ᱩᱱᱠᱩ ᱫᱚ ᱟᱠᱚᱣᱟᱜ ᱠᱟᱹᱭ ᱠᱷᱚᱱ ᱵᱟᱧᱪᱟᱣ ᱠᱚ ᱧᱟᱢ ᱛᱮ ᱟᱢ ᱨᱮ ᱩᱱᱠᱩ ᱫᱚᱠᱚ ᱥᱟᱹᱫᱷᱤᱱᱚᱜ᱾ ᱵᱟᱵᱟ, ᱞᱮ ᱠᱚᱭ ᱫᱟ ᱛᱤᱦᱤᱧ ᱜᱚᱴᱟ ᱵᱷᱟᱨᱚᱛ ᱫᱤᱥᱚᱢ ᱨᱮ ᱢᱮᱱᱟᱜ ᱠᱚ ᱦᱚᱲ ᱦᱚᱯᱚᱱ ᱥᱟᱱᱛᱟᱞ ᱠᱚ ᱛᱤᱦᱤᱧ ᱟᱢᱟᱜ ᱛᱤ ᱨᱮᱞᱮ ᱡᱤᱢᱟᱹᱭᱮᱫ ᱠᱚ ᱠᱟᱱᱟ ᱵᱟᱵᱟ, ᱟᱢ ᱩᱱᱠᱩ ᱞᱟᱹᱜᱤᱫ ᱛᱮ ᱛᱤᱸᱜᱩᱜ ᱢᱮ ᱟᱨ ᱚᱱᱟ ᱠᱟᱹᱭ ᱨᱮᱭᱟᱜ ᱡᱟᱹᱵᱩᱱ ᱠᱷᱚᱱ ᱩᱱᱠᱩ ᱫᱚ ᱚᱣᱟᱨ ᱠᱚ ᱞᱟᱹᱜᱤᱫ ᱛᱮ ᱟᱢᱮᱢ ᱠᱟᱹᱢᱤᱭᱟ, ᱡᱮᱢᱚᱱ ᱩᱱᱠᱩ ᱫᱚ ᱟᱢ ᱠᱚ ᱵᱮᱸᱜᱮᱫ ᱟᱢᱛᱮ ᱟᱢ ᱨᱮ ᱢᱤᱫᱴᱮᱡ ᱟᱸᱥ ᱠᱚ ᱧᱟᱢ ᱫᱟᱲᱮᱭᱟᱜ᱾ ᱡᱚᱛᱚ ᱞᱮᱠᱟᱱᱟᱜ ᱩᱱᱠᱩ ᱨᱮ ᱢᱮᱱᱟᱜ ᱵᱟᱹᱲᱤᱡ ᱟᱜ ᱠᱚ, ᱚᱱᱟ ᱠᱚ ᱚᱪᱚᱜ ᱛᱟᱠᱚ ᱢᱮ᱾ ᱵᱟᱵᱟ, ᱞᱮ ᱠᱚᱭ ᱫᱟ ᱛᱤᱦᱤᱧ ᱟᱞᱮ ᱥᱟᱱᱟᱢ ᱠᱚᱣᱟᱜ ᱱᱤᱭᱟᱹ ᱜᱮ ᱱᱮᱦᱚᱨ, ᱵᱟᱵᱟ, ᱫᱟᱭᱟ ᱠᱟᱛᱮ ᱩᱱᱠᱩ ᱟᱢ ᱵᱮᱸᱜᱮᱫ ᱟᱠᱚ ᱢᱮ ᱟᱨ ᱛᱤᱦᱤᱧ ᱩᱱᱠᱩ ᱞᱟᱹᱜᱤᱫ ᱛᱮ ᱟᱢ ᱛᱤᱸᱜᱩᱜ ᱢᱮ ᱟᱨ ᱥᱟᱹᱫᱷᱤᱱ ᱟᱛᱢᱟ ᱨᱮ ᱩᱱᱠᱩ ᱟᱢ ᱟᱹᱜᱩ ᱠᱚᱢ᱾ ᱵᱟᱵᱟ, ᱞᱮ ᱠᱚᱭ ᱫᱟ ᱛᱤᱦᱤᱧ ᱡᱚᱛᱚ ᱠᱚ ᱟᱱᱛᱮ ᱟᱞᱮᱭᱟᱜ ᱱᱮᱦᱚᱨ ᱠᱚᱭ ᱡᱚᱝ ᱟᱸᱡᱚᱢ ᱛᱟᱞᱮ ᱢᱮ᱾ ᱯᱨᱚᱵᱷᱩ ᱡᱤᱥᱩ ᱢᱟᱹᱥᱤ ᱧᱩᱛᱩᱢ ᱛᱮᱞᱮ ᱠᱚᱭ ᱠᱟᱜᱼᱟ᱾ ᱟᱢᱤᱱ᱾ ᱟᱢᱤᱱ᱾ ᱡᱚᱛᱚ ᱠᱚ ᱡᱚᱦᱟᱨ᱾ ᱡᱚᱦᱟᱨ᱾ ᱤᱧ ᱮᱱᱚᱥ ᱦᱮᱢᱵᱨᱚᱢ, ᱵᱟᱝᱞᱟ ᱫᱤᱥᱚᱢ ᱠᱷᱚᱱ᱾ ᱟᱨ ᱱᱤᱭᱟᱹ ᱚᱠᱛᱮ ᱨᱮ ᱟᱨᱦᱚᱸ ᱵᱚᱱ ᱠᱚᱭ ᱡᱚᱝᱟ ᱤᱱᱰᱤᱭᱟ ᱞᱟᱹᱜᱤᱫ, ᱟᱨ ᱚᱱᱟ ᱫᱚ ᱥᱚᱭᱛᱟᱱ ᱠᱷᱚᱱ ᱥᱟᱹᱫᱷᱤᱱ ᱞᱟᱹᱜᱤᱫ᱾ ᱫᱮᱞᱟ ᱟᱨᱦᱚᱸ ᱡᱚᱛᱚ ᱢᱤᱫ ᱜᱷᱟᱹᱲᱤ ᱯᱨᱚᱵᱷᱩ ᱴᱷᱮᱱ ᱵᱚᱱ ᱠᱚᱭᱟ ᱟᱵᱚ ᱤᱱᱰᱤᱭᱟ ᱫᱤᱥᱚᱢ ᱨᱮᱱ ᱦᱚᱲ ᱦᱚᱯᱚᱱ ᱠᱚ ᱞᱟᱹᱜᱤᱫ, ᱡᱮᱢᱚᱱ ᱥᱚᱭᱛᱟᱱ ᱠᱷᱚᱱ ᱠᱚ ᱥᱟᱹᱫᱷᱤᱱ ᱫᱟᱲᱮᱭᱟᱜ᱾ ᱯᱨᱚᱵᱷᱩ, ᱟᱨᱦᱚᱸ ᱜᱩᱱᱢᱟᱱ ᱡᱚᱦᱟᱨ ᱞᱮ ᱮᱢᱟᱢ ᱠᱟᱱᱟ ᱱᱚᱣᱟ ᱱᱟᱣᱟ ᱫᱤᱱ ᱨᱮ, ᱱᱚᱣᱟ ᱥᱮᱛᱟᱜ ᱚᱠᱛᱮ ᱨᱮ ᱯᱨᱚᱵᱷᱩ᱾ ᱟᱢ ᱱᱤᱭᱟᱹ ᱚᱠᱛᱮ ᱨᱮᱢ ᱡᱚᱲᱟᱣ ᱦᱚᱪᱚ ᱟᱠᱟᱫ ᱞᱮ ᱯᱨᱚᱵᱷᱩ, ᱯᱮᱱᱮ ᱫᱤᱥᱚᱢ ᱨᱮᱱ, ᱵᱟᱝᱞᱟᱫᱮᱥ, ᱤᱱᱰᱤᱭᱟ, ᱱᱮᱯᱟᱞ ᱨᱮᱱ ᱟᱭᱢᱟ ᱥᱟᱨᱦᱟᱣ ᱟᱨ ᱡᱚᱦᱟᱨ ᱞᱮ ᱮᱢᱟᱢ ᱠᱟᱱᱟ ᱯᱨᱚᱵᱷᱩ᱾ ᱟᱞᱮ ᱦᱚᱲ ᱦᱚᱯᱚᱱ ᱠᱚ ᱱᱚᱣᱟ ᱴᱮᱠᱱᱳᱞᱚᱡᱤ ᱛᱟᱞᱟᱛᱮ ᱢᱤᱫ ᱠᱟᱜ ᱞᱮᱭᱟ, ᱡᱚᱲᱟᱣ ᱠᱟᱜ ᱞᱮᱭᱟ ᱯᱨᱚᱵᱷᱩ᱾ ᱟᱢᱟᱜ ᱜᱮ ᱥᱟᱨᱦᱟᱣ ᱦᱩᱭ ᱠᱚᱜ ᱢᱟ ᱯᱨᱚᱵᱷᱩ᱾ ᱱᱚᱣᱟ ᱢᱤᱫᱴᱮᱱ ᱢᱩᱥᱠᱤᱞ ᱚᱠᱛᱮ ᱨᱮ ᱟᱢᱮᱢ ᱡᱚᱲᱟᱣ ᱦᱚᱪᱚ ᱟᱠᱟᱫ ᱞᱮᱭᱟ ᱯᱨᱚᱵᱷᱩ᱾ ᱮ ᱵᱟᱵᱟ, ᱟᱨ ᱟᱢᱮᱢ ᱜᱚᱲᱚ ᱟᱞᱮ ᱠᱟᱱᱟ ᱯᱨᱚᱵᱷᱩ ᱟᱭᱢᱟ ᱞᱮᱠᱟᱛᱮ᱾ ᱯᱨᱚᱵᱷᱩ, ᱟᱞᱮ ᱱᱤᱭᱟᱹ ᱚᱠᱛᱮ ᱨᱮ ᱵᱷᱟᱨᱚᱛ ᱥᱮ ᱤᱱᱰᱤᱭᱟ ᱫᱤᱥᱚᱢ ᱨᱮᱱ ᱦᱚᱲ ᱦᱚᱯᱚᱱ ᱠᱚ ᱞᱟᱹᱜᱤᱫ ᱞᱮ ᱠᱚᱭᱮᱜ ᱠᱟᱱᱟ ᱯᱨᱚᱵᱷᱩ᱾ ᱟᱢᱜᱮ ᱫᱟᱭᱟ ᱟᱠᱚ ᱢᱮ ᱵᱟᱵᱟ, ᱟᱢᱜᱮ ᱜᱚᱲᱚ ᱟᱠᱚ ᱢᱮ, ᱵᱷᱚᱨ ᱟᱠᱚ ᱢᱮ ᱵᱟᱵᱟ᱾ ᱟᱭᱢᱟ ᱞᱮᱠᱟᱱᱟᱜ ᱛᱚᱱᱚᱞ ᱛᱮ ᱛᱚᱞ ᱢᱮᱱᱟᱜ ᱠᱚᱣᱟ ᱯᱨᱚᱵᱷᱩ, ᱵᱤᱥᱮᱥ ᱠᱟᱛᱮ ᱥᱚᱭᱛᱟᱱᱟᱜ ᱛᱚᱱᱚᱞ ᱨᱮ ᱢᱮᱱᱟᱜ ᱠᱚᱣᱟ ᱯᱨᱚᱵᱷᱩ᱾ ᱟᱢᱜᱮ ᱥᱚᱭᱛᱟᱱᱟᱜ ᱛᱚᱱᱚᱞ ᱠᱷᱚᱱ ᱪᱷᱟᱲᱟᱣ ᱠᱚᱢ ᱵᱟᱵᱟ᱾ ᱮ ᱵᱟᱵᱟ, ᱚᱱᱟ ᱮᱫᱮᱱ ᱵᱟᱜᱽᱣᱟᱱ ᱠᱷᱚᱱ ᱜᱮ ᱥᱚᱭᱛᱟᱱ ᱫᱚᱭ ᱠᱩᱨᱩᱢᱩᱴᱩ ᱟᱠᱟᱫᱟ ᱯᱨᱚᱵᱷᱩ, ᱦᱚᱲ ᱦᱚᱯᱚᱱ ᱠᱚ ᱥᱮ ᱦᱚᱲ ᱠᱚ ᱟᱺᱰᱤᱡ ᱠᱚ ᱨᱮᱭᱟᱜ᱾ ᱟᱨ ᱱᱤᱛ ᱦᱚᱸ ᱢᱮᱱᱟᱭ ᱜᱮᱭᱟ ᱯᱨᱚᱵᱷᱩ, ᱟᱭᱢᱟ ᱞᱮᱠᱟᱱᱟᱜ ᱞᱳᱵᱷ ᱞᱟᱞᱚᱥᱟ, ᱟᱭᱢᱟ ᱞᱮᱠᱟᱱᱟᱜ ᱵᱟᱹᱲᱤᱡ ᱯᱷᱚᱨᱯᱷᱚᱱᱫᱤ ᱠᱚᱭ ᱚᱰᱟᱣ ᱟᱠᱟᱫᱟ ᱯᱨᱚᱵᱷᱩ, ᱩᱱᱤ ᱥᱚᱭᱛᱟᱱ᱾ ᱟᱨ ᱟᱢ ᱫᱚᱢ ᱵᱟᱲᱟᱭᱟ ᱟᱞᱮ ᱦᱚᱲ ᱦᱚᱯᱚᱱ ᱠᱚ ᱯᱨᱚᱵᱷᱩ, ᱱᱚᱝᱠᱟᱛᱮ ᱧᱩᱛ ᱰᱟᱦᱟᱨ ᱨᱮᱜᱮ ᱞᱮ ᱛᱟᱲᱟᱢ ᱤᱫᱤᱭᱮᱫᱟ᱾ ᱟᱢ ᱜᱮ ᱜᱚᱲᱚ ᱟᱠᱚ ᱢᱮ ᱯᱨᱚᱵᱷᱩ, ᱱᱚᱣᱟ ᱤᱱᱰᱤᱭᱟ ᱫᱤᱥᱚᱢ ᱨᱮᱱ ᱟᱭᱢᱟ ᱦᱚᱲ ᱦᱚᱯᱚᱱ ᱫᱚ ᱢᱮᱱᱟᱜ ᱠᱚᱣᱟ, ᱵᱤᱥᱮᱥ ᱠᱟᱛᱮ ᱱᱚᱣᱟ ᱯᱮᱱᱮ ᱫᱤᱥᱚᱢ ᱠᱷᱚᱱ ᱡᱚᱛᱚ ᱠᱷᱚᱱ ᱰᱷᱮᱨ ᱥᱟᱱᱛᱟᱞ ᱢᱮᱱᱟᱜ ᱠᱚᱣᱟ ᱤᱱᱰᱤᱭᱟ ᱨᱮ ᱯᱨᱚᱵᱷᱩ᱾ ᱟᱨ ᱚᱱᱠᱟᱛᱮ ᱟᱹᱰᱤ ᱰᱷᱮᱨ ᱥᱚᱭᱛᱟᱱᱟᱜ ᱡᱷᱟᱹᱞᱤ ᱨᱮ ᱢᱮᱱᱟᱜ ᱠᱚᱣᱟ ᱯᱨᱚᱵᱷᱩ᱾ ᱟᱢᱜᱮ ᱥᱟᱹᱫᱷᱤᱱ ᱠᱚᱢ ᱵᱟᱵᱟ, ᱪᱷᱟᱰᱟᱣ ᱠᱚᱢ ᱵᱟᱵᱟ ᱥᱚᱭᱛᱟᱱᱟᱜ ᱛᱚᱱᱚᱞ ᱠᱷᱚᱱ, ᱡᱮᱢᱚᱱ ᱠᱚ ᱩᱨᱩᱢ ᱫᱟᱲᱮᱭᱟᱜ ᱥᱟᱹᱨᱤᱭᱟᱜ ᱢᱟᱨᱥᱟᱞ᱾ ᱟᱢᱜᱮ ᱜᱚᱲᱚ ᱟᱠᱚ ᱢᱮ ᱵᱟᱵᱟ᱾ ᱦᱮᱸ ᱯᱨᱚᱵᱷᱩ, ᱟᱭᱢᱟ ᱫᱚᱢ ᱵᱷᱚᱨ ᱠᱟᱜ ᱠᱚᱣᱟ, ᱟᱭᱢᱟ ᱢᱚᱡᱽ ᱡᱟᱭᱜᱟ ᱠᱚᱨᱮ ᱠᱚ ᱪᱟᱞᱟᱣ ᱠᱟᱱᱟ, ᱢᱮᱱᱠᱷᱟᱱ ᱱᱤᱛ ᱦᱚᱸ ᱟᱭᱢᱟ ᱦᱚᱲ ᱫᱚ ᱧᱩᱛ ᱨᱮᱭᱟᱜ ᱚᱱᱟ ᱰᱟᱦᱟᱨ ᱨᱮᱜᱮ ᱢᱮᱱᱟᱜ ᱠᱚᱣᱟ, ᱥᱚᱭᱛᱟᱱᱟᱜ ᱚᱱᱟ ᱰᱟᱦᱟᱨ ᱨᱮᱜᱮ ᱢᱮᱱᱟᱜ ᱠᱚᱣᱟ ᱯᱨᱚᱵᱷᱩ᱾ ᱟᱢᱜᱮ ᱪᱷᱟᱰᱟᱣ ᱠᱚᱢ, ᱟᱢᱜᱮ ᱵᱟᱧᱪᱟᱣ ᱠᱚᱢ ᱵᱟᱵᱟ᱾ ᱥᱚᱭᱛᱟᱱ ᱜᱷᱟᱱᱮ ᱜᱷᱟᱱᱮ ᱟᱺᱰᱤᱭᱮᱫ ᱠᱚᱣᱟ ᱯᱨᱚᱵᱷᱩ᱾ ᱟᱢᱜᱮ ᱵᱷᱚᱨ ᱟᱠᱚ ᱢᱮ ᱯᱨᱚᱵᱷᱩ, ᱱᱚᱣᱟ ᱤᱱᱰᱤᱭᱟ ᱫᱤᱥᱚᱢ ᱨᱮᱱ ᱥᱟᱱᱛᱟᱲ ᱦᱚᱲ ᱦᱚᱯᱚᱱ ᱠᱚ᱾ ᱟᱨ ᱚᱱᱠᱟᱛᱮ ᱥᱟᱹᱨᱤᱭᱟᱜ ᱠᱚ ᱵᱟᱰᱟᱭ ᱫᱟᱲᱮᱭᱟᱜᱼᱟ ᱯᱨᱚᱵᱷᱩ, ᱚᱱᱠᱟᱛᱮ ᱠᱚ ᱟᱴᱠᱟᱨ ᱫᱟᱲᱮᱭᱟᱜᱼᱟ ᱯᱨᱚᱵᱷᱩ, ᱟᱢᱟᱜ ᱥᱤᱨᱡᱚᱱ, ᱟᱢᱟᱜ ᱵᱷᱚᱨ, ᱟᱢᱟᱜ ᱫᱟᱲᱮ ᱯᱨᱚᱵᱷᱩ, ᱟᱢᱜᱮ ᱜᱚᱲᱚ ᱟᱠᱚ ᱢᱮ᱾ ᱟᱭᱢᱟ ᱥᱟᱨᱦᱟᱣ ᱯᱨᱚᱵᱷᱩ, ᱱᱚᱣᱟ ᱦᱳᱯ ᱯᱷᱚᱨ ᱥᱟᱱᱛᱟᱞ ᱱᱚᱣᱟ ᱯᱞᱟᱴᱯᱷᱚᱨᱢ ᱦᱚᱛᱮᱛᱮ ᱟᱢ ᱡᱚᱲᱟᱣ ᱦᱚᱪᱚ ᱟᱠᱟᱫ ᱞᱮ᱾ ᱟᱭᱢᱟ ᱥᱟᱨᱦᱟᱣ ᱞᱮ ᱮᱢᱟᱢ ᱠᱟᱱᱟ ᱯᱨᱚᱵᱷᱩ, ᱱᱚᱣᱟ ᱠᱚᱭᱡᱚᱝ ᱨᱮᱦᱚᱸᱢ ᱡᱚᱲᱟᱣ ᱦᱚᱪᱚ ᱟᱠᱟᱫ ᱞᱮᱭᱟ ᱯᱨᱚᱵᱷᱩ᱾ ᱟᱢᱟᱜ ᱜᱚᱲᱚ ᱵᱮᱜᱚᱨ ᱛᱮ ᱟᱞᱮᱭᱟᱜ ᱱᱚᱣᱟ ᱥᱟᱹᱫᱷᱤᱱ ᱫᱚ ᱵᱟᱝ ᱦᱩᱭ ᱫᱟᱲᱮᱭᱟᱜᱼᱟ ᱥᱚᱭᱛᱟᱱ ᱠᱷᱚᱱ᱾ ᱟᱢᱜᱮ ᱟᱢᱟᱜ ᱫᱟᱭᱟ ᱟᱢᱜᱮ ᱮᱢᱟᱞᱮᱢ ᱵᱟᱵᱟ, ᱟᱢᱟᱜ ᱵᱷᱚᱨ ᱨᱮ ᱫᱚᱦᱚ ᱞᱮᱢ ᱵᱟᱵᱟ, ᱟᱨ ᱟᱢ ᱥᱟᱹᱫᱷᱤᱱ ᱞᱮᱢ᱾ ᱵᱷᱚᱨ ᱟᱠᱚ ᱢᱮ ᱤᱱᱰᱤᱭᱟ ᱫᱤᱥᱚᱢ ᱨᱮᱱ ᱡᱚᱛᱚ ᱦᱚᱲ ᱦᱚᱯᱚᱱ ᱠᱚ, ᱟᱢᱟᱜ ᱥᱩᱞᱩᱠ ᱵᱟᱲᱮ ᱫᱟᱱ ᱟᱠᱚ ᱢᱮ᱾ ᱡᱤᱥᱩ ᱢᱟᱹᱥᱤ ᱧᱩᱛᱩᱢ ᱛᱮ, ᱟᱢᱮᱱ᱾ ᱫᱩᱭᱴᱟᱭ ᱠᱚᱨᱛᱮ ᱦᱩᱭᱩᱜ ᱠᱟᱱᱟ᱾ ᱱᱮᱠᱥᱴ ᱵᱚᱱ ᱪᱟᱞᱟᱜᱼᱟ, ᱟᱵᱚ ᱛᱟᱞᱟᱨᱮ ᱵᱚᱭᱦᱟ ᱡᱚᱱ ᱢᱩᱨᱢᱩ ᱢᱮᱱᱟᱭᱟ ᱫᱩᱢᱠᱟ ᱠᱷᱚᱱ᱾ ᱯᱟᱥᱴᱚᱨ ᱡᱚᱱ ᱢᱩᱨᱢᱩ, ᱡᱩᱫᱤᱢ ᱡᱚᱭᱮᱱ ᱟᱠᱟᱫ ᱠᱷᱟᱡ, 4MS ᱠᱚᱭᱡᱚᱝ ᱨᱮᱱᱟᱝ ᱟᱢᱟᱜ ᱮᱠᱥᱯᱤᱨᱤᱭᱮᱱᱥ ᱥᱮᱭᱟᱨ ᱛᱟᱵᱚᱱ ᱢᱮ᱾ ᱟᱨ ᱡᱚᱛᱚ ᱠᱚ ᱡᱤᱥᱩ ᱢᱟᱨᱟᱝ᱾ ᱤᱧ ᱫᱚ ᱫᱩᱢᱠᱟ ᱠᱷᱚᱡ ᱡᱚᱱ ᱢᱩᱨᱢᱩ᱾ ᱟᱨ ᱤᱥᱚᱨᱟᱜ ᱫᱟᱭᱟ ᱟᱨ ᱫᱩᱞᱟᱹᱲ ᱞᱟᱹᱜᱤᱫ ᱛᱮ ᱪᱟᱞᱟᱣᱮᱱ ᱵᱚᱪᱷᱚᱨ ᱚᱠᱟᱴᱟᱜ ᱫᱚ ᱤᱥᱚᱨᱮ ᱜᱚᱲᱚ ᱟᱹᱫᱤᱧᱟ, ᱚᱱᱟ ᱞᱟᱹᱜᱤᱫ ᱛᱮ ᱤᱥᱚᱨᱤᱧ ᱥᱟᱨᱦᱟᱣ ᱫᱮ ᱠᱟᱱᱟ᱾ ᱥᱟᱹᱨᱤ ᱥᱟᱹᱨᱤ ᱟᱹᱰᱤ ᱟᱭᱢᱟ ᱫᱤᱱ ᱠᱷᱚᱡ ᱱᱚᱣᱟ ᱤᱧ ᱟᱴᱠᱟᱨᱮᱫ ᱠᱟᱱ ᱛᱟᱦᱮᱱᱟ ᱡᱮ ᱠᱚᱭᱡᱚᱝ ᱢᱟᱧ ᱠᱚᱭᱡᱚᱝ ᱮᱫ ᱠᱟᱱ ᱜᱮ, ᱢᱮᱱᱠᱷᱟᱱ ᱪᱮᱫ ᱞᱮᱠᱟᱛᱮ ᱟᱯᱱᱟᱨ ᱨᱮᱱ ᱦᱚᱲ ᱛᱤᱨᱮ ᱤᱥᱚᱨᱮ ᱤᱧ ᱮ ᱵᱟᱧᱪᱟᱣ ᱠᱤᱫᱤᱧᱟ, ᱟᱨ ᱤᱧ ᱛᱤᱨᱮᱧ ᱧᱮᱞᱮᱫ ᱠᱟᱱ ᱛᱟᱦᱮᱱᱟ ᱤᱧ ᱥᱚᱢᱚᱭ ᱨᱮᱱ ᱚᱠᱚᱭ ᱡᱩᱣᱟᱹᱱ ᱠᱚᱠᱚ ᱛᱟᱦᱮᱸ ᱠᱟᱱᱟ, ᱩᱱᱠᱩ ᱫᱚ ᱱᱤᱛᱚᱜ ᱟᱭᱢᱟ ᱦᱚᱲ ᱵᱟᱹᱱᱩᱜ ᱠᱚᱣᱟ᱾ ᱟᱨ ᱚᱱᱟ ᱤᱭᱟᱹᱛᱮ ᱤᱧᱟᱹᱜ ᱵᱳᱡᱽ ᱢᱤᱫᱴᱮᱡ ᱦᱮᱡ ᱮᱱᱟ ᱡᱮ ᱥᱟᱱᱛᱟᱞ ᱦᱚᱲ ᱦᱚᱯᱚᱱ ᱠᱚ ᱞᱟᱹᱜᱤᱫ ᱞᱟᱜᱟᱛᱟᱨ ᱠᱟᱹᱢᱤ ᱦᱩᱭᱩᱜᱼᱟ, ᱠᱚᱭᱡᱚᱝ ᱦᱩᱭᱩᱜᱼᱟ, ᱟᱨ ᱟᱯᱱᱟᱨᱟᱜ ᱡᱤᱭᱚᱱ ᱛᱮ, ᱚᱠᱟᱴᱟᱜ ᱡᱤᱭᱚᱱ ᱫᱚ ᱤᱥᱚᱨᱮ ᱮᱢ ᱠᱟᱣᱫᱤᱧ, ᱚᱱᱟ ᱡᱤᱭᱚᱱ ᱦᱚᱛᱮ ᱛᱮ ᱡᱮᱢᱚᱱ ᱩᱱᱠᱩ ᱠᱚ ᱧᱮᱞ ᱧᱟᱢ ᱫᱟᱲᱮᱭᱟᱜ ᱡᱮ ᱯᱨᱚᱵᱷᱩ ᱯᱟᱸᱡᱟᱭ ᱫᱚ ᱵᱷᱟᱜᱮ ᱜᱮᱭᱟ ᱟᱨ ᱚᱱᱟ ᱨᱮᱫᱚ ᱟᱹᱰᱤ ᱞᱟᱵᱷ ᱦᱮᱱᱟᱜᱼᱟ᱾ ᱢᱮᱱᱠᱷᱟᱱ ᱟᱭᱢᱟ ᱫᱚᱢ ᱥᱮ ᱚᱱᱠᱟᱱᱟᱜ ᱩᱥᱠᱩᱨᱟᱜ, ᱚᱱᱠᱟᱱᱟᱜ ᱡᱳᱥ ᱫᱚ ᱵᱟᱹᱧ ᱟᱴᱠᱟᱨᱮᱫ ᱠᱟᱱ ᱛᱟᱦᱮᱱᱟ᱾ ᱢᱮᱱᱠᱷᱟᱱ ᱛᱤᱥ ᱠᱷᱚᱡ ᱱᱚᱣᱟ ᱦᱳᱯ ᱯᱷᱚᱨ ᱥᱟᱱᱛᱟᱞ ᱨᱮ ᱢᱤᱫᱴᱮᱡ ᱚᱠᱟᱴᱟᱜ 4 ᱢᱤᱱᱤᱴ ᱞᱟᱹᱜᱤᱫ ᱠᱚᱭᱡᱚᱝ ᱨᱮᱭᱟᱜ ᱢᱤᱫᱴᱮᱡ ᱜᱨᱩᱯ ᱵᱮᱱᱟᱣ ᱮᱱᱟ᱾ ᱪᱮᱫ ᱞᱮᱠᱟᱛᱮ ᱢᱤᱫᱴᱮᱡ ᱡᱤᱢᱢᱮᱫᱟᱨᱤ ᱞᱮᱠᱟ ᱱᱚᱣᱟ ᱫᱚ ᱦᱮᱡ ᱮᱱᱟ ᱡᱮ ᱞᱟᱜᱟᱛᱟᱨ ᱫᱤᱱᱟᱹᱢ ᱦᱤᱞᱳᱜ ᱠᱚᱭᱡᱚᱝ ᱨᱮ ᱛᱟᱦᱮᱱ ᱦᱩᱭᱩᱜᱼᱟ᱾ ᱟᱨ ᱚᱱᱟ ᱠᱚᱭᱡᱚᱝ ᱛᱮ ᱮᱠᱮᱱ ᱤᱱᱟᱹ ᱢᱚᱛᱚ ᱫᱚ ᱵᱟᱝ ᱡᱮ ᱤᱧ ᱦᱚᱸ ᱤᱧᱟᱹᱜ ᱚᱠᱟᱴᱟᱜ ᱡᱤᱣᱤ ᱛᱮᱭᱟᱜ ᱡᱤᱭᱚᱱ ᱠᱟᱱᱟ, ᱚᱱᱟ ᱨᱤᱧ ᱞᱟᱦᱟᱣ ᱠᱟᱱᱟ᱾ ᱵᱤᱪᱠᱚᱢ ᱤᱧ ᱟᱴᱠᱟᱨ ᱧᱟᱢ ᱠᱮᱫᱟ ᱡᱮ ᱡᱟᱦᱟᱸ ᱨᱮᱜᱮᱧ ᱪᱟᱞᱟᱜ, ᱡᱟᱦᱟᱸ ᱨᱮᱜᱮᱧ ᱦᱚᱲ ᱥᱚᱸᱜᱮᱧ ᱧᱟᱯᱟᱢ, ᱟᱨ ᱚᱠᱚᱭ ᱠᱚᱠᱚ ᱵᱟᱰᱟᱭ ᱠᱟᱫᱟ, ᱛᱤᱨᱮᱠᱚ ᱵᱟᱰᱟᱭ ᱧᱟᱢ ᱫᱟ ᱡᱮ ᱠᱚᱭᱡᱚᱝ ᱦᱩᱭᱩᱜ ᱠᱟᱱᱟ, ᱩᱱᱨᱮᱧ ᱟᱴᱠᱟᱨ ᱧᱟᱢ ᱠᱮᱫᱟ ᱡᱮ ᱟᱭᱢᱟ ᱞᱮᱠᱟᱱᱟᱜ ᱚᱠᱟᱴᱟᱜ ᱫᱚ ᱯᱟᱥᱮᱡ ᱤᱧ ᱫᱚ ᱟᱭᱢᱟ ᱫᱚᱢ ᱤᱧ ᱨᱚᱲ ᱞᱮᱫᱟ, ᱢᱮᱛᱟᱜ ᱠᱚ ᱛᱟᱦᱮᱱᱟᱹᱧ ᱡᱮ ᱡᱤᱭᱚᱱ ᱫᱚ ᱱᱚᱝᱠᱟ ᱠᱷᱮᱢᱟᱣ ᱡᱟᱹᱨᱩᱲ ᱠᱟᱱᱟ, ᱡᱤᱭᱚᱱ ᱨᱮᱫᱚ ᱱᱚᱝᱠᱟ ᱞᱟᱦᱟ ᱡᱟᱹᱨᱩᱲ ᱠᱟᱱᱟ᱾ ᱢᱮᱱᱠᱷᱟᱱ ᱩᱱ ᱡᱚᱠᱷᱮᱡ ᱫᱚ ᱱᱚᱣᱟ ᱛᱤᱨᱮ ᱠᱚᱭᱡᱚᱝ ᱮᱦᱚᱵ ᱮᱱᱟ, ᱚᱱᱟ ᱠᱷᱚᱱ ᱞᱟᱦᱟᱨᱮ ᱟᱭᱢᱟ ᱫᱚᱢ ᱤᱧ ᱞᱟᱹᱭ ᱵᱟᱲᱟ ᱟᱠᱚ ᱠᱟᱱ ᱛᱟᱦᱮᱸ ᱠᱟᱱᱟ᱾ ᱢᱮᱱᱠᱷᱟᱱ ᱩᱱᱟᱹᱜ ᱵᱟᱛᱞᱟᱣ ᱫᱚ ᱵᱟᱹᱧ ᱧᱮᱞ ᱞᱮᱫᱟ᱾ ᱢᱮᱱᱠᱷᱟᱱ ᱥᱟᱹᱨᱤ ᱥᱟᱹᱨᱤᱧ ᱟᱴᱠᱟᱨ ᱧᱟᱢ ᱠᱮᱫᱟ ᱡᱮ ᱠᱚᱭᱡᱚᱝ ᱦᱚᱛᱮ ᱛᱮ ᱩᱱᱠᱩᱣᱟᱜ ᱡᱤᱭᱚᱱ ᱨᱮ ᱵᱟᱹᱭ ᱵᱟᱹᱭ ᱛᱮ ᱯᱨᱚᱵᱷᱩ ᱥᱩᱨ ᱨᱮ ᱦᱤᱡᱩᱜ ᱨᱮᱭᱟᱜ ᱚᱱᱟ ᱤᱧ ᱟᱴᱠᱟᱨ ᱧᱟᱢ ᱫᱟᱲᱮᱭᱟᱜ ᱠᱟᱱᱟ᱾ ᱟᱨ ᱥᱟᱹᱨᱤ ᱥᱟᱹᱨᱤ ᱱᱚᱣᱟ 4MS ᱠᱚᱭᱡᱚᱝ ᱞᱟᱹᱜᱤᱫ ᱛᱮ ᱚᱠᱟᱴᱟᱜ ᱢᱤᱫᱴᱮᱡ ᱪᱮᱞᱮᱧᱡᱽ, ᱢᱤᱫᱴᱮᱡ ᱪᱩᱱᱚᱣᱛᱤ ᱧᱟᱢ ᱟᱹᱫᱤᱧᱟ᱾ ᱤᱧ ᱞᱟᱜᱟᱛᱟᱨ ᱤᱧ ᱠᱚᱭᱡᱚᱝ ᱨᱤᱧ ᱠᱩᱨᱩᱢᱩᱴᱩᱭᱮᱫᱟ᱾ ᱟᱨ ᱤᱥᱚᱨᱤᱧ ᱥᱟᱨᱦᱟᱣ ᱫᱮ ᱠᱟᱱᱟ ᱱᱚᱝᱠᱟ ᱢᱚᱡᱽ ᱚᱠᱛᱮ ᱞᱟᱹᱜᱤᱫ, ᱡᱮ ᱪᱮᱫ ᱞᱮᱠᱟ ᱟᱭᱢᱟ ᱦᱚᱲ ᱠᱚᱭᱡᱚᱝ ᱠᱟᱛᱮ ᱟᱭᱢᱟ ᱫᱤᱥᱚᱢ ᱨᱮ ᱟᱭᱢᱟ ᱵᱟᱫᱞᱟᱣ ᱦᱮᱡ ᱠᱟᱱᱟ᱾ ᱟᱨ ᱤᱧ ᱟᱥᱚᱜ ᱠᱟᱱᱟ ᱚᱠᱟ ᱠᱚ ᱫᱟᱭᱨᱟ ᱨᱮ ᱤᱥᱚᱨᱮ ᱤᱧᱮ ᱫᱚᱦᱚ ᱟᱠᱟᱫᱤᱧ ᱟᱨ ᱠᱚᱭᱡᱚᱝ ᱞᱟᱹᱜᱤᱫ ᱛᱮ ᱡᱚᱛᱚ ᱦᱚᱲ ᱛᱮᱞᱮ ᱠᱩᱨᱩᱢᱩᱴᱩᱭᱮᱫᱟ, ᱟᱨ ᱪᱟᱨᱪ ᱨᱮᱱ ᱦᱚᱲ ᱦᱚᱸᱠᱚ ᱠᱚᱭᱡᱚᱝ ᱫᱟ, ᱚᱱᱟ ᱨᱮᱭᱟᱜ ᱨᱮᱡᱟᱞᱴ ᱱᱮᱥ ᱵᱚᱪᱷᱚᱨ ᱨᱮ ᱟᱭᱢᱟ ᱨᱮᱡᱟᱞᱴ ᱞᱮ ᱧᱟᱢ ᱫᱟᱲᱮᱭᱟᱜᱼᱟ᱾ ᱱᱚᱣᱟ ᱠᱚᱭᱡᱚᱝ ᱦᱚᱛᱮᱛᱮ ᱮᱠᱮᱱ ᱤᱱᱰᱤᱵᱷᱤᱡᱩᱣᱟᱞᱤ ᱤᱧ ᱢᱚᱛᱚ ᱫᱚ ᱵᱟᱝ, ᱢᱮᱱᱠᱷᱟᱱ ᱤᱧᱟᱹᱜ ᱜᱷᱟᱨᱚᱸᱡᱽ ᱨᱮᱦᱚᱸ ᱥᱮ ᱢᱮᱛᱟᱜ ᱢᱮ ᱛᱤᱱᱟᱹᱜ ᱤᱧ ᱟᱲᱮ ᱯᱟᱥᱮ ᱨᱮ ᱢᱮᱱᱟᱜ ᱠᱚ, ᱚᱠᱚᱭ ᱥᱟᱱᱛᱟᱞ ᱦᱚᱲ ᱢᱮᱱᱟᱜ ᱠᱚᱣᱟ, ᱩᱱᱠᱩ ᱦᱚᱸ ᱢᱤᱫ ᱞᱮᱠᱟᱛᱮ ᱚᱱᱠᱟ ᱟᱴᱠᱟᱨᱚᱜ ᱠᱟᱱᱟ ᱡᱮ ᱡᱚᱛᱚ ᱦᱚᱲ ᱢᱤᱫ ᱴᱷᱮᱡ ᱦᱤᱡᱩᱜ ᱨᱮᱭᱟᱜ ᱠᱩᱨᱩᱢᱩᱴᱩᱭᱮᱫᱟ ᱠᱚ ᱟᱨ ᱟᱹᱰᱤ ᱨᱟᱹᱥᱠᱟᱹ ᱠᱚ ᱟᱹᱭᱠᱟᱹᱣ ᱮᱫᱟ᱾ ᱟᱫᱚ ᱱᱚᱣᱟ ᱜᱮ ᱤᱧᱟᱹᱜ ᱵᱮᱠᱛᱤᱜᱚᱛ, ᱯᱟᱨᱥᱚᱱᱟᱞ ᱮᱠᱥᱯᱤᱨᱤᱭᱮᱱᱥ ᱫᱚ ᱦᱮᱱᱟᱜᱼᱟ, ᱡᱮ ᱠᱚᱭᱡᱚᱝ ᱦᱚᱛᱮᱛᱮ ᱟᱨᱦᱚᱸ ᱤᱥᱚᱨᱟᱜ ᱠᱟᱹᱢᱤ, ᱤᱥᱚᱨᱟᱜ ᱛᱤ ᱤᱧ ᱟᱴᱠᱟᱨᱤᱧ ᱧᱟᱢ ᱟᱠᱟᱫᱟ᱾ ᱤᱥᱚᱨᱟᱜ ᱜᱮ ᱥᱟᱨᱦᱟᱣ ᱟᱨ ᱢᱟᱱ ᱵᱟᱲᱮ ᱦᱩᱭᱩᱜ ᱛᱟᱭᱢᱟ᱾ ᱟᱨ ᱞᱟᱜᱟᱛᱟᱨ ᱡᱮᱢᱚᱱ ᱱᱚᱣᱟ ᱠᱚᱭᱡᱚᱝ ᱨᱮᱵᱚᱱ ᱛᱟᱦᱮᱸ ᱫᱟᱲᱮᱭᱟᱜ, ᱚᱱᱟ ᱞᱟᱹᱜᱤᱫ ᱛᱮ ᱚᱠᱟᱴᱟᱜ ᱢᱟᱱᱛᱷᱞᱤ ᱯᱨᱮᱭᱟᱨ ᱦᱩᱭᱩᱜ ᱠᱟᱱᱟ, ᱚᱱᱟ ᱨᱮᱦᱚᱸ ᱫᱮᱞᱟ ᱡᱚᱛᱚ ᱦᱚᱲ ᱵᱚᱱ ᱥᱩᱨᱩᱜᱼᱟ ᱟᱨ ᱤᱥᱚᱨ ᱵᱚᱱ ᱥᱟᱨᱦᱟᱣᱮᱭᱟ᱾ ᱡᱚᱦᱟᱨ᱾ ᱟᱹᱰᱤ ᱟᱭᱢᱟ ᱥᱟᱨᱦᱟᱣ᱾ ᱟᱨ ᱥᱟᱹᱨᱤᱜᱮ ᱠᱚᱭ ᱡᱚᱝ ᱨᱮ ᱫᱟᱲᱮ ᱢᱮᱱᱟᱜᱼᱟ, ᱟᱵᱚ ᱵᱚᱱ ᱵᱟᱰᱟᱭ ᱜᱮᱭᱟ᱾ ᱟᱨ ᱡᱟᱦᱟᱸ ᱛᱤᱥ ᱜᱮ ᱢᱟᱱᱣᱟ ᱠᱚᱠᱚ ᱠᱚᱭ ᱟᱠᱟᱫᱟ, ᱤᱥᱚᱨ ᱥᱮᱫ ᱠᱚ ᱵᱮᱸᱜᱮᱫ ᱟᱠᱟᱫᱟ, ᱤᱥᱚᱨ ᱥᱮᱫ ᱠᱚ ᱟᱹᱪᱩᱨ ᱟᱠᱟᱱᱟ, ᱩᱱᱤ ᱫᱚᱭ ᱩᱱᱠᱩᱣᱟᱜ ᱠᱚᱭ ᱡᱚᱝ ᱟᱸᱡᱚᱢ ᱠᱟᱛᱮ ᱟᱭᱢᱟ ᱦᱟᱦᱟᱲᱟ ᱡᱤᱱᱤᱥ ᱠᱚᱭ ᱠᱟᱹᱢᱤ ᱟᱠᱟᱫᱟ᱾ ᱡᱟᱦᱟᱸ ᱛᱤᱥ ᱜᱮ ᱤᱧ ᱥᱟᱱᱛᱟᱞ ᱠᱚᱣᱟᱜ ᱤᱛᱤᱦᱟᱥ ᱤᱧ ᱦᱩᱫᱤᱥ, ᱛᱟᱠ ᱛᱟᱠ ᱨᱮᱧ ᱧᱮᱞᱟ ᱪᱮᱫ ᱞᱮᱠᱟ ᱤᱥᱚᱨᱟᱜ ᱠᱟᱛᱷᱟ ᱥᱟᱱᱛᱟᱞ ᱡᱟᱹᱛ ᱛᱟᱞᱟᱨᱮ ᱦᱮᱡ ᱮᱱᱟ᱾ ᱚᱱᱟ ᱠᱟᱨᱚᱱ ᱛᱮ ᱟᱭᱢᱟ ᱨᱚᱠᱚᱢᱟᱜ ᱛᱚᱱᱚᱞ ᱠᱷᱚᱱ ᱩᱱᱠᱩ ᱫᱚ ᱪᱟᱞᱟᱣᱮᱱ ᱫᱤᱱ ᱨᱮᱠᱚ ᱪᱷᱟᱰᱟᱣ ᱞᱮᱱᱟ ᱟᱨ ᱢᱤᱫᱴᱮᱱ ᱤᱛᱤᱦᱟᱥ ᱵᱮᱱᱟᱣ ᱞᱮᱱᱟ᱾ ᱤᱧᱟᱹᱜ ᱯᱟᱹᱛᱭᱟᱹᱣ ᱢᱮᱱᱟᱜᱼᱟ, ᱟᱵᱚ ᱠᱚᱭ ᱡᱚᱝ ᱨᱮ ᱡᱟᱢᱟᱲ ᱟᱠᱟᱭ ᱵᱚᱱ ᱛᱟᱦᱮᱱᱟ, 4MS ᱠᱚᱭ ᱡᱚᱝ ᱨᱮ ᱫᱤᱱᱟᱹᱢ ᱦᱤᱞᱳᱜ ᱵᱚᱱ ᱡᱚᱲᱟᱜᱼᱟ᱾ ᱟᱨ ᱱᱚᱣᱟ ᱢᱟᱱᱛᱷᱞᱤ ᱯᱨᱮᱭᱟᱨ ᱨᱮ ᱯᱨᱚᱛᱮᱠ ᱢᱟᱹᱦᱱᱟᱹ ᱯᱟᱹᱦᱤᱞ ᱴᱤᱭᱩᱥᱰᱮ ᱵᱚᱱ ᱡᱚᱲᱟᱜᱼᱟ᱾ ᱟᱨ ᱤᱧᱟᱹᱜ ᱯᱟᱹᱛᱭᱟᱹᱣ ᱢᱮᱱᱟᱜᱼᱟ, ᱥᱮ ᱟᱵᱚ ᱡᱚᱛᱚ ᱱᱚᱣᱟ ᱟᱥ ᱟᱨ ᱯᱟᱹᱛᱭᱟᱹᱣ ᱠᱟᱛᱮ ᱱᱚᱰᱮ ᱵᱚᱱ ᱡᱟᱨᱣᱟ ᱟᱠᱟᱱᱟ ᱡᱮ ᱤᱥᱚᱨ ᱵᱟᱵᱟ ᱫᱚ ᱟᱵᱚᱣᱟᱜ ᱠᱚᱭ ᱡᱚᱝ ᱮ ᱟᱸᱡᱚᱢᱟ᱾ ᱟᱵᱚ ᱫᱚᱵᱚᱱ ᱠᱚᱭᱮᱫ ᱠᱟᱱᱟ ᱟᱵᱚᱨᱮᱱ ᱦᱚᱲ ᱦᱚᱯᱚᱱ ᱠᱚ ᱡᱮᱢᱚᱱ ᱠᱚ ᱥᱟᱹᱫᱷᱤᱱᱚᱜ, ᱢᱤᱫᱴᱮᱡ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱤᱥᱚᱨ ᱵᱟᱵᱟ ᱡᱮᱢᱚᱱ ᱮᱢᱟᱵᱚᱱ, ᱟᱵᱚ ᱛᱟᱞᱟᱨᱮ ᱡᱮᱢᱚᱱ ᱤᱥᱚᱨ ᱮ ᱛᱟᱲᱟᱢ, ᱟᱵᱚ ᱛᱟᱞᱟᱨᱮ ᱡᱮᱢᱚᱱ ᱤᱥᱚᱨ ᱵᱟᱵᱟᱣᱟᱜ ᱥᱟᱱᱟ ᱠᱚᱵᱚᱱ ᱧᱮᱞ ᱫᱟᱲᱮᱭᱟᱜ᱾ ᱛᱮᱦᱮᱧ ᱵᱚᱱ ᱧᱮᱞ ᱞᱮᱠᱷᱟᱡ ᱥᱟᱱᱛᱟᱞ ᱡᱟᱹᱛ ᱠᱚ ᱟᱹᱰᱤ ᱨᱚᱠᱚᱢᱟᱜ ᱢᱩᱥᱠᱤᱞ ᱨᱮ ᱢᱮᱱᱟᱜ ᱵᱚᱱᱟ, ᱢᱮᱱ ᱨᱮᱱᱟᱝ ᱡᱟᱹᱨᱩᱲ ᱜᱮ ᱵᱟᱹᱱᱩᱜᱼᱟ᱾ ᱮᱱᱛᱮ ᱚᱱᱟ ᱫᱚ ᱜᱚᱴᱟ ᱡᱟᱭᱜᱟ ᱨᱮ ᱛᱮᱦᱮᱧ ᱵᱚᱱ ᱧᱮᱞᱮᱫ ᱠᱟᱱᱟ᱾ ᱟᱫᱚ ᱚᱱᱟ ᱤᱭᱟᱹᱛᱮ ᱟᱵᱚ ᱡᱚᱛᱚ ᱠᱚ, ᱚᱠᱚᱭ ᱫᱚ ᱤᱥᱚᱨ ᱵᱟᱵᱟ ᱟᱵᱚᱭ ᱵᱟᱪᱷᱟᱣ ᱟᱠᱟᱫ ᱵᱚᱱ, ᱦᱚᱦᱚ ᱟᱠᱟᱫ ᱵᱚᱱ, ᱟᱨ ᱤᱛᱤᱦᱟᱥ ᱨᱮᱱᱟᱜ ᱱᱚᱣᱟ ᱥᱚᱢᱚᱭ ᱨᱮ ᱢᱤᱫᱴᱮᱡ ᱱᱚᱝᱠᱟᱱ ᱡᱟᱭᱜᱟ ᱨᱮ ᱫᱚᱦᱚ ᱟᱠᱟᱫ ᱵᱚᱱᱟ, ᱡᱮᱢᱚᱱ ᱚᱠᱟᱨᱮ ᱟᱵᱚᱨᱮᱱ ᱦᱚᱲ ᱦᱚᱯᱚᱱ ᱠᱚᱴᱷᱮᱡ ᱤᱥᱚᱨᱟᱜ ᱫᱩᱞᱟᱹᱲ ᱵᱚᱱ ᱡᱟᱹᱦᱤᱨ ᱫᱟᱲᱮᱭᱟᱜ, ᱤᱥᱚᱨ ᱴᱷᱮᱱ ᱩᱱᱠᱩ ᱵᱚᱱ ᱟᱹᱜᱩ ᱫᱟᱲᱮᱭᱟᱠᱚ᱾ ᱟᱨ ᱮᱠᱮᱱ ᱢᱤᱫᱴᱮᱱ ᱜᱮᱭᱟ ᱦᱚᱨ, ᱚᱱᱟ ᱫᱚ ᱠᱟᱱᱟ ᱠᱚᱭ ᱡᱚᱝ᱾ ᱛᱤᱨᱮᱵᱚᱱ ᱠᱚᱭ ᱡᱚᱝᱟ, ᱛᱤᱨᱮᱵᱚᱱ ᱠᱚᱭᱮᱭᱟ ᱤᱥᱚᱨ ᱵᱟᱵᱟ, ᱩᱱᱤ ᱫᱚᱭ ᱫᱟᱭᱟ ᱟᱵᱚᱱᱟ᱾ ᱟᱨ ᱩᱱᱤᱭᱟᱜ ᱫᱟᱭᱟ, ᱩᱱᱤᱭᱟᱜ ᱫᱩᱞᱟᱹᱲ ᱛᱤᱨᱮ ᱟᱵᱚᱨᱮᱱ ᱦᱚᱲ ᱦᱚᱯᱚᱱ ᱠᱚ ᱛᱟᱞᱟ ᱨᱮᱵᱚᱱ ᱧᱮᱞ ᱫᱟᱲᱮᱭᱟᱜᱼᱟ, ᱩᱱ ᱨᱮᱵᱚᱱ ᱧᱮᱞ ᱫᱟᱲᱮᱭᱟᱜᱼᱟ ᱡᱮ ᱵᱚᱫᱚᱞᱟᱜ ᱦᱤᱡᱩᱜᱼᱟ᱾ ᱟᱫᱚ ᱱᱚᱜᱼᱚᱭ ᱱᱚᱣᱟ ᱟᱥ ᱟᱨ ᱯᱟᱹᱛᱭᱟᱹᱣ ᱠᱟᱛᱮ ᱜᱮ ᱫᱮᱞᱟ ᱵᱚᱱ ᱞᱟᱦᱟ ᱥᱮᱫ ᱵᱚᱱ ᱠᱚᱭ ᱡᱚᱝ ᱵᱚᱱ ᱪᱟᱞᱟᱜ᱾ ᱟᱵᱚ ᱛᱟᱞᱟᱨᱮ ᱨᱮᱵᱷᱨᱮᱱᱰ ᱨᱟᱡᱽᱠᱤᱥᱳᱨ ᱦᱟᱸᱥᱫᱟ ᱢᱮᱱᱟᱭᱟ, ᱩᱱᱤ ᱫᱚ ᱞᱟᱦᱟ ᱥᱮᱫ ᱠᱚᱭ ᱡᱚᱝ ᱨᱮ ᱤᱫᱤ ᱵᱚᱱᱟ᱾ ᱟᱨ ᱪᱮᱫ, ᱡᱮᱢᱚᱱ ᱤᱥᱥᱚᱨ ᱵᱟᱵᱟ ᱡᱮᱢᱚᱱ ᱟᱵᱚᱣᱟᱜ ᱠᱚᱭ ᱡᱚᱝ ᱟᱸᱡᱚᱢ ᱠᱟᱛᱮ ᱚᱠᱟ ᱡᱚᱥ ᱟᱨ ᱢᱚᱛᱞᱚᱵ ᱠᱟᱛᱮ ᱱᱚᱣᱟ ᱵᱚᱱ ᱡᱟᱨᱣᱟ ᱢᱤᱫᱚᱜ ᱠᱟᱱ, ᱚᱱᱟ ᱦᱤᱡᱩᱜ ᱠᱟᱱ ᱫᱤᱱ ᱨᱮ ᱟᱵᱚᱣᱟᱜ ᱡᱤᱭᱚᱱ ᱨᱮᱜᱮ, ᱟᱵᱚᱣᱟᱜ ᱱᱚᱣᱟ ᱯᱤᱲᱦᱤ ᱨᱮᱜᱮ ᱡᱮᱢᱚᱱ ᱵᱚᱱ ᱧᱮᱞ ᱫᱟᱲᱮᱭᱟᱜ ᱟᱨ ᱜᱚᱦᱟ ᱵᱚᱱ ᱮᱢ ᱫᱟᱲᱮᱭᱟᱜ᱾ ᱨᱮᱵᱷᱨᱮᱱᱰ ᱨᱟᱡᱽᱠᱤᱥᱳᱨ, ᱞᱟᱦᱟ ᱥᱮᱫ ᱤᱫᱤ ᱛᱟᱵᱚᱱ᱾ ᱡᱚᱛᱚ ᱠᱚ ᱡᱚᱦᱟᱨ, ᱡᱤᱥᱩ ᱢᱟᱨᱟᱝ᱾ ᱤᱧ ᱨᱟᱡᱽᱠᱤᱥᱳᱨ ᱦᱟᱸᱥᱫᱟ, ᱡᱟᱢᱛᱟᱲᱟ, ᱡᱷᱟᱲᱠᱷᱚᱸᱰ, ᱤᱱᱰᱤᱭᱟ ᱠᱷᱚᱱ᱾ ᱫᱮᱞᱟ ᱟᱵᱚᱣᱟᱜ ᱫᱤᱥᱚᱢ ᱨᱮ ᱞᱟᱹᱜᱤᱫ ᱵᱚᱱ ᱠᱚᱭ ᱡᱚᱝᱟ, ᱤᱱᱰᱤᱭᱟ ᱨᱮ ᱞᱟᱹᱜᱤᱫ, ᱡᱮᱢᱚᱱ ᱤᱱᱰᱤᱭᱟ ᱨᱮᱱ ᱦᱚᱲ ᱠᱚ ᱤᱥᱚᱨᱟᱜ, ᱯᱨᱚᱵᱷᱩ ᱡᱤᱥᱩ ᱢᱟᱹᱥᱤᱭᱟᱜ ᱥᱚᱱᱚᱛ ᱢᱟᱭᱟᱢ ᱛᱮ ᱠᱚ ᱥᱟᱯᱷᱟᱜ ᱟᱨ ᱤᱥᱚᱨ ᱫᱚ ᱢᱤᱫ ᱛᱚᱱᱚᱞ ᱠᱚᱭ ᱨᱟᱹᱯᱩᱫ᱾ ᱫᱮᱞᱟ ᱵᱚᱱ ᱠᱚᱭ ᱡᱚᱝᱟ᱾ ᱚᱛ ᱟᱨ ᱥᱮᱨᱢᱟ ᱨᱮᱱ ᱥᱤᱥᱤᱨᱡᱤᱣᱤ ᱤᱥᱚᱨ ᱵᱟᱵᱟ, ᱟᱢᱤᱧ ᱜᱩᱱᱢᱟᱱ ᱡᱚᱦᱟᱨᱟᱢ ᱠᱟᱱᱟ ᱯᱨᱚᱵᱷᱩ ᱡᱤ, ᱟᱢᱟᱜ ᱥᱟᱢᱵᱮᱲ ᱫᱟᱭᱟ ᱫᱩᱞᱟᱹᱲ ᱞᱟᱹᱜᱤᱫ ᱯᱨᱚᱵᱷᱩ ᱡᱤ᱾ ᱮᱱᱛᱮᱫ ᱟᱢ ᱫᱚ ᱩᱱᱟᱹᱜ ᱮᱢ ᱫᱩᱞᱟᱹᱲ ᱠᱮᱫ ᱞᱮᱭᱟ ᱡᱮ ᱟᱢ ᱨᱮᱱ ᱮᱠᱟ ᱯᱩᱛ ᱦᱚᱯᱚᱱ ᱟᱞᱮ ᱞᱟᱹᱜᱤᱫ ᱟᱢ ᱫᱚᱢ ᱠᱩᱞ ᱠᱮᱫᱮᱭᱟ ᱯᱨᱚᱵᱷᱩ ᱡᱤ, ᱟᱨ ᱥᱮᱨᱢᱟ ᱴᱷᱚᱱᱚᱠ ᱵᱟᱹᱜᱤ ᱠᱟᱛᱮ ᱯᱨᱚᱵᱷᱩ ᱡᱤ, ᱥᱤᱝᱦᱟᱥᱚᱱ ᱵᱟᱹᱜᱤ ᱠᱟᱛᱮ ᱯᱨᱚᱵᱷᱩ ᱡᱤ, ᱱᱚᱣᱟ ᱫᱷᱩᱲᱤ ᱫᱷᱟᱹᱨᱛᱤ ᱨᱮ ᱯᱨᱚᱵᱷᱩ ᱡᱤ ᱟᱥᱚᱜ ᱴᱟᱭᱚᱜ ᱮ ᱫᱟᱬᱟ ᱠᱮᱫᱟ ᱯᱨᱚᱵᱷᱩ ᱡᱤ, ᱟᱨ ᱮ ᱱᱤᱫᱷᱟᱹᱱ ᱱᱟ ᱯᱨᱚᱵᱷᱩ ᱡᱤ, ᱩᱱᱟᱹᱜ ᱮ ᱱᱤᱫᱷᱟᱹᱱ ᱱᱟ ᱡᱮ ᱯᱨᱚᱵᱷᱩ ᱡᱤ ᱵᱟᱹᱭᱨᱤ ᱠᱚ ᱛᱷᱩ ᱟᱫᱮᱭᱟ ᱠᱚ, ᱛᱷᱟᱯᱟ ᱠᱮᱫᱮᱭᱟ ᱠᱚ ᱯᱨᱚᱵᱷᱩ ᱡᱤ, ᱟᱨ ᱠᱚ ᱯᱨᱚᱵᱷᱩ ᱡᱤ ᱡᱟᱹᱱᱩᱢ ᱨᱮᱭᱟᱜ ᱴᱩᱯᱨᱤ ᱠᱚ ᱦᱚᱨᱚᱜ ᱟᱫᱮᱭᱟ ᱯᱨᱚᱵᱷᱩ ᱡᱤ, ᱠᱚ ᱥᱟᱹᱡᱟᱹᱭ ᱠᱮᱫᱮᱭᱟ ᱯᱨᱚᱵᱷᱩ ᱡᱤ, ᱟᱞᱮᱭᱟᱜ ᱠᱟᱹᱭ ᱠᱷᱟᱹᱛᱤᱨ ᱛᱮᱜᱮ ᱯᱨᱚᱵᱷᱩ ᱡᱤ᱾ ᱮᱱᱛᱮᱫ ᱟᱞᱮ ᱫᱚ ᱯᱨᱚᱵᱷᱩ, ᱟᱞᱮ ᱫᱤᱥᱚᱢ ᱨᱮᱱ ᱦᱚᱲ ᱫᱚ ᱯᱨᱚᱵᱷᱩ ᱡᱤ ᱟᱢ ᱵᱤᱨᱩᱫᱷ ᱨᱮᱞᱮ ᱠᱟᱹᱭ ᱠᱟᱜ ᱛᱟᱦᱮᱸ ᱠᱟᱱᱟ ᱯᱨᱚᱵᱷᱩ᱾ ᱮ ᱥᱚᱱᱚᱛ ᱤᱥᱚᱨ ᱵᱟᱵᱟ, ᱟᱢᱤᱧ ᱥᱟᱨᱦᱟᱣ ᱢᱮ ᱠᱟᱱᱟ ᱡᱮ ᱟᱢ ᱫᱚ ᱩᱱᱟᱹᱜ ᱫᱩᱞᱟᱹᱲ ᱟᱢᱮᱢ ᱥᱚᱫᱚᱨ ᱠᱮᱫᱟ ᱟᱢᱨᱮᱱ ᱯᱨᱚᱵᱷᱩ ᱮᱠᱟ ᱯᱩᱛ ᱦᱚᱯᱚᱱ ᱦᱚᱛᱮ ᱛᱮ ᱯᱨᱚᱵᱷᱩ ᱡᱤ᱾ ᱟᱨ ᱯᱨᱚᱵᱷᱩ ᱡᱤ, ᱟᱢ ᱫᱚ ᱩᱱᱤᱭᱟᱜ ᱡᱤᱭᱚᱱ ᱨᱮ ᱯᱨᱚᱵᱷᱩ ᱡᱤ ᱟᱞᱮᱭᱟᱜ ᱠᱟᱹᱭ ᱠᱚᱫᱚ ᱯᱨᱚᱵᱷᱩ ᱡᱤ ᱟᱢᱮᱢ ᱞᱟᱫᱮ ᱟᱫᱮᱭᱟ ᱯᱨᱚᱵᱷᱩ ᱡᱤ᱾ ᱟᱨ ᱯᱨᱚᱵᱷᱩ, ᱟᱞᱮ ᱫᱚ ᱡᱚᱛᱚ ᱞᱮᱠᱟᱱᱟᱜ ᱛᱚᱱᱚᱞ ᱠᱷᱚᱱ, ᱠᱟᱹᱭ ᱠᱷᱚᱱ ᱪᱷᱟᱰᱟᱣ ᱞᱟᱹᱜᱤᱫ ᱯᱨᱚᱵᱷᱩ ᱡᱤ ᱟᱢᱟᱜ ᱥᱚᱱᱚᱛ ᱛᱤ ᱟᱢᱮᱢ ᱛᱮᱭᱟᱨ ᱟᱠᱟᱫᱟ ᱯᱨᱚᱵᱷᱩ ᱡᱤ᱾ ᱮ ᱥᱚᱱᱚᱛ ᱤᱥᱚᱨ ᱵᱟᱵᱟ, ᱱᱤᱛᱚᱜ ᱱᱚᱣᱟ ᱚᱠᱛᱮ ᱨᱮ ᱯᱨᱚᱵᱷᱩ ᱡᱤ, ᱟᱞᱮ ᱤᱱᱰᱤᱭᱟ ᱨᱮ ᱞᱟᱹᱜᱤᱫ ᱤᱧ ᱠᱚᱭᱮᱜ ᱠᱟᱱᱟ ᱯᱨᱚᱵᱷᱩ ᱡᱤ᱾ ᱮ ᱥᱚᱱᱚᱛ ᱤᱥᱚᱨ ᱵᱟᱵᱟ, ᱟᱞᱮᱭᱟᱜ ᱤᱱᱰᱤᱭᱟ ᱫᱚ ᱟᱭᱢᱟ ᱞᱮᱠᱟᱱᱟᱜ ᱛᱚᱱᱚᱞ ᱛᱮ ᱯᱨᱚᱵᱷᱩ ᱡᱤ ᱛᱚᱞ ᱟᱠᱟᱱᱟ ᱯᱨᱚᱵᱷᱩ ᱡᱤ᱾ ᱥᱟᱭᱛᱟᱱᱟᱜ ᱜᱚᱵᱚᱞ ᱨᱮ ᱦᱮᱱᱟᱜᱼᱟ ᱯᱨᱚᱵᱷᱩ, ᱟᱨ ᱟᱭᱢᱟ ᱞᱮᱠᱟᱱᱟᱜ ᱵᱟᱹᱲᱤᱡᱟᱜ ᱠᱚ ᱧᱟᱢᱚᱜᱚᱜ ᱠᱟᱱᱟ᱾ ᱮ ᱥᱚᱱᱚᱛ ᱥᱚᱨᱵᱟ, ᱯᱨᱚᱵᱷᱩ ᱡᱤᱧ ᱠᱚᱭᱮᱜ ᱠᱟᱱᱟ ᱯᱨᱚᱵᱷᱩ ᱡᱤ, ᱫᱮ ᱟᱢᱟᱜ ᱥᱚᱱᱚᱛ ᱢᱟᱭᱟᱢ ᱜᱮ ᱯᱨᱚᱵᱷᱩ ᱡᱤ ᱟᱞᱮ ᱪᱷᱟᱰᱟᱣ ᱞᱮᱢᱟ ᱯᱨᱚᱵᱷᱩ ᱡᱤ, ᱟᱨ ᱯᱨᱚᱵᱷᱩ ᱡᱤ ᱮᱱᱛᱮ ᱯᱨᱚᱵᱷᱩ ᱡᱤ ᱟᱞᱮᱭᱟᱜ ᱵᱩᱫ ᱟᱹᱠᱤᱞ ᱛᱮᱫᱚ ᱵᱟᱝ, ᱟᱨ ᱟᱞᱮᱭᱟᱜ ᱯᱨᱚᱵᱷᱩ ᱡᱤ ᱫᱟᱲᱮ ᱛᱮᱫᱚ ᱵᱟᱝ ᱯᱨᱚᱵᱷᱩ, ᱢᱮᱱᱠᱷᱟᱱ ᱯᱨᱚᱵᱷᱩ ᱡᱤ ᱟᱞᱮ ᱯᱟᱹᱛᱭᱟᱹᱜ ᱠᱟᱱᱟ ᱟᱢᱟᱜ ᱠᱟᱛᱷᱟ ᱨᱮ ᱚᱞ ᱟᱠᱟᱱ ᱞᱮᱠᱟ ᱯᱨᱚᱵᱷᱩ ᱡᱤ ᱮᱠᱮᱱ ᱟᱢᱨᱮᱱ ᱠᱟᱯᱩᱛ ᱦᱚᱯᱚᱱᱟᱜ ᱯᱨᱚᱵᱷᱩ ᱡᱤᱥᱩ ᱢᱟᱹᱥᱤᱭᱟᱜ ᱢᱟᱭᱟᱢ ᱛᱮᱜᱮ ᱟᱞᱮ ᱫᱚ ᱪᱷᱟᱰᱟᱣ ᱫᱟᱲᱮᱭᱟᱞᱮᱭᱟ ᱯᱨᱚᱵᱷᱩ ᱡᱤ᱾ ᱮ ᱥᱚᱱᱚᱛ ᱥᱚᱨᱵᱟᱧ ᱠᱚᱭᱮᱜ ᱠᱟᱱᱟ ᱯᱨᱚᱵᱷᱩ ᱡᱤ, ᱟᱞᱮᱭᱟᱜ ᱥᱚᱝᱥᱚᱫ ᱵᱷᱚᱵᱚᱱ ᱯᱨᱚᱵᱷᱩ ᱡᱤ, ᱯᱟᱨᱞᱤᱭᱟᱢᱮᱱᱴ ᱦᱟᱣᱩᱥ ᱯᱨᱚᱵᱷᱩ ᱡᱤ, ᱛᱤᱱᱟᱹᱜ ᱥᱟᱝᱥᱚᱫ ᱠᱚ ᱦᱮᱱᱟᱜ ᱠᱚ ᱯᱨᱚᱵᱷᱩ ᱡᱤ, MP, MLA ᱠᱚ ᱯᱨᱚᱵᱷᱩ ᱡᱤ, ᱥᱴᱮᱴ ᱨᱮᱱ ᱯᱨᱚᱵᱷᱩ ᱡᱤ, ᱮᱥᱮᱢᱵᱞᱤ ᱨᱮᱱ ᱛᱤᱱᱟᱹᱜ MLA ᱠᱚ ᱦᱮᱱᱟᱜ ᱠᱚ ᱯᱨᱚᱵᱷᱩ ᱡᱤ, ᱡᱚᱛᱚ ᱠᱚ ᱟᱢᱟᱜ ᱛᱤᱨᱮᱧ ᱪᱤᱢᱟᱹᱭᱮᱫ ᱠᱚᱣᱟ ᱯᱨᱚᱵᱷᱩ ᱡᱤ᱾ ᱮ ᱥᱚᱱᱚᱛ ᱥᱚᱨᱵᱟ ᱩᱱᱠᱩᱣᱟᱜ ᱡᱤᱭᱚᱱ ᱨᱮ ᱦᱮᱱᱟᱜ ᱡᱚᱛᱚ ᱞᱮᱠᱟᱱᱟᱜ ᱛᱚᱱᱚᱨ ᱵᱟᱹᱲᱤᱡ ᱯᱚᱯᱚᱱᱫᱤ ᱟᱨ ᱡᱚᱛᱚ ᱞᱮᱠᱟᱱᱟᱜ ᱥᱮᱛᱟᱱᱟᱜ ᱥᱨᱟᱯ ᱫᱚ ᱯᱨᱚᱵᱷᱩ ᱡᱤ ᱩᱱᱠᱩᱣᱟᱜ ᱡᱤᱭᱚᱱ ᱠᱷᱚᱱᱟᱜ ᱢᱮᱴᱟᱣᱟ ᱯᱨᱚᱵᱷᱩ ᱡᱤ᱾ ᱟᱨ ᱦᱩᱭᱩᱜ ᱢᱟ ᱯᱨᱚᱵᱷᱩ ᱡᱤ, ᱯᱟᱨᱞᱤᱭᱟᱢᱮᱱᱴ ᱨᱮ, ᱮᱥᱮᱢᱵᱞᱤ ᱨᱮ ᱯᱨᱚᱵᱷᱩ ᱡᱤ ᱚᱠᱟ ᱯᱞᱟᱱᱤᱝ ᱠᱚ ᱵᱮᱱᱟᱜ ᱠᱟᱱ ᱯᱨᱚᱵᱷᱩ ᱡᱤ, ᱚᱱᱟ ᱫᱚ ᱯᱨᱚᱵᱷᱩ ᱡᱤ ᱟᱢᱟᱜ ᱟᱹᱭᱩᱨ ᱛᱮ ᱯᱨᱚᱵᱷᱩ ᱡᱤ, ᱟᱨ ᱮ ᱥᱚᱱᱚᱛ ᱥᱚᱨᱵᱟ ᱵᱟᱵᱟ, ᱯᱨᱚᱵᱷᱩ ᱡᱤ ᱟᱢᱟᱜ ᱟᱹᱠᱤᱞ ᱟᱨ ᱯᱨᱚᱵᱷᱩ ᱡᱤ ᱦᱩᱫᱤᱥ ᱛᱮ ᱯᱨᱚᱵᱷᱩ ᱡᱤ ᱵᱚᱱ ᱵᱮᱱᱟᱜ ᱯᱨᱚᱵᱷᱩ ᱡᱤ, ᱟᱨ ᱯᱨᱚᱵᱷᱩ ᱡᱤ ᱡᱚᱛᱚ ᱠᱚ ᱞᱟᱹᱜᱤᱫ ᱯᱨᱚᱵᱷᱩ ᱡᱤ ᱵᱷᱚᱨᱚᱱᱟᱜ ᱜᱮ ᱦᱩᱭᱩᱜ ᱢᱟ ᱯᱨᱚᱵᱷᱩ ᱡᱤ᱾ ᱮᱱᱛᱮ ᱯᱨᱚᱵᱷᱩ ᱡᱤ ᱛᱤᱱ ᱫᱷᱟᱹᱵᱤᱡ ᱟᱞᱮᱭᱟᱜ ᱯᱟᱨᱞᱤᱭᱟᱢᱮᱱᱴ ᱯᱨᱚᱵᱷᱩ ᱡᱤ ᱟᱢᱟᱜ ᱥᱚᱱᱚᱛ ᱢᱟᱭᱟᱢ ᱛᱮ ᱵᱟᱝ ᱟᱹᱨᱩᱵ ᱥᱟᱯᱷᱟᱜᱼᱟ ᱯᱨᱚᱵᱷᱩ ᱡᱤ, ᱟᱞᱮᱭᱟᱜ ᱮᱥᱮᱢᱵᱞᱤ ᱥᱴᱮᱴ ᱯᱨᱚᱵᱷᱩ ᱡᱤ ᱵᱟᱝ ᱟᱹᱨᱩᱵ ᱥᱟᱯᱷᱟᱜᱼᱟ ᱯᱨᱚᱵᱷᱩ ᱡᱤ, ᱢᱚᱡᱽ ᱦᱩᱫᱤᱥ ᱵᱤᱪᱟᱹᱨ ᱟᱨ ᱢᱚᱡᱽ ᱯᱞᱟᱱᱤᱝ ᱠᱚ ᱯᱨᱚᱵᱷᱩ ᱡᱤ ᱟᱨ ᱢᱚᱡᱽ ᱠᱟᱹᱢᱤ ᱫᱚ ᱵᱟᱝ ᱦᱩᱭ ᱫᱟᱲᱮᱭᱟᱜᱼᱟ ᱯᱨᱚᱵᱷᱩ ᱡᱤ᱾ ᱮ ᱥᱚᱱᱚᱛ ᱥᱚᱨᱵᱟᱧ ᱠᱚᱭᱮᱜ ᱠᱟᱱᱟ ᱢᱤᱫ, ᱯᱨᱚᱵᱷᱩ ᱡᱤ ᱟᱞᱮᱭᱟᱜ ᱥᱩᱯᱨᱤᱢ ᱠᱳᱨᱴ, ᱦᱟᱭ ᱠᱳᱨᱴ ᱯᱨᱚᱵᱷᱩ ᱡᱤ ᱟᱨ ᱰᱤᱥᱴᱨᱤᱠᱴ ᱠᱳᱨᱴ ᱮᱢᱟᱱ ᱡᱚᱛᱚ ᱠᱚᱦᱚᱸ ᱟᱢᱟᱜ ᱛᱤᱨᱮᱧ ᱪᱤᱢᱟᱹᱭᱮᱫ ᱠᱟᱱᱟ ᱯᱨᱚᱵᱷᱩ ᱡᱤ᱾ ᱮ ᱥᱚᱱᱚᱛ ᱥᱚᱨᱵᱟ ᱟᱢᱟᱜ ᱥᱚᱱᱚᱛ ᱢᱟᱭᱟᱢ ᱨᱮᱢ ᱥᱟᱯᱷᱟᱭᱟ ᱯᱨᱚᱵᱷᱩ ᱡᱤ, ᱟᱨ ᱦᱩᱭᱩᱜ ᱢᱟ ᱯᱨᱚᱵᱷᱩ ᱡᱤ ᱢᱤᱫ ᱱᱤᱨᱱᱚᱭ ᱠᱚ, ᱢᱤᱢᱤᱫ ᱡᱟᱡᱽᱢᱮᱱᱴ ᱠᱚ ᱯᱨᱚᱵᱷᱩ ᱡᱤ᱾ ᱮ ᱥᱚᱱᱚᱛ ᱥᱚᱨᱵᱟ, ᱯᱨᱚᱵᱷᱩ ᱡᱤ ᱥᱟᱹᱨᱤᱭᱟᱜ ᱦᱩᱭᱩᱜ ᱢᱟ ᱯᱨᱚᱵᱷᱩ ᱡᱤ, ᱟᱨ ᱮᱲᱮ ᱯᱷᱟᱹᱥᱤ ᱨᱮ ᱡᱚᱛᱚ ᱠᱟᱹᱢᱤ ᱫᱚ ᱯᱨᱚᱵᱷᱩ ᱡᱤᱥᱩ ᱢᱟᱹᱥᱤᱭᱟᱜ ᱢᱟᱭᱟᱢ ᱛᱮ ᱯᱨᱚᱵᱷᱩ ᱡᱤᱧ ᱪᱷᱟᱰᱟᱣᱮᱫ ᱠᱟᱱᱟ᱾ ᱟᱨᱤᱧ ᱠᱚᱭᱮᱜ ᱠᱟᱱᱟ ᱯᱨᱚᱵᱷᱩ ᱡᱤ, ᱮ ᱥᱚᱱᱚᱛ ᱥᱚᱨᱵᱟ ᱟᱢᱟᱜ ᱫᱟᱲᱮ ᱨᱮᱱᱟᱜ ᱛᱤ ᱟᱢᱮᱢ ᱥᱚᱫᱚᱨᱟ ᱯᱨᱚᱵᱷᱩ ᱡᱤ, ᱟᱨ ᱦᱩᱭᱩᱜ ᱢᱟ ᱯᱨᱚᱵᱷᱩ ᱡᱤ ᱢᱤᱢᱤᱫ ᱚᱸᱰᱮ ᱠᱳᱨᱴ ᱨᱮᱠᱚ ᱪᱟᱞᱟᱜ ᱠᱟᱱ ᱦᱚᱲ ᱯᱨᱚᱵᱷᱩ ᱡᱤ ᱥᱟᱹᱨᱤ ᱯᱨᱚᱵᱷᱩ ᱡᱤ ᱡᱟᱡᱽᱢᱮᱱᱴ ᱠᱚ ᱧᱟᱢ ᱫᱟᱲᱮᱭᱟᱜ ᱯᱨᱚᱵᱷᱩ ᱡᱤ, ᱢᱚᱡᱽ ᱯᱨᱚᱵᱷᱩ ᱡᱤ ᱩᱱᱠᱩ ᱯᱚᱠᱷ ᱨᱮ ᱱᱤᱨᱱᱚᱭ ᱦᱩᱭ ᱫᱟᱲᱮᱭᱟᱜ ᱯᱨᱚᱵᱷᱩ ᱡᱤ, ᱟᱨ ᱯᱨᱚᱵᱷᱩ ᱡᱤ ᱦᱩᱭᱩᱜ ᱢᱟ ᱯᱨᱚᱵᱷᱩ ᱡᱤ ᱵᱟᱹᱲᱤᱡ ᱥᱟᱭᱛᱟᱱᱟᱜ ᱢᱤᱢᱤᱫ ᱯᱷᱚᱨᱯᱷᱚᱱᱫᱤ ᱯᱨᱚᱵᱷᱩ ᱡᱤ ᱡᱚᱛᱚ ᱞᱮᱠᱟᱱᱟᱜ ᱮᱲᱮ ᱯᱷᱟᱹᱥᱤᱭᱟᱹᱨᱟ ᱟᱨ ᱵᱷᱨᱥᱴᱟᱪᱟᱨ ᱯᱨᱚᱵᱷᱩ ᱡᱤ ᱯᱨᱚᱵᱷᱩ ᱡᱤᱥᱩ ᱢᱟᱹᱥᱤ ᱧᱩᱛᱩᱢ ᱛᱮ ᱪᱟᱵᱟᱜ ᱢᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱮ ᱥᱚᱱᱚᱛ ᱥᱚᱨᱵᱟᱧ ᱠᱚᱭᱮᱜ ᱠᱟᱱᱟ ᱯᱨᱚᱵᱷᱩ ᱡᱤ ᱱᱚᱣᱟ ᱚᱠᱛᱮ ᱨᱮ ᱯᱨᱚᱵᱷᱩ, ᱥᱤᱱᱚᱰ ᱥᱚᱵᱷᱟ, ᱯᱨᱚᱵᱷᱩ ᱡᱤ, ᱟᱞᱮ ᱨᱮᱱ ᱢᱤᱫ ᱟᱹᱭᱩᱨ ᱠᱚ, ᱨᱟᱥᱴᱨᱚᱯᱚᱛᱤ, ᱯᱨᱚᱫᱷᱟᱱ ᱢᱚᱱᱛᱨᱤ, ᱯᱨᱚᱵᱷᱩ ᱡᱤ, MP ᱠᱚ, ᱯᱨᱚᱵᱷᱩ ᱡᱤ, ᱢᱩᱠᱷᱭᱚ ᱢᱚᱱᱛᱨᱤ ᱠᱚ, ᱯᱨᱚᱵᱷᱩ ᱡᱤ, ᱟᱨ ᱯᱨᱚᱵᱷᱩ ᱡᱤ, ᱢᱮᱨᱮ MLA ᱠᱚ ᱟᱨ ᱡᱚᱛᱚ ᱥᱚᱨᱠᱟᱨᱤ ᱚᱫᱷᱤᱠᱟᱨᱤ ᱠᱚ, ᱯᱨᱚᱵᱷᱩ ᱡᱤ, ᱰᱤᱥᱴᱨᱤᱠᱴ ᱨᱮᱭᱟᱜ ᱢᱤᱢᱤᱫ ᱚᱫᱷᱤᱠᱟᱨᱤ ᱠᱚ, ᱯᱨᱚᱵᱷᱩ ᱡᱤ, ᱟᱨ ᱥᱚᱸᱜᱮ ᱛᱮ SDO, BDO ᱡᱚᱛᱚ ᱠᱚ, ᱯᱨᱚᱵᱷᱩ ᱡᱤ, ᱟᱢᱟᱜ ᱛᱤᱨᱮᱧ ᱡᱤᱢᱟᱹᱭᱮᱫ ᱠᱟᱱᱟ᱾ ᱯᱩᱞᱤᱥ ᱵᱤᱵᱷᱟᱜᱽ ᱨᱮ ᱠᱚ ᱟᱢᱟᱜ ᱛᱤᱨᱮᱧ ᱡᱤᱢᱟᱹᱭᱮᱫ ᱠᱚᱣᱟ, ᱯᱨᱚᱵᱷᱩ ᱡᱤ᱾ ᱥᱤᱱᱚᱰ ᱥᱚᱵᱷᱟ ᱩᱱᱠᱩ ᱟᱢᱟᱜ ᱥᱚᱱᱚᱛ ᱢᱟᱭᱟᱢ ᱨᱮᱢ ᱟᱹᱨᱩᱵ ᱠᱟᱠᱚᱣᱟ, ᱯᱨᱚᱵᱷᱩ ᱡᱤ, ᱟᱨᱮᱢ ᱥᱟᱯᱷᱟ ᱠᱚᱣᱟ, ᱡᱮᱢᱚᱱ ᱟᱢ ᱥᱟᱹᱨᱤ ᱤᱥᱚᱨ ᱵᱟᱵᱟ ᱪᱮᱫ ᱢᱮᱱ ᱠᱟᱛᱮ ᱠᱚ ᱵᱟᱰᱟᱭ ᱩᱨᱩᱢ ᱫᱟᱲᱮᱭᱟᱢ, ᱯᱨᱚᱵᱷᱩ ᱡᱤ᱾ ᱟᱨ ᱟᱢᱟᱜ ᱵᱚᱛᱚᱨ ᱨᱮ, ᱯᱨᱚᱵᱷᱩ ᱡᱤ, ᱯᱨᱚᱥᱟᱥᱚᱱ ᱠᱚ ᱪᱟᱞᱟᱣ ᱫᱟᱲᱮᱭᱟᱜ, ᱯᱨᱚᱵᱷᱩ ᱡᱤ᱾ ᱮ ᱤᱥᱚᱨ ᱵᱟᱵᱟ, ᱦᱩᱭᱩᱜ ᱢᱟ, ᱯᱨᱚᱵᱷᱩ ᱡᱤ, ᱟᱢᱟᱜ ᱫᱟᱲᱮ ᱨᱮᱱᱟᱜ ᱛᱤ ᱟᱢᱮᱢ ᱥᱚᱫᱚᱨᱟ, ᱯᱨᱚᱵᱷᱩ ᱡᱤ᱾ ᱟᱨ ᱯᱨᱚᱵᱷᱩ ᱡᱤ, ᱦᱩᱭᱩᱜ ᱠᱟᱱ ᱢᱤᱢᱤᱫ ᱵᱷᱨᱚᱥᱴᱟᱪᱟᱨ, ᱢᱤᱢᱤᱫ, ᱯᱨᱚᱵᱷᱩ ᱡᱤ, ᱵᱟᱹᱲᱤᱡ ᱠᱟᱹᱢᱤ ᱫᱚ, ᱯᱨᱚᱵᱷᱩ ᱡᱤ, ᱟᱢᱮᱢ ᱪᱟᱵᱟᱭᱟ, ᱯᱨᱚᱵᱷᱩ ᱡᱤ᱾ ᱮ ᱯᱨᱚᱵᱷᱩ ᱡᱤᱥᱩ ᱢᱟᱹᱥᱤ, ᱟᱢᱟᱜ ᱛᱤᱨᱮ ᱟᱞᱮᱭᱟᱜ ᱫᱤᱥᱚᱢ ᱤᱧ ᱡᱤᱢᱟᱹᱭᱮᱫ ᱠᱟᱱᱟ, ᱠᱷᱟᱥ ᱠᱟᱨ, ᱯᱨᱚᱵᱷᱩ ᱡᱤ, ᱟᱞᱮ ᱨᱮᱱ ᱥᱟᱱᱛᱟᱞ ᱠᱚ, ᱯᱨᱚᱵᱷᱩ ᱡᱤ, ᱟᱢᱟᱜ ᱛᱤᱨᱮᱧ ᱡᱤᱢᱟᱹᱭᱮᱫ ᱠᱚᱣᱟ, ᱯᱨᱚᱵᱷᱩ ᱡᱤ᱾ ᱮ ᱥᱤᱱᱚᱰ ᱥᱚᱵᱷᱟ, ᱟᱭᱢᱟ ᱞᱮᱠᱟᱱᱟᱜ ᱦᱩᱫᱟᱹ ᱨᱮ ᱦᱮᱱᱟᱜ ᱠᱚᱣᱟ, ᱯᱨᱚᱵᱷᱩ ᱡᱤ, ᱚᱠᱚᱭ ᱫᱚ, ᱯᱨᱚᱵᱷᱩ ᱡᱤ, ᱡᱟᱦᱟᱸ ᱨᱮ, ᱯᱨᱚᱵᱷᱩ ᱡᱤ, ᱢᱚᱡᱽ ᱤᱱᱥᱴᱤᱴᱤᱭᱩᱴ ᱨᱮ ᱦᱮᱱᱟᱜ ᱠᱚ, ᱯᱨᱚᱵᱷᱩ ᱡᱤ, ᱪᱟᱦᱮ ᱫᱚ ᱥᱚᱨᱠᱟᱨᱤ ᱠᱟᱹᱢᱤ ᱠᱚᱨᱮ ᱦᱮᱱᱟᱜ ᱠᱚ, ᱪᱟᱦᱮ ᱫᱚ, ᱯᱨᱚᱵᱷᱩ ᱡᱤ, ᱠᱷᱮᱛᱤ ᱠᱤᱥᱟᱱᱤ, ᱯᱨᱚᱵᱷᱩ ᱡᱤ, ᱢᱤᱫᱴᱮᱡ, ᱯᱨᱚᱵᱷᱩ ᱡᱤ, ᱢᱚᱡᱽᱫᱩᱨ ᱦᱮᱱᱟᱜ ᱞᱮᱠᱟ ᱦᱮᱱᱟᱜ ᱠᱚ, ᱯᱨᱚᱵᱷᱩ ᱡᱤ, ᱡᱚᱛᱚ ᱠᱚ ᱟᱢᱟᱜ ᱛᱤᱨᱮᱧ ᱡᱤᱢᱟᱹᱭᱮᱫ ᱠᱚᱣᱟ, ᱯᱨᱚᱵᱷᱩ ᱡᱤ᱾ ᱮ ᱤᱥᱚᱨ ᱵᱟᱵᱟ, ᱮᱱᱛᱮᱫ ᱡᱟᱹᱨᱩᱲ ᱠᱟᱱᱟ, ᱯᱨᱚᱵᱷᱩ ᱡᱤ, ᱟᱢ ᱥᱟᱹᱨᱤ ᱤᱥᱚᱨ ᱠᱚ ᱵᱟᱰᱟᱭ ᱢᱮ, ᱩᱨᱩᱢ ᱢᱮ, ᱯᱨᱚᱵᱷᱩ ᱡᱤ᱾ ᱳ ᱯᱨᱚᱵᱷᱩ ᱡᱤ, ᱤᱧ ᱠᱚᱭᱮᱜ ᱠᱟᱱᱟ ᱢᱤᱢᱤᱫ, ᱯᱨᱚᱵᱷᱩ ᱡᱤ, ᱵᱩᱡᱩᱨᱜ ᱠᱚ, ᱢᱤᱢᱤᱫ, ᱯᱨᱚᱵᱷᱩ ᱡᱤ, ᱡᱩᱣᱟᱹᱱ ᱠᱚ, ᱜᱤᱫᱽᱨᱟᱹ ᱠᱚ, ᱡᱚᱛᱚ ᱠᱚ, ᱜᱚ ᱵᱟᱵᱟ, ᱵᱚᱭᱦᱟ ᱢᱤᱥᱨᱟ ᱠᱚ, ᱡᱚᱛᱚ ᱠᱚ ᱟᱢᱟᱜ ᱛᱤᱨᱮᱧ ᱡᱤᱢᱟᱹᱭᱮᱫ ᱠᱚᱣᱟ, ᱯᱨᱚᱵᱷᱩ ᱡᱤ᱾ ᱮ ᱥᱤᱱᱚᱰ ᱥᱚᱵᱷᱟ, ᱟᱢ ᱜᱮ ᱟᱢᱟᱜ ᱫᱟᱲᱮᱢ ᱥᱚᱫᱚᱨᱟ ᱟᱨ ᱯᱨᱚᱵᱷᱩ ᱡᱤ, ᱟᱢᱟᱜ ᱥᱚᱱᱚᱛ ᱢᱟᱭᱟᱢ ᱛᱮᱢ ᱪᱷᱟᱰᱟᱣ ᱞᱮᱭᱟᱢ, ᱟᱹᱨᱩᱵ ᱥᱟᱯᱷᱟ ᱞᱮᱭᱟᱢ, ᱟᱞᱮᱭᱟᱜ ᱠᱟᱹᱭ ᱜᱷᱟᱹᱴ ᱠᱚᱫᱚ ᱟᱢᱮᱢ ᱤᱠᱟᱹᱭ ᱛᱟᱞᱮᱭᱟ, ᱯᱨᱚᱵᱷᱩ ᱡᱤ, ᱟᱞᱮᱭᱟᱜ ᱡᱟᱹᱛ ᱨᱮᱱ ᱠᱚᱣᱟᱜ ᱠᱟᱹᱭ ᱜᱷᱟᱹᱴ ᱠᱚ, ᱟᱞᱮᱭᱟᱜ ᱦᱟᱯᱲᱟᱢ ᱠᱚᱣᱟᱜ ᱠᱟᱹᱭ ᱜᱷᱟᱹᱴ ᱠᱚᱫᱚ, ᱯᱨᱚᱵᱷᱩ ᱡᱤ, ᱤᱠᱟᱹᱭ ᱛᱟᱞᱮ ᱢᱮ, ᱯᱨᱚᱵᱷᱩ ᱡᱤ᱾ ᱟᱢᱟᱜ, ᱯᱨᱚᱵᱷᱩ ᱡᱤ, ᱟᱢᱨᱮᱱ ᱦᱚᱯᱚᱱ, ᱯᱨᱚᱵᱷᱩ ᱡᱤᱥᱩ ᱢᱟᱹᱥᱤᱭᱟᱜ, ᱯᱨᱚᱵᱷᱩ ᱡᱤ, ᱢᱟᱭᱟᱢ ᱧᱮᱞᱛᱮ, ᱯᱨᱚᱵᱷᱩ ᱡᱤ, ᱮᱱᱛᱮᱫ ᱩᱱᱤ ᱫᱚ ᱟᱞᱮ ᱞᱟᱹᱜᱤᱫ, ᱯᱨᱚᱵᱷᱩ ᱡᱤ, ᱟᱭᱟᱜ ᱢᱟᱭᱟᱢᱮ ᱡᱚᱨᱚ ᱠᱮᱫᱟ, ᱯᱨᱚᱵᱷᱩ ᱡᱤ᱾ ᱟᱨ ᱯᱨᱚᱵᱷᱩ ᱡᱤ, ᱚᱱᱟ ᱦᱚᱛᱮ ᱛᱮ, ᱯᱨᱚᱵᱷᱩ ᱡᱤ, ᱟᱞᱮ ᱫᱚ ᱪᱷᱟᱰᱟᱣᱮ ᱮᱢᱟᱣᱟᱫ ᱞᱮᱭᱟ, ᱯᱨᱚᱵᱷᱩ ᱡᱤ᱾ ᱟᱨ ᱟᱞᱮ ᱢᱤᱫᱴᱮᱡ ᱟᱸᱥ ᱮ ᱮᱢ ᱠᱟᱣᱟᱫ ᱞᱮᱭᱟ, ᱯᱨᱚᱵᱷᱩ ᱡᱤ, ᱮ ᱥᱤᱱᱚᱰ ᱥᱚᱵᱷᱟ᱾ ᱟᱨ ᱚᱱᱟᱨᱮ, ᱯᱨᱚᱵᱷᱩ ᱡᱤ, ᱟᱞᱮ ᱫᱚ ᱨᱟᱹᱥᱠᱟᱹ ᱞᱮ ᱟᱹᱭᱠᱟᱹᱣᱮᱫ ᱠᱟᱱᱟ, ᱯᱨᱚᱵᱷᱩ ᱡᱤ, ᱡᱮ ᱱᱚᱣᱟ ᱚᱠᱛᱮ ᱨᱮ, ᱯᱨᱚᱵᱷᱩ ᱡᱤ, ᱟᱞᱮ ᱫᱤᱥᱚᱢ ᱨᱮᱱ ᱦᱚᱲ ᱠᱚ ᱞᱟᱹᱜᱤᱫ ᱞᱮ ᱠᱚᱭ ᱫᱟᱲᱮᱭᱟᱜ ᱠᱟᱱᱟ, ᱯᱨᱚᱵᱷᱩ ᱡᱤ᱾ ᱮ ᱥᱤᱱᱚᱰ ᱥᱚᱵᱷᱟᱧ ᱠᱚᱭᱮᱜ ᱠᱟᱱᱟ, ᱯᱨᱚᱵᱷᱩ ᱡᱤ, ᱚᱱᱟ ᱪᱷᱟᱰᱟᱣ ᱫᱚ, ᱯᱨᱚᱵᱷᱩ ᱡᱤ, ᱢᱤᱫ ᱵᱤᱡᱽᱱᱮᱥ ᱯᱷᱤᱞᱰ ᱨᱮᱦᱚᱸ, ᱯᱨᱚᱵᱷᱩ ᱡᱤ, ᱧᱮᱞᱚᱜᱚᱜ ᱢᱟ, ᱯᱨᱚᱵᱷᱩ ᱡᱤ, ᱟᱢᱟᱜ ᱥᱚᱱᱚᱛ ᱢᱟᱭᱟᱢ ᱨᱮ, ᱯᱨᱚᱵᱷᱩ ᱡᱤ, ᱡᱚᱛᱚ ᱢᱤᱢᱤᱫ ᱵᱤᱡᱽᱱᱮᱥᱢᱮᱱ ᱛᱤᱱᱟᱹᱜ ᱦᱮᱱᱟᱜ ᱠᱚ, ᱯᱨᱚᱵᱷᱩ ᱡᱤ, ᱢᱤᱢᱤᱫ ᱠᱳᱢᱯᱟᱱᱤ ᱠᱚ, ᱯᱨᱚᱵᱷᱩ ᱡᱤ, ᱚᱱᱟᱨᱮ ᱧᱮᱞ ᱩᱨᱩᱢᱚᱜ ᱢᱟ, ᱯᱨᱚᱵᱷᱩ ᱡᱤ᱾ ᱟᱨ ᱤᱧ ᱠᱚᱭᱮᱜ ᱠᱟᱱᱟ, ᱯᱨᱚᱵᱷᱩ ᱡᱤ, ᱟᱢᱟᱜ ᱥᱚᱱᱚᱛ ᱢᱟᱭᱟᱢ ᱤᱧ ᱪᱷᱤᱴᱠᱟᱹᱣᱮᱫ ᱠᱟᱱᱟ, ᱯᱨᱚᱵᱷᱩ ᱡᱤ, ᱡᱮᱢᱚᱱ ᱛᱤᱱᱟᱹᱜ ᱞᱟᱹᱴᱩ ᱞᱟᱹᱴᱩ ᱵᱤᱡᱽᱱᱮᱥᱢᱮᱱ ᱠᱚ ᱦᱮᱱᱟᱜ ᱠᱚ ᱯᱨᱚᱵᱷᱩ ᱡᱤ, ᱩᱱᱠᱩ ᱟᱢᱟᱜ ᱥᱚᱱᱚᱛ ᱢᱟᱭᱟᱢ ᱛᱮᱠᱚ ᱟᱹᱨᱩᱵ ᱥᱟᱯᱷᱟᱜ ᱯᱨᱚᱵᱷᱩ ᱡᱤ, ᱩᱱᱠᱩᱣᱟᱜ ᱛᱚᱱᱚᱞ ᱯᱨᱚᱵᱷᱩ ᱡᱤ, ᱚᱠᱟ ᱥᱟᱭᱛᱟᱱᱟᱜ ᱠᱚᱵᱚᱞ ᱨᱮ ᱦᱮᱱᱟᱜ ᱠᱚ ᱯᱨᱚᱵᱷᱩ ᱡᱤ, ᱚᱱᱟ ᱫᱚ ᱨᱟᱹᱯᱩᱫᱚᱜ ᱢᱟ ᱯᱨᱚᱵᱷᱩ ᱡᱤ᱾ ᱟᱨ ᱯᱨᱚᱵᱷᱩ ᱡᱤ ᱡᱮᱢᱚᱱ ᱟᱠᱚᱣᱟᱜ ᱮᱠᱮᱱ ᱯᱨᱚᱯᱷᱤᱴ ᱞᱟᱹᱜᱤᱫ, ᱥᱣᱟᱨᱛᱷ ᱞᱟᱹᱜᱤᱫ ᱫᱚ ᱵᱟᱝ ᱯᱨᱚᱵᱷᱩ ᱡᱤ, ᱢᱮᱱᱠᱷᱟᱱ ᱡᱮᱱᱩᱭᱤᱱᱞᱤ ᱯᱨᱚᱵᱷᱩ ᱡᱤ ᱟᱞᱮ ᱫᱤᱥᱚᱢ ᱨᱮᱱ ᱠᱚ ᱞᱟᱹᱜᱤᱫ, ᱟᱞᱮ ᱨᱮᱱ ᱦᱚᱲ ᱠᱚ ᱞᱟᱹᱜᱤᱫ ᱯᱨᱚᱵᱷᱩ ᱡᱤ ᱩᱱᱠᱩ ᱠᱚ ᱠᱟᱹᱢᱤ ᱫᱟᱲᱮᱭᱟᱜ ᱯᱨᱚᱵᱷᱩ ᱡᱤ, ᱟᱨ ᱚᱱᱟ ᱫᱚ ᱯᱨᱚᱵᱷᱩ ᱡᱤ ᱵᱷᱟᱞᱮ ᱠᱟᱹᱢᱤ ᱨᱮ ᱞᱟᱲᱪᱟᱲ ᱫᱟᱲᱮᱭᱟᱜ ᱯᱨᱚᱵᱷᱩ ᱡᱤ, ᱟᱢᱟᱜ ᱴᱷᱚᱱᱚᱠ ᱞᱟᱹᱜᱤᱫ ᱞᱟᱲᱪᱟᱲ ᱫᱟᱲᱮᱭᱟᱜ ᱯᱨᱚᱵᱷᱩ ᱡᱤ᱾ ᱮᱱᱛᱮᱫ ᱢᱤᱢᱤᱫ ᱚᱱ ᱫᱷᱚᱱ ᱫᱚ ᱯᱨᱚᱵᱷᱩ ᱡᱤ ᱟᱢᱟᱜ ᱠᱟᱱ ᱜᱮᱭᱟ ᱯᱨᱚᱵᱷᱩ ᱡᱤ᱾ ᱟᱨ ᱚᱱᱟ ᱤᱭᱟᱹᱛᱮ ᱢᱤᱢᱤᱫ ᱫᱷᱚᱱ ᱥᱚᱢᱯᱚᱛᱤ ᱟᱞᱮᱭᱟᱜ ᱫᱤᱥᱚᱢ ᱨᱮᱭᱟᱜ ᱪᱟᱦᱮ ᱥᱚᱱᱟ ᱪᱟᱸᱫᱤ ᱠᱚᱭᱞᱟ ᱟᱵᱨᱟᱠ ᱛᱤᱱᱟᱹᱜ ᱡᱤᱱᱤᱥ ᱠᱚ ᱧᱟᱢᱚᱜ ᱠᱟᱱ ᱯᱨᱚᱵᱷᱩ ᱡᱤ ᱟᱢᱟᱜ ᱥᱚᱱᱚᱛ ᱢᱟᱭᱟᱢ ᱨᱮ ᱥᱟᱯᱷᱟᱜᱼᱟ ᱯᱨᱚᱵᱷᱩ ᱡᱤ᱾ ᱟᱨ ᱚᱱᱟ ᱫᱚ ᱟᱢᱟᱜ ᱢᱚᱦᱤᱢᱟ ᱞᱟᱹᱜᱤᱫ ᱡᱮᱢᱚᱱ ᱞᱟᱲᱪᱟᱲᱚᱜ ᱢᱟ ᱯᱨᱚᱵᱷᱩ ᱡᱤ᱾ ᱮ ᱥᱚᱱᱚᱛ ᱤᱥᱚᱨ ᱵᱟᱵᱟᱧ ᱠᱚᱭᱮᱜ ᱠᱟᱱᱟ ᱯᱨᱚᱵᱷᱩ ᱡᱤ, ᱟᱞᱮᱭᱟᱜ ᱢᱤᱢᱤᱫ ᱠᱷᱚᱲᱯᱟᱲ ᱠᱚ ᱯᱨᱚᱵᱷᱩ ᱡᱤ ᱵᱷᱚᱨᱟᱛ ᱟᱞᱮᱢ ᱯᱨᱚᱵᱷᱩ ᱡᱤ᱾ ᱟᱨ ᱯᱨᱚᱵᱷᱩ ᱡᱤ ᱦᱩᱭᱩᱜ ᱢᱟ ᱯᱨᱚᱵᱷᱩ ᱡᱤ, ᱟᱢᱟᱜ ᱢᱚᱦᱤᱢᱟ ᱞᱟᱹᱜᱤᱫ ᱞᱟᱲᱪᱟᱲᱚᱜ ᱢᱟ ᱯᱨᱚᱵᱷᱩ ᱡᱤ᱾ ᱟᱢᱟᱜ ᱫᱟᱲᱮ ᱨᱮᱱᱟᱜ ᱛᱤᱨᱮ ᱡᱚᱛᱚ ᱠᱚᱧ ᱡᱤᱢᱟᱹᱭᱮᱫ ᱞᱮ ᱠᱟᱱᱟ ᱯᱨᱚᱵᱷᱩ᱾ ᱮ ᱥᱚᱱᱚᱛ ᱤᱥᱚᱨ ᱵᱟᱵᱟ, ᱮᱱᱛᱮᱫ ᱯᱨᱚᱵᱷᱩ ᱡᱤ ᱟᱢ ᱫᱚ ᱟᱞᱮᱢ ᱫᱩᱞᱟᱹᱲ ᱠᱟᱜ ᱞᱮᱭᱟ ᱯᱨᱚᱵᱷᱩ ᱡᱤ᱾ ᱟᱨ ᱯᱨᱚᱵᱷᱩ ᱡᱤ ᱜᱚᱴᱟ ᱫᱷᱟᱹᱨᱛᱤ ᱨᱮ ᱟᱞᱮ ᱦᱮᱱᱟᱜ ᱞᱮ ᱯᱨᱚᱵᱷᱩ ᱡᱤ, ᱟᱢᱨᱮᱱ ᱦᱚᱲ ᱠᱚ ᱯᱨᱚᱵᱷᱩ ᱡᱤ ᱵᱟᱪᱷᱟᱣ ᱵᱷᱮᱜᱟᱨ ᱠᱟᱱ, ᱯᱨᱚᱵᱷᱩ ᱡᱤ ᱟᱢᱨᱮᱱ ᱥᱚᱠᱟᱭᱛᱮ ᱥᱟᱱᱛᱟᱞ ᱦᱚᱲ ᱠᱚ ᱯᱨᱚᱵᱷᱩ ᱡᱤ ᱵᱷᱚᱨᱟ ᱞᱮᱢᱮ ᱯᱨᱚᱵᱷᱩ ᱡᱤ, ᱥᱚᱠᱟᱭᱛᱮ ᱟᱞᱮ ᱤᱱᱰᱤᱭᱟ ᱨᱮᱱ ᱯᱨᱚᱵᱷᱩ ᱡᱤ ᱢᱤᱫ ᱥᱴᱮᱴ ᱨᱮᱞᱮ ᱧᱟᱢᱚᱜ ᱠᱟᱱ ᱯᱨᱚᱵᱷᱩ ᱡᱤ, ᱚᱠᱚᱭ ᱫᱚ ᱦᱚᱲ ᱠᱚ ᱱᱤᱦᱟᱹᱛ ᱮᱫ ᱞᱮ ᱠᱟᱱ ᱯᱨᱚᱵᱷᱩ ᱡᱤ, ᱟᱨ ᱟᱞᱮ ᱯᱨᱚᱵᱷᱩ ᱡᱤ ᱠᱚ ᱱᱤᱥᱲᱟᱹᱣ ᱮᱫ ᱞᱮ ᱠᱟᱱ ᱯᱨᱚᱵᱷᱩ ᱡᱤ᱾ ᱮ ᱥᱚᱱᱚᱛ ᱤᱥᱚᱨ ᱵᱟᱵᱟ, ᱩᱱᱠᱩ ᱠᱚ ᱵᱟᱰᱟᱭ ᱩᱨᱩᱢ ᱢᱟ ᱯᱨᱚᱵᱷᱩ ᱡᱤ, ᱟᱢ ᱫᱚ ᱟᱞᱮᱢ ᱵᱟᱪᱷᱟᱣ ᱟᱠᱟᱫ ᱞᱮᱭᱟ ᱯᱨᱚᱵᱷᱩ ᱡᱤ, ᱟᱨ ᱟᱞᱮ ᱫᱚ ᱟᱢ ᱨᱮᱱ ᱠᱟᱱᱟᱞᱮ ᱢᱮᱱᱛᱮ ᱯᱨᱚᱵᱷᱩ ᱡᱤ᱾ ᱮ ᱥᱚᱱᱚᱛ ᱤᱥᱚᱨ ᱵᱟᱵᱟ, ᱟᱞᱮ ᱦᱚᱲ ᱠᱚᱦᱚᱸ ᱠᱚ ᱵᱟᱰᱟᱭ ᱩᱨᱩᱢ ᱢᱟ ᱯᱨᱚᱵᱷᱩ ᱡᱤ, ᱮᱱᱛᱮᱫ ᱯᱨᱚᱵᱷᱩ ᱡᱤ, ᱯᱨᱚᱵᱷᱩ ᱡᱤᱥᱩ ᱢᱟᱥᱤᱭᱟᱜ ᱢᱟᱭᱟᱢ ᱨᱮᱜᱮ ᱪᱷᱟᱰᱟᱣ ᱦᱮᱱᱟᱜᱼᱟ, ᱡᱤᱛ ᱦᱮᱱᱟᱜᱼᱟ ᱯᱨᱚᱵᱷᱩ ᱡᱤ, ᱟᱨ ᱯᱨᱚᱵᱷᱩ ᱡᱤ ᱵᱷᱟᱜᱮ ᱡᱤᱭᱚᱱ ᱫᱚ ᱦᱮᱱᱟᱜᱼᱟ ᱢᱮᱱᱛᱮ ᱯᱨᱚᱵᱷᱩ, ᱮ ᱥᱚᱱᱚᱛ ᱤᱥᱚᱨ ᱵᱟᱵᱟ, ᱟᱢᱟᱜ ᱦᱟᱲᱟ ᱠᱟᱹᱢᱤ ᱟᱢᱮᱢ ᱥᱚᱫᱚᱨᱟ ᱯᱨᱚᱵᱷᱩ ᱡᱤ᱾ ᱢᱤᱢᱤᱫ ᱠᱚᱣᱟᱜ ᱢᱚᱱᱮ ᱚᱱᱛᱚᱨᱮᱢ ᱡᱚᱴᱮᱫ ᱛᱟᱠᱚᱣᱟ ᱯᱨᱚᱵᱷᱩ ᱡᱤ, ᱟᱨ ᱯᱨᱚᱵᱷᱩ ᱡᱤ ᱟᱢ ᱫᱚ ᱩᱱᱠᱩᱢ ᱯᱨᱚᱵᱷᱩ ᱡᱤ ᱥᱟᱹᱦᱟᱹᱭ ᱠᱚᱣᱟ ᱯᱨᱚᱵᱷᱩ ᱡᱤ᱾ ᱟᱞᱮ ᱡᱟᱹᱛ ᱨᱮᱱ ᱠᱚᱢ ᱥᱟᱹᱦᱟᱹᱭ ᱞᱮᱭᱟ, ᱟᱞᱮ ᱫᱤᱥᱚᱢ ᱨᱮᱱ ᱠᱚᱢ ᱥᱟᱹᱦᱟᱹᱭ ᱞᱮᱭᱟ, ᱢᱤᱢᱤᱫ ᱡᱟᱹᱛ ᱨᱮᱱ ᱠᱚᱢ ᱥᱟᱹᱦᱟᱹᱭ ᱠᱚᱣᱟ ᱯᱨᱚᱵᱷᱩ ᱡᱤ, ᱦᱚᱲ ᱠᱚᱣᱟᱢ, ᱟᱨ ᱯᱨᱚᱵᱷᱩ ᱡᱤ ᱟᱢᱟᱜ ᱥᱚᱱᱚᱛ ᱢᱟᱭᱟᱢ ᱨᱮ ᱯᱨᱚᱵᱷᱩ ᱡᱤ ᱢᱤᱢᱤᱫ ᱯᱨᱚᱵᱷᱩ ᱡᱤ ᱡᱟᱹᱛ ᱨᱮᱱ ᱠᱚ ᱯᱨᱚᱵᱷᱩ ᱡᱤ ᱵᱚᱭᱦᱟ ᱢᱤᱥᱨᱟ ᱠᱚᱧ ᱟᱹᱨᱩᱵ ᱥᱟᱯᱷᱟᱭᱮᱫ ᱠᱚᱣᱟ, ᱪᱟᱦᱮ ᱫᱚ ᱵᱨᱟᱦᱢᱚᱱ ᱠᱟᱱ ᱠᱚ ᱯᱨᱚᱵᱷᱩ ᱡᱤ, ᱪᱟᱦᱮ ᱫᱚ ᱩᱱᱠᱩ ᱪᱷᱮᱛᱨᱤ ᱠᱟᱱ ᱠᱚ ᱯᱨᱚᱵᱷᱩ ᱡᱤ, ᱢᱤᱢᱤᱫ ᱡᱟᱹᱛ ᱨᱮᱱ ᱠᱚ, ᱪᱟᱦᱮ ᱫᱚ ᱯᱨᱚᱵᱷᱩ ᱡᱤ ᱮᱴᱟᱜ ᱮᱴᱟᱜ ᱫᱷᱚᱨᱚᱢ ᱠᱚ ᱢᱟᱱᱟᱣᱮᱫ ᱠᱟᱱ, ᱦᱤᱱᱫᱩ ᱫᱷᱚᱨᱚᱢ ᱠᱚ ᱢᱟᱱᱟᱣᱮᱫ ᱠᱟᱱ, ᱪᱟᱦᱮ ᱫᱚ ᱯᱨᱚᱵᱷᱩ ᱡᱤ ᱤᱥᱞᱟᱢ ᱠᱚ ᱢᱟᱱᱟᱣᱮᱫ ᱠᱟᱱ, ᱪᱟᱦᱮ ᱫᱚ ᱵᱩᱫᱽᱫᱷᱤᱥᱴ, ᱡᱟᱭᱱᱤᱥᱴ, ᱛᱤᱱᱟᱹᱜ ᱦᱮᱱᱟᱜ ᱠᱚ, ᱡᱚᱛᱚ ᱯᱨᱚᱵᱷᱩ ᱡᱤ ᱟᱢᱟᱜ ᱥᱚᱱᱚᱛ ᱢᱟᱭᱟᱢ ᱨᱮ ᱟᱹᱨᱩᱵ ᱥᱟᱯᱷᱟ ᱠᱚᱣᱟ ᱯᱨᱚᱵᱷᱩ ᱡᱤ, ᱩᱱᱠᱩᱣᱟᱜ ᱠᱟᱹᱭ ᱜᱷᱟᱹᱴ ᱠᱚ ᱢᱮ ᱠᱟᱹᱭ ᱛᱟᱠᱚᱣᱟ, ᱡᱮᱢᱚᱱ ᱩᱱᱠᱩ ᱫᱚ ᱟᱢ ᱥᱟᱹᱨᱤ ᱤᱥᱚᱨ ᱟᱨ ᱵᱟᱵᱟᱧᱪᱟᱣ ᱠᱚ ᱧᱮᱞ ᱩᱨᱩᱢ ᱫᱟᱲᱮᱭᱟᱢ ᱯᱨᱚᱵᱷᱩ ᱡᱤ᱾ ᱠᱚᱭᱮᱜ ᱠᱟᱱᱟ ᱯᱨᱚᱵᱷᱩ ᱡᱤ, ᱮ ᱤᱥᱚᱨ ᱵᱟᱵᱟ, ᱟᱢᱟᱜ ᱥᱚᱱᱚᱛ ᱢᱟᱭᱟᱢ ᱢᱤᱢᱤᱫ ᱡᱟᱹᱛ ᱨᱮᱱ ᱠᱚ, ᱢᱤᱢᱤᱫ ᱫᱷᱚᱨᱚᱢ ᱨᱮᱱ ᱠᱚ, ᱢᱤᱢᱤᱫ ᱵᱳᱞᱤ ᱵᱷᱟᱥᱟ ᱨᱮᱱ ᱠᱚ ᱯᱨᱚᱵᱷᱩ ᱡᱤᱧ ᱡᱤᱢᱟᱹᱢ ᱠᱟᱱᱟ ᱯᱨᱚᱵᱷᱩ ᱡᱤ᱾ ᱟᱢᱟᱜ ᱥᱚᱱᱚᱛ ᱢᱟᱭᱟᱢ ᱩᱱᱠᱩᱧ ᱨᱮᱱ ᱪᱷᱤᱴᱠᱟᱹᱣᱮᱫ ᱠᱟᱱᱟ ᱯᱨᱚᱵᱷᱩ ᱡᱤ᱾ ᱮ ᱥᱚᱱᱚᱛ ᱤᱥᱚᱨ ᱵᱟᱵᱟ, ᱟᱢ ᱜᱮ ᱩᱱᱠᱩᱢ ᱪᱷᱟᱰᱟᱣ ᱠᱚᱣᱟ ᱯᱨᱚᱵᱷᱩ ᱡᱤ᱾ ᱟᱨ ᱯᱨᱚᱵᱷᱩ ᱡᱤ, ᱩᱱᱠᱩ ᱥᱟᱭᱛᱟᱱᱟᱜ ᱜᱚᱵᱚᱞ ᱠᱷᱚᱱ ᱯᱨᱚᱵᱷᱩ ᱡᱤ, ᱜᱩᱡᱩᱜ ᱠᱷᱚᱱ ᱯᱨᱚᱵᱷᱩ ᱡᱤ, ᱟᱨ ᱢᱤᱢᱤᱫ ᱠᱟᱹᱭ ᱠᱷᱚᱱ ᱟᱢ ᱫᱚ ᱯᱨᱚᱵᱷᱩ ᱡᱤ ᱩᱱᱠᱩᱢ ᱪᱷᱟᱰᱟᱣ ᱠᱚᱣᱟ ᱯᱨᱚᱵᱷᱩ ᱡᱤ᱾ ᱮ ᱥᱚᱱᱚᱛ ᱤᱥᱚᱨ ᱵᱟᱵᱟ, ᱡᱮᱢᱚᱱ ᱟᱞᱮᱭᱟᱜ ᱫᱤᱥᱚᱢ ᱥᱟᱯᱷᱟ ᱥᱚᱱᱚᱛ ᱦᱩᱭ ᱫᱟᱲᱮᱭᱟᱜ ᱢᱟ ᱯᱨᱚᱵᱷᱩ ᱡᱤ, ᱟᱨ ᱟᱞᱮᱭᱟᱜ ᱫᱤᱥᱚᱢ ᱫᱚ ᱟᱢᱟᱜ ᱢᱚᱦᱤᱢᱟ ᱞᱟᱹᱜᱤᱫ ᱞᱟᱲᱪᱟᱲᱚᱜ ᱢᱟ ᱯᱨᱚᱵᱷᱩ ᱡᱤ᱾ ᱮ ᱥᱚᱱᱚᱛ ᱤᱥᱚᱨ ᱵᱟᱵᱟᱧ ᱠᱚᱭᱮᱜ ᱠᱟᱱᱟ ᱯᱨᱚᱵᱷᱩ ᱡᱤ, ᱮᱱᱛᱮᱫ ᱟᱢ ᱫᱚ ᱟᱞᱮᱢ ᱫᱩᱞᱟᱹᱲ ᱠᱟᱜ ᱞᱮᱭᱟ ᱯᱨᱚᱵᱷᱩ ᱡᱤ, ᱟᱞᱮᱭᱟᱜ ᱫᱤᱥᱚᱢᱮᱢ ᱫᱩᱞᱟᱹᱲ ᱠᱟᱜ ᱛᱟᱞᱮᱭᱟ ᱯᱨᱚᱵᱷᱩ ᱡᱤ᱾ ᱟᱨ ᱚᱱᱟ ᱤᱭᱟᱹᱛᱮ ᱱᱚᱝᱠᱟᱱᱟᱜ ᱢᱚᱡᱽ ᱫᱤᱥᱚᱢ ᱨᱮ ᱯᱨᱚᱵᱷᱩ ᱡᱤ ᱟᱞᱮ ᱫᱚ ᱯᱨᱚᱵᱷᱩ ᱡᱤᱢ ᱴᱟᱨᱦᱟᱣ ᱠᱟᱜ ᱞᱮᱭᱟ, ᱯᱨᱚᱵᱷᱩ ᱡᱤᱢ ᱡᱟᱱᱟᱢ ᱦᱚᱪᱚ ᱠᱟᱜ ᱞᱮᱭᱟ ᱯᱨᱚᱵᱷᱩ ᱡᱤ᱾ ᱮ ᱤᱥᱚᱨ ᱵᱟᱵᱟᱧ ᱠᱚᱭᱮᱜ ᱠᱟᱱᱟ, ᱟᱨ ᱱᱚᱣᱟ ᱫᱚ ᱟᱢᱟᱜ ᱢᱚᱦᱤᱢᱟ ᱞᱟᱹᱜᱤᱫ ᱯᱨᱚᱵᱷᱩ ᱡᱤ, ᱟᱞᱮᱭᱟᱜ ᱫᱤᱥᱚᱢ ᱫᱚ ᱯᱨᱚᱵᱷᱩ ᱡᱤ ᱞᱟᱲᱪᱟᱲᱚᱜ ᱢᱟ ᱯᱨᱚᱵᱷᱩ᱾ ᱟᱢᱟᱜ ᱫᱟᱱ ᱨᱮᱭᱟᱜ ᱛᱤᱨᱮ ᱟᱞᱮ ᱡᱚᱛᱚ ᱠᱚ ᱟᱨ ᱞᱮ ᱡᱤᱢᱟᱹᱜ ᱠᱟᱱᱟ ᱯᱨᱚᱵᱷᱩ ᱡᱤ, ᱥᱟᱭᱠᱟᱱ ᱚᱠᱛᱮ ᱨᱮ ᱟᱢ ᱜᱮ ᱜᱚᱲᱚ ᱟᱨ ᱵᱷᱚᱨ ᱟᱞᱮ ᱢᱮ ᱯᱨᱚᱵᱷᱩ ᱡᱤ᱾ ᱮ ᱤᱥᱚᱨ ᱵᱟᱵᱟ, ᱟᱞᱮ ᱟᱥᱚᱠᱟᱭᱛᱮ ᱯᱨᱚᱵᱷᱩ ᱡᱤ, ᱟᱞᱮ ᱨᱮᱱ ᱡᱟᱹᱛ ᱠᱚᱨᱮᱱ ᱠᱚ, ᱥᱟᱱᱛᱟᱞ ᱠᱚ ᱯᱨᱚᱵᱷᱩ ᱡᱤ, ᱟᱢᱟᱜ ᱛᱤᱨᱮᱧ ᱡᱤᱢᱟᱹᱭᱮᱫ ᱞᱮ ᱠᱟᱱᱟ ᱯᱨᱚᱵᱷᱩ᱾ ᱟᱨ ᱫᱮ ᱟᱢᱟᱜ ᱥᱟᱹᱦᱟᱹᱭ, ᱟᱢᱟᱜ ᱵᱷᱚᱨ, ᱟᱢᱟᱜ ᱜᱚᱲᱚ ᱯᱨᱚᱵᱷᱩ ᱡᱤ, ᱟᱨ ᱟᱢᱟᱜ ᱫᱮᱭᱟ ᱫᱟᱱ ᱟᱞᱮᱭᱟᱜ ᱡᱤᱭᱚᱱ ᱨᱮ ᱡᱟᱣᱜᱮ ᱛᱟᱦᱮᱸ ᱠᱟᱱ ᱛᱟᱦᱮᱱ ᱢᱟ᱾ ᱟᱞᱮᱭᱟᱜ ᱠᱟᱹᱭ ᱜᱷᱟᱹᱴ ᱠᱚᱫᱚ ᱯᱨᱚᱵᱷᱩ ᱡᱤ ᱤᱠᱟᱹᱭ ᱛᱟᱞᱮ ᱢᱮ᱾ ᱟᱞᱮ ᱞᱮ ᱠᱚᱭᱮᱜ ᱠᱟᱱᱟ ᱟᱞᱮ ᱨᱮᱱ ᱵᱟᱧᱪᱟᱣ ᱯᱨᱚᱵᱷᱩ ᱡᱤᱥᱩ ᱧᱩᱛᱩᱢ ᱛᱮ, ᱟᱢᱮᱱ᱾ ᱡᱚᱛᱚ ᱠᱚ ᱟᱨᱦᱚᱸ ᱡᱚᱦᱟᱨᱤᱧ ᱮᱢᱟᱯᱮ ᱠᱟᱱᱟ ᱵᱟᱝᱞᱟ ᱫᱤᱥᱚᱢ ᱠᱷᱚᱱ᱾ ᱱᱤᱭᱟᱹ ᱚᱠᱛᱮ ᱨᱮ ᱠᱚᱭᱡᱚᱝ ᱪᱮᱛᱟᱱ ᱨᱮ ᱥᱚᱨᱴ ᱢᱮᱥᱮᱡᱽ ᱮ ᱮᱢᱚᱜᱼᱟ ᱵᱟᱝᱞᱟ ᱫᱤᱥᱚᱢ ᱠᱷᱚᱱ ᱢᱟᱱᱚᱛᱟᱱ ᱨᱮᱵᱷᱟᱨᱮᱱᱰ ᱥᱩᱵᱟᱱ ᱠᱤᱥᱠᱩ᱾ ᱢᱟᱱᱚᱛᱟᱱ ᱨᱮᱵᱷᱟᱨᱮᱱᱰ ᱥᱩᱵᱟᱱ ᱠᱤᱥᱠᱩ ᱵᱟᱝᱞᱟ ᱫᱤᱥᱚᱢ ᱨᱮᱭᱟᱜ ᱨᱟᱡᱽᱥᱟᱦᱤ ᱡᱮᱞᱟ ᱴᱚᱴᱷᱟ ᱨᱮᱱ, ᱪᱟᱸᱯᱟᱭᱱᱚᱵᱟᱵᱜᱚᱸᱡᱽ ᱰᱤᱥᱴᱨᱤᱠᱴ, ᱚᱸᱰᱮᱭ ᱛᱟᱦᱮᱱᱟ ᱟᱢᱱᱩᱨᱟ ᱢᱤᱥᱚᱱ ᱨᱮ᱾ ᱟᱨ ᱢᱟᱱᱚᱛᱟᱱ ᱨᱮᱵᱷᱟᱨᱮᱱᱰ ᱥᱩᱵᱟᱱ ᱠᱤᱥᱠᱩ ᱫᱚ ᱵᱟᱝᱞᱟᱫᱮᱥ ᱱᱚᱨᱫᱟᱨᱱ ᱤᱵᱷᱮᱱᱡᱮᱞᱤᱠᱟᱞ ᱞᱩᱛᱷᱟᱨᱟᱱ ᱪᱟᱨᱪ ᱨᱮᱱ GS ᱦᱩᱫᱟᱹ ᱨᱮᱦᱚᱸᱭ ᱠᱟᱹᱢᱤ ᱟᱠᱟᱫᱟ, ᱡᱮᱱᱟᱨᱮᱞ ᱥᱩᱯᱟᱨᱤᱱᱴᱮᱱᱰᱮᱱᱴ᱾ ᱟᱨ ᱱᱤᱛᱚᱜ ᱫᱚ ᱟᱢᱱᱩᱨᱟ ᱢᱤᱥᱚᱱ, ᱚᱱᱟ ᱫᱚ ᱪᱟᱸᱯᱟᱭᱱᱚᱵᱟᱵᱜᱚᱸᱡᱽ ᱰᱤᱥᱴᱨᱤᱠᱴ, ᱚᱱᱟ ᱟᱢᱱᱩᱨᱟ ᱢᱤᱥᱚᱱ ᱨᱮ ᱢᱤᱫᱴᱮᱱ ᱵᱟᱭᱵᱮᱞ ᱥᱠᱩᱞ ᱢᱮᱱᱟᱜᱼᱟ, ᱵᱟᱭᱵᱮᱞ ᱥᱮᱢᱤᱱᱟᱨᱤ, ᱚᱱᱟ ᱨᱮᱱ ᱯᱨᱤᱱᱥᱤᱯᱟᱞ ᱠᱟᱱᱟᱭ᱾ ᱟᱨ ᱤᱧ ᱱᱮᱦᱚᱨᱟᱭ ᱠᱟᱱᱟ ᱨᱮᱵᱷᱟᱨᱮᱱᱰ ᱥᱩᱵᱟᱱ ᱠᱤᱥᱠᱩ, ᱱᱚᱣᱟ ᱠᱚᱭᱡᱚᱝ ᱪᱮᱛᱟᱱ ᱨᱮ ᱥᱚᱨᱴ ᱢᱮᱥᱮᱡᱽ ᱮᱢ ᱞᱟᱹᱜᱤᱫ᱾ ᱥᱟᱱᱟᱢ ᱠᱷᱚᱱ ᱞᱟᱦᱟᱨᱮ ᱱᱚᱣᱟ ᱚᱱᱞᱟᱭᱤᱱ ᱨᱮ ᱡᱚᱲᱟᱣ ᱟᱠᱟᱱ ᱢᱟᱱᱚᱛᱟᱱ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱱᱮᱯᱟᱞ, ᱤᱱᱰᱤᱭᱟ ᱟᱨ ᱵᱟᱝᱞᱟᱫᱮᱥ ᱨᱮᱱ ᱠᱚ, ᱟᱭᱢᱟ ᱟᱭᱢᱟ ᱢᱟᱱᱚᱛ ᱟᱨ ᱫᱩᱞᱟᱹᱲ ᱡᱚᱦᱟᱨ ᱤᱧ ᱮᱢᱟᱯᱮ ᱠᱟᱱᱟ᱾ ᱟᱨ ᱱᱚᱣᱟ ᱟᱞᱮ ᱵᱟᱝᱞᱟᱫᱮᱥ ᱪᱟᱯᱟᱭ ᱱᱚᱵᱟᱵᱜᱚᱸᱡᱽ ᱱᱟᱠᱷᱟ ᱠᱷᱚᱱ ᱟᱹᱰᱤ ᱨᱟᱹᱥᱠᱟᱹᱧ ᱵᱩᱡᱷᱟᱹᱣ ᱮᱫᱟ ᱡᱮ ᱱᱚᱣᱟ ᱢᱤᱫᱴᱮᱱ ᱯᱞᱟᱴᱯᱷᱚᱨᱢ ᱫᱚ ᱵᱮᱱᱟᱣ ᱟᱠᱟᱱ ᱤᱭᱟᱹᱛᱮ, ᱟᱨ ᱵᱟᱹᱲᱛᱤ ᱠᱟᱭᱛᱮ ᱱᱚᱣᱟ ᱨᱮ ᱚᱠᱚᱭ ᱜᱚᱲᱚ ᱯᱮ ᱮᱢᱮᱫ ᱠᱟᱱ ᱱᱚᱣᱟ ᱢᱤᱰᱤᱭᱟ ᱥᱮᱫ ᱛᱮ ᱟᱵᱚ ᱥᱟᱱᱛᱟᱞ ᱠᱚ ᱡᱚᱲᱟᱣ ᱢᱤᱫᱚᱜ ᱞᱟᱹᱜᱤᱫ ᱟᱭᱢᱟ ᱟᱭᱢᱟ ᱡᱚᱦᱟᱨᱤᱧ ᱮᱢᱟ ᱯᱮ ᱠᱟᱱᱟ᱾ ᱥᱟᱹᱨᱤᱜᱮ ᱱᱚᱣᱟ ᱫᱚ ᱟᱹᱰᱤ ᱢᱤᱫᱴᱮᱱ ᱫᱟᱢᱟᱱᱟᱜ ᱵᱤᱥᱚᱭ ᱠᱟᱱ ᱜᱮᱭᱟ ᱟᱵᱚ ᱥᱟᱱᱟᱢ ᱠᱚ ᱞᱟᱹᱜᱤᱫ, ᱡᱮ ᱠᱚᱭᱡᱚᱝ ᱛᱮ ᱡᱚᱯᱲᱟᱣ ᱵᱚᱱ ᱛᱟᱦᱮᱱ᱾ ᱟᱨ ᱠᱚᱭᱡᱚᱝ ᱫᱚ ᱟᱵᱚ ᱞᱟᱹᱜᱤᱫ ᱟᱹᱰᱤ ᱟᱥᱚᱞ ᱢᱤᱫᱴᱮᱱ ᱵᱤᱥᱚᱭ ᱠᱟᱱ ᱜᱮᱭᱟ᱾ ᱟᱵᱚᱣᱟᱜ ᱦᱚᱲᱢᱚ ᱨᱮ ᱡᱟᱦᱟᱸ ᱛᱤᱱᱟᱹᱜ ᱢᱚᱡᱽ ᱧᱮᱞᱚᱜ ᱠᱟᱱ, ᱥᱟᱦᱮᱫ ᱵᱟᱝ ᱛᱟᱦᱮᱸ ᱞᱮᱱ ᱠᱷᱟᱱ ᱚᱱᱟ ᱦᱚᱲᱢᱚ ᱫᱚ ᱜᱚᱡ ᱜᱮᱭᱟ᱾ ᱚᱱᱟ ᱫᱚ ᱡᱤᱣᱮᱫ ᱫᱚ ᱵᱟᱝ ᱠᱟᱱᱟ ᱟᱨ ᱡᱟᱦᱟᱱ ᱠᱟᱹᱢᱤ ᱨᱮᱫᱚ ᱵᱟᱝ ᱞᱟᱜᱟᱜᱼᱟ ᱱᱚᱣᱟ ᱟᱵᱚᱣᱟᱜ ᱦᱚᱲᱢᱚ᱾ ᱚᱱᱠᱟᱜᱮ ᱟᱵᱚ ᱚᱠᱟᱴᱟᱜ ᱱᱚᱣᱟ ᱢᱟᱥ ᱨᱮ ᱢᱤᱫ ᱫᱷᱚᱢ, ᱢᱟᱱᱛᱷᱞᱤ ᱢᱤᱫᱴᱮᱱ ᱠᱚᱭᱡᱚᱝ ᱵᱚᱱ ᱦᱩᱭ ᱦᱚᱪᱚᱭᱮᱫ ᱠᱟᱱ, ᱢᱤᱫ ᱛᱮ ᱠᱚᱢ ᱛᱮ ᱯᱮᱱᱮ ᱫᱤᱥᱚᱢ ᱨᱮᱱ ᱠᱚ ᱱᱚᱣᱟ ᱨᱮᱵᱚᱱ ᱡᱚᱲᱟᱣ ᱢᱤᱫᱚᱜ ᱠᱟᱱ, ᱱᱚᱣᱟ ᱫᱚ ᱥᱟᱹᱨᱤᱜᱮ ᱟᱹᱰᱤ ᱦᱚᱨᱦᱚᱣᱟᱱᱟᱜ ᱟᱵᱚ ᱥᱟᱱᱟᱢ ᱠᱚ ᱞᱟᱹᱜᱤᱫ ᱮ ᱦᱩᱭ ᱦᱚᱪᱚ ᱫᱟᱲᱮᱭᱟᱜᱼᱟ᱾ ᱮᱱᱛᱮ ᱠᱚᱭᱡᱚᱝ ᱠᱟᱱ ᱜᱮᱭᱟ ᱟᱥᱚᱞᱟᱜ᱾ ᱠᱚᱭᱡᱚᱝ ᱫᱚ ᱛᱤᱱᱟᱹᱜ ᱫᱟᱲᱮᱭᱟᱱᱟᱜᱼᱟ, ᱠᱚᱭᱡᱚᱝ ᱫᱚ ᱛᱤᱱᱟᱹᱜ ᱞᱟᱹᱴᱩ ᱦᱩᱭ ᱫᱟᱲᱮᱭᱟᱜᱼᱟ, ᱚᱱᱟ ᱫᱚ ᱚᱦᱚ ᱵᱚᱱ ᱥᱚᱝ ᱫᱟᱲᱮ ᱞᱮᱭᱟ᱾ ᱮᱱᱛᱮ ᱥᱟᱹᱨᱤᱜᱮ ᱟᱹᱰᱤ ᱢᱟᱹᱦᱤᱢᱟ ᱢᱟᱹᱦᱤᱢᱟ ᱟᱨ ᱞᱟᱹᱴᱩ ᱞᱟᱹᱴᱩ ᱫᱟᱲᱮᱭᱟᱱᱟᱜ ᱠᱟᱹᱢᱤ ᱠᱚ ᱱᱚᱣᱟ ᱠᱚᱭᱡᱚᱝ ᱛᱮᱫᱚ ᱦᱩᱭ ᱯᱩᱨᱟᱹᱣ ᱟᱠᱟᱱᱟ, ᱱᱤᱛ ᱦᱚᱸ ᱦᱩᱭᱩᱜ ᱠᱟᱱᱟ ᱟᱨ ᱫᱟᱨᱟᱠᱟᱱ ᱫᱤᱱ ᱨᱮᱦᱚᱸ ᱦᱩᱭᱩᱜᱼᱟ᱾ ᱚᱱᱟᱛᱮ ᱱᱚᱣᱟ ᱨᱮ ᱟᱹᱰᱤ ᱡᱟᱢᱟᱲ ᱛᱟᱦᱮᱱ ᱫᱚ ᱟᱹᱰᱤ ᱞᱮᱠ ᱟᱨ ᱡᱟᱹᱨᱩᱲ ᱠᱟᱱ ᱛᱟᱵᱚᱱᱟ᱾ ᱢᱟᱨᱮ ᱱᱤᱭᱚᱢ ᱨᱮ ᱱᱟᱵᱤ ᱠᱚ ᱟᱨ ᱟᱵᱚᱨᱮᱱ ᱯᱮᱱᱮᱢᱤᱡ ᱯᱨᱚᱵᱷᱩ ᱯᱚᱠᱠᱷᱮ ᱚᱠᱚᱭ ᱠᱚ ᱠᱟᱹᱢᱤ ᱟᱠᱟᱫ, ᱩᱱᱠᱩᱣᱟᱜ ᱡᱤᱭᱚᱱ ᱦᱚᱸ ᱠᱚᱭᱡᱚᱝ ᱡᱤᱭᱚᱱ ᱛᱟᱦᱮᱸ ᱠᱟᱱ ᱛᱟᱠᱚᱣᱟ᱾ ᱩᱱᱠᱩ ᱠᱚ ᱢᱩᱫᱽ ᱠᱷᱚᱱ ᱢᱤᱫ ᱦᱚᱲᱟᱜ ᱧᱩᱛᱩᱢ ᱟᱹᱰᱤ ᱩᱥᱟᱹᱨᱟ ᱵᱚᱱ ᱫᱤᱥᱟᱹᱭᱟ, ᱩᱱᱤᱭᱟᱜ ᱠᱟᱹᱢᱤ ᱠᱚ, ᱟᱨ ᱩᱱᱤ ᱫᱚᱭ ᱦᱩᱭᱩᱜ ᱠᱟᱱᱟ ᱫᱟᱱᱤᱭᱮᱞ᱾ ᱩᱱᱤ ᱫᱚ ᱮᱴᱟᱜ ᱡᱟᱹᱛ, ᱮᱴᱟᱜ ᱨᱟᱡᱽ, ᱮᱴᱟᱜ ᱯᱚᱨᱤᱵᱮᱥ ᱨᱮ ᱮ ᱛᱟᱦᱮᱸ ᱠᱟᱱ ᱨᱮᱦᱚᱸ, ᱮᱱᱦᱚᱸ ᱠᱚᱭᱡᱚᱝ ᱡᱤᱭᱚᱱ ᱛᱟᱦᱮᱸ ᱠᱟᱱ ᱛᱟᱭ ᱛᱮ ᱟᱹᱰᱤ ᱛᱮᱫ ᱦᱟᱦᱟᱲᱟ ᱦᱟᱦᱟᱲᱟ ᱠᱟᱹᱢᱤ ᱠᱚᱭ ᱠᱟᱹᱢᱤ ᱟᱠᱟᱫᱟ᱾ ᱚᱱᱟ ᱱᱮᱵᱩᱠᱟᱫᱱᱮᱥᱟᱨᱟᱜ ᱫᱤᱥᱚᱢ ᱨᱮ ᱟᱡ ᱫᱚ ᱢᱩᱠᱷᱤᱭᱟᱹ ᱦᱚᱲᱮ ᱦᱩᱭ ᱞᱮᱱᱟ᱾ ᱱᱚᱣᱟ ᱠᱚᱭᱡᱚᱝ ᱨᱮᱭᱟᱜ ᱫᱟᱲᱮ, ᱤᱥᱚᱨᱮ ᱵᱚᱛᱚᱨᱟᱭ ᱠᱟᱱ ᱛᱟᱦᱮᱸ ᱠᱟᱱ, ᱤᱥᱚᱨᱮ ᱢᱟᱱᱟᱣ ᱜᱟᱱᱟᱣ ᱫᱮ ᱠᱟᱱ ᱛᱟᱦᱮᱸ ᱠᱟᱱ, ᱤᱥᱚᱨ ᱛᱟᱵᱮ ᱨᱮ ᱟᱡᱟᱜ ᱡᱤᱭᱚᱱᱮ ᱠᱷᱮᱢᱟᱣᱮᱫ ᱠᱟᱱ ᱛᱟᱦᱮᱸ ᱠᱟᱱ ᱨᱮ᱾ ᱵᱟᱲᱟᱭᱟᱵᱚᱱ, ᱫᱟᱱᱤᱭᱮᱞ ᱱᱟᱵᱤ ᱯᱩᱛᱷᱤ ᱨᱮᱭᱟᱜ 6 ᱦᱟᱹᱴᱤᱧ ᱨᱮᱭᱟᱜ 10 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱩᱱᱤ ᱫᱚ ᱥᱟᱱᱟᱢ ᱞᱮᱠᱟᱱ ᱠᱟᱢᱠᱟᱡᱽ ᱠᱚ ᱥᱟᱹᱨᱭᱟᱹᱣ ᱠᱟᱛᱮ ᱨᱮᱦᱚᱸ ᱫᱤᱱ ᱨᱮ ᱯᱮ ᱫᱷᱟᱣ ᱫᱚ ᱚᱱᱛᱚᱛᱚ ᱯᱨᱚᱵᱷᱩ ᱥᱚᱸᱜᱮ ᱮ ᱧᱟᱯᱟᱢ ᱠᱟᱱ ᱛᱟᱦᱮᱸ ᱠᱟᱱᱟ ᱠᱚᱭᱡᱚᱝ ᱛᱮ᱾ ᱟᱨ ᱚᱱᱟ ᱫᱚ ᱮᱠᱟᱞ ᱛᱮ ᱨᱩᱴᱤᱱ ᱞᱮᱠᱟ ᱫᱚ ᱛᱟᱦᱮᱸ ᱠᱟᱱ ᱛᱟᱭᱟ᱾ ᱯᱮ ᱫᱚᱢ ᱫᱚ ᱤᱥᱚᱨ ᱥᱚᱸᱜᱮ ᱮ ᱡᱚᱯᱲᱟᱣ ᱠᱟᱱ ᱛᱟᱦᱮᱸ ᱠᱟᱱ ᱜᱮᱭᱟ᱾ ᱟᱨ ᱚᱱᱟ ᱠᱚᱭᱡᱚᱝ ᱨᱮᱭᱟᱜ ᱫᱟᱲᱮ ᱛᱮᱵᱚᱱ ᱵᱟᱲᱟᱭᱟ, ᱚᱠᱟ ᱵᱮᱜᱚᱨ ᱩᱨᱩᱢ ᱟᱠᱟᱱ ᱠᱟᱛᱷᱟ ᱠᱚ ᱚᱞᱚᱜᱚᱜ ᱠᱟᱱ ᱛᱟᱦᱮᱸ ᱠᱟᱱ, ᱚᱱᱟ ᱠᱚ ᱨᱮᱭᱟᱜ ᱵᱷᱮᱫ ᱮ ᱵᱷᱟᱸᱜᱟᱣ ᱠᱟᱫᱟ, ᱠᱩᱠᱢᱩ ᱨᱮᱭᱟᱜ ᱵᱷᱮᱫ ᱮ ᱵᱷᱟᱸᱜᱟᱣ ᱠᱟᱫᱟ᱾ ᱚᱱᱟ ᱫᱤᱥᱚᱢᱮ ᱪᱟᱞᱟᱣᱮᱫ ᱠᱟᱱ ᱛᱟᱦᱮᱸ ᱠᱟᱱ ᱨᱟᱡᱽ ᱴᱷᱮᱱ ᱟᱵᱚᱨᱮᱱ ᱯᱮᱱᱮᱢᱤᱡ ᱯᱨᱚᱵᱷᱩ ᱫᱚ ᱯᱨᱚᱵᱷᱩ ᱠᱚᱨᱮᱱ ᱯᱨᱚᱵᱷᱩ, ᱨᱟᱯᱟᱡᱽ ᱠᱚᱨᱮᱱ ᱨᱟᱡᱽ, ᱥᱟᱱᱟᱢ ᱫᱟᱲᱮᱭᱟᱱ ᱢᱟᱹᱞᱤᱠ, ᱚᱛ ᱟᱨ ᱥᱮᱨᱢᱟ ᱪᱟᱞᱟᱣᱤᱡ ᱠᱟᱱᱟᱭ ᱢᱮᱱᱛᱮ ᱩᱨᱩᱢ ᱦᱚᱪᱚ ᱞᱮᱫᱮᱭᱟ᱾ ᱟᱨ ᱵᱚᱱ ᱵᱟᱲᱟᱭᱟ, ᱠᱩᱞ ᱠᱚᱣᱟᱜ ᱢᱚᱪᱟ ᱦᱚᱸ ᱫᱚ ᱵᱚᱱᱫ ᱞᱮᱱᱟ᱾ ᱩᱱᱤ ᱦᱟᱹᱱᱮ ᱞᱟᱹᱜᱤᱫ ᱥᱮ ᱡᱚᱢᱮ ᱞᱟᱹᱜᱤᱫ ᱡᱟᱦᱟᱱ ᱫᱟᱲᱮ ᱫᱚ ᱠᱩᱞ ᱠᱚᱣᱟᱜ ᱵᱟᱝ ᱛᱟᱦᱮᱸ ᱠᱟᱱᱟ᱾ ᱮᱠᱮᱱ ᱱᱚᱣᱟ ᱤᱥᱚᱨ ᱥᱚᱸᱜᱮ ᱢᱤᱫᱴᱮᱱ ᱠᱚᱭᱡᱚᱝ ᱛᱮ ᱡᱚᱯᱲᱟᱣ ᱛᱟᱦᱮᱸ ᱠᱟᱱ ᱛᱟᱭ ᱛᱮ᱾ ᱟᱨ ᱚᱱᱠᱟ ᱞᱮᱠᱟ ᱵᱚᱱ ᱧᱮᱞᱟ, ᱠᱚᱭᱡᱚᱝ ᱨᱮᱭᱟᱜ ᱟᱭᱢᱟ ᱫᱟᱲᱮ ᱠᱟᱹᱢᱤ ᱠᱚ ᱡᱩᱫᱟᱹ ᱡᱩᱫᱟᱹ ᱥᱚᱢᱚᱭ ᱨᱮ ᱡᱩᱫᱟᱹ ᱡᱩᱫᱟᱹ ᱤᱥᱚᱨ ᱨᱮᱱ ᱜᱩᱛᱤ ᱠᱚ ᱦᱚᱛᱮᱛᱮ ᱦᱩᱭ ᱟᱠᱟᱱᱟ᱾ ᱟᱵᱚᱨᱮᱱ ᱯᱨᱚᱵᱷᱩ ᱡᱤᱥᱩ ᱢᱟᱹᱥᱤ ᱫᱚ ᱵᱚᱱ ᱵᱟᱲᱟᱭᱟ ᱤᱥᱚᱨ ᱨᱮᱱ ᱦᱚᱯᱚᱱ ᱠᱟᱱᱟᱭ᱾ ᱩᱱᱤᱜᱮ ᱫᱷᱟᱹᱨᱛᱤ ᱛᱮ ᱤᱥᱚᱨ ᱫᱚᱭ ᱠᱩᱞ ᱠᱮᱫᱮᱭᱟ ᱢᱤᱫᱴᱮᱱ ᱫᱟᱱ ᱦᱤᱥᱟᱹᱵ ᱛᱮ, ᱚᱱᱟ ᱵᱚᱱ ᱵᱟᱲᱟᱭᱟ ᱡᱚᱦᱚᱱ 3 ᱦᱟᱹᱴᱤᱧ 16 ᱠᱟᱹᱞᱤ ᱨᱮ ᱢᱮᱱᱟᱜᱼᱟ᱾ ᱮᱱᱛᱮ ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱ ᱜᱮ ᱮᱢ ᱠᱮᱫᱟᱭ, ᱡᱮᱢᱚᱱ ᱩᱱᱤ ᱨᱮ ᱯᱟᱹᱛᱭᱟᱹᱣ ᱢᱤᱫ ᱜᱮ ᱢᱤᱫ ᱦᱚᱲ ᱟᱞᱚ ᱠᱚ ᱱᱚᱥᱴᱚᱜ, ᱵᱤᱥᱠᱚᱢ ᱡᱟᱭᱡᱩᱜᱽ ᱡᱤᱭᱚᱱ ᱛᱟᱦᱮᱱ ᱛᱟᱠᱚ᱾ ᱱᱚᱣᱟ ᱠᱟᱛᱷᱟ ᱛᱮᱵᱚᱱ ᱵᱩᱡᱷᱟᱹᱣ ᱫᱟᱲᱮᱭᱟᱜᱼᱟ, ᱫᱩᱞᱟᱹᱲᱤᱭᱟᱹ ᱦᱚᱯᱚᱱ ᱠᱟᱱᱟᱭ ᱯᱨᱚᱵᱷᱩ ᱡᱤᱥᱩ ᱢᱟᱹᱥᱤ ᱫᱚ᱾ ᱟᱨ ᱩᱱᱤ ᱫᱩᱞᱟᱹᱲᱤᱭᱟᱹ ᱦᱚᱯᱚᱱ ᱫᱚ ᱟᱹᱰᱤ ᱛᱮᱫ ᱟᱡ ᱨᱮᱱ ᱵᱟᱵᱟ ᱥᱚᱸᱜᱮ, ᱢᱮᱛᱟᱜ ᱢᱮ, ᱤᱥᱚᱨ ᱵᱟᱵᱟ ᱥᱚᱸᱜᱮ ᱡᱚᱲᱟᱣ ᱫᱚ ᱛᱟᱦᱮᱸ ᱠᱟᱱ ᱛᱟᱭᱟ ᱠᱚᱭᱡᱚᱝ ᱛᱮ᱾ ᱮ ᱥᱤᱧ ᱧᱤᱫᱟᱹ ᱮ ᱠᱚᱭᱮᱜ ᱠᱟᱱ ᱛᱟᱦᱮᱸ ᱠᱟᱱᱟ᱾ ᱵᱚᱱ ᱧᱮᱞᱟ, ᱟᱹᱰᱤ ᱥᱮᱛᱟᱜ ᱨᱮ ᱧᱩᱛ ᱛᱟᱦᱮᱸ ᱠᱟᱱ ᱨᱮ ᱩᱱᱤ ᱫᱚ ᱦᱟᱦᱟᱝᱠᱟᱨ ᱨᱮ ᱠᱚᱭᱮᱜ ᱠᱟᱱ ᱛᱟᱦᱮᱸ ᱠᱟᱱᱟ᱾ ᱡᱩᱫᱤ ᱢᱟᱨᱠ ᱯᱟᱹᱦᱤᱞ ᱦᱟᱹᱴᱤᱧ 35 ᱠᱟᱹᱞᱤ ᱵᱚᱱ ᱧᱮᱞ ᱞᱮᱠᱷᱟᱱ, ᱟᱹᱰᱤ ᱥᱮᱛᱟᱜ ᱨᱮ, ᱚᱠᱟ ᱫᱚ ᱧᱩᱛ ᱛᱟᱦᱮᱸ ᱠᱟᱱ, ᱵᱟᱝ ᱢᱟᱨᱥᱟᱞ ᱟᱠᱟᱱ ᱛᱟᱦᱮᱸ ᱠᱟᱱ ᱥᱚᱢᱚᱭ᱾ ᱢᱮᱱᱠᱷᱟᱱ ᱛᱮᱦᱮᱧ ᱜᱟᱯᱟ ᱟᱵᱚ ᱱᱚᱣᱟ ᱛᱤᱱᱟᱹᱜ ᱵᱚᱱ ᱪᱤᱠᱟᱭᱮᱫᱟ? ᱥᱤᱧ ᱢᱟᱨᱥᱟᱞ ᱢᱟ ᱱᱤᱡ ᱱᱤᱡ ᱠᱟᱹᱢᱤ ᱨᱮ ᱵᱮᱥᱛᱚ ᱵᱚᱱ ᱛᱟᱦᱮᱱ ᱠᱟᱱᱟ, ᱥᱚᱢᱚᱭ ᱵᱟᱵᱚᱱ ᱧᱟᱢ ᱮᱫᱟ᱾ ᱢᱮᱱᱠᱷᱟᱱ ᱱᱚᱣᱟ ᱧᱩᱦᱩᱢ ᱛᱟᱦᱮᱸ ᱠᱟᱱ, ᱟᱹᱣᱨᱤ ᱟᱸᱜᱟᱜ ᱨᱮᱜᱮ ᱥᱤᱢᱨᱟᱜ ᱨᱮᱵᱚᱱ ᱠᱚᱭ ᱫᱟᱲᱮᱭᱟᱜᱼᱟ᱾ ᱮᱴᱟᱜ ᱡᱟᱹᱛ ᱠᱚᱵᱚᱱ ᱧᱮᱞ ᱠᱚᱣᱟ, ᱟᱵᱚ ᱥᱩᱨ ᱨᱮ ᱢᱮᱱᱟᱜ ᱠᱟᱜ ᱠᱚᱣᱟ ᱫᱤᱠᱩ ᱠᱚ, ᱥᱟᱹᱨᱤᱜᱮ ᱩᱱᱠᱩ ᱫᱚ ᱧᱩᱛ ᱛᱟᱦᱮᱸ ᱠᱟᱱ ᱨᱮᱜᱮ ᱠᱚ ᱠᱚᱭᱮᱫ ᱠᱟᱱᱟ ᱟᱠᱚᱨᱮᱱ ᱚᱠᱚᱭ ᱨᱮᱠᱚ ᱯᱟᱹᱛᱭᱟᱹᱣ ᱟᱠᱟᱱ ᱟᱞᱞᱟ ᱥᱮ ᱮᱴᱟᱜ ᱚᱱᱠᱟᱱ ᱤᱥᱚᱨ ᱠᱚᱴᱷᱮᱱ᱾ ᱟᱵᱚ ᱦᱚᱸ ᱱᱚᱣᱟ ᱯᱚᱱᱛᱷᱟ ᱵᱚᱱ ᱦᱟᱛᱟᱣ ᱫᱟᱲᱮᱭᱟᱜᱼᱟ, ᱡᱤᱥᱩ ᱴᱷᱮᱡ ᱠᱷᱚᱱ ᱥᱤᱠᱷᱟᱹᱣᱱᱟ ᱵᱚᱱ ᱦᱟᱛᱟᱣ ᱫᱟᱲᱮᱭᱟᱜᱼᱟ, ᱟᱹᱰᱤ ᱥᱮᱛᱟᱜ ᱨᱮᱵᱚᱱ ᱠᱚᱭ ᱫᱟᱲᱮᱭᱟᱜᱼᱟ᱾ ᱩᱱᱤ ᱫᱚ ᱟᱹᱰᱤ ᱥᱮᱛᱟᱜ ᱨᱮ ᱥᱟᱱᱟᱢ ᱠᱚ ᱠᱷᱚᱱ ᱵᱷᱮᱜᱟᱨᱚᱜ ᱠᱟᱱ ᱛᱟᱦᱮᱸ ᱠᱟᱱᱟᱭ, ᱢᱮᱛᱟᱜ ᱢᱮ ᱟᱡᱨᱮᱱ ᱪᱮᱞᱟ ᱠᱚ ᱠᱷᱚᱱ ᱦᱚᱸᱭ ᱯᱷᱟᱨᱟᱠᱚᱜ ᱠᱟᱱ ᱛᱟᱦᱮᱸ ᱠᱟᱱᱟ ᱟᱨᱮ ᱠᱚᱭᱮᱫ ᱛᱟᱦᱮᱸ ᱠᱟᱱᱟ᱾ ᱚᱱᱟ ᱢᱟᱨᱠ ᱨᱮᱭᱟᱜ ᱯᱟᱹᱦᱤᱞ ᱦᱟᱹᱴᱤᱧ 35 ᱠᱟᱹᱞᱤ ᱨᱮ ᱢᱮᱱᱟᱜᱼᱟ᱾ ᱡᱟᱦᱟᱱ ᱠᱟᱹᱢᱤ ᱥᱚᱢᱚᱭ ᱨᱮᱦᱚᱸ ᱮ ᱠᱚᱭ ᱠᱮᱫᱟ ᱵᱚᱱ ᱵᱟᱰᱟᱭᱟ᱾ ᱛᱤᱱᱨᱮ ᱚᱱᱠᱟᱱ ᱠᱟᱹᱢᱤ ᱠᱚ ᱮ ᱯᱩᱨᱟᱹᱣ ᱞᱟᱹᱜᱤᱫᱚᱜ ᱠᱟᱱ ᱛᱟᱦᱮᱸ ᱠᱟᱱ, ᱯᱨᱚᱵᱷᱩ ᱡᱤᱥᱩ ᱫᱚᱭ ᱠᱚᱭ ᱠᱮᱫᱟ, ᱤᱥᱚᱨ ᱜᱩᱱ ᱢᱟᱱᱟᱣ ᱡᱚᱦᱟᱨ ᱮ ᱮᱢᱟᱫᱮᱭᱟ᱾ ᱱᱚᱣᱟ ᱦᱚᱸᱭ ᱢᱮᱛᱟ ᱟᱫᱮᱭᱟ ᱡᱮ, "ᱵᱟᱰᱟᱭᱟᱹᱧ ᱤᱧᱟᱹᱜ ᱠᱚᱭ ᱡᱚᱝᱮᱢ ᱟᱸᱡᱚᱢᱟ, ᱥᱮ ᱤᱧ ᱚᱠᱟᱧ ᱢᱮᱱ ᱚᱱᱟ ᱫᱚ ᱦᱩᱭᱩᱜᱼᱟ, ᱢᱮᱱᱠᱷᱟᱱ ᱮᱱᱦᱚᱸ ᱱᱩᱠᱩ ᱡᱮᱢᱚᱱ ᱠᱚ ᱵᱩᱡᱷᱟᱹᱣ ᱫᱟᱲᱮᱭᱟᱜ, ᱚᱱᱟ ᱤᱭᱟᱹᱛᱮᱧ ᱠᱚᱭ ᱮᱫᱟ᱾" ᱱᱚᱝᱠᱟ ᱦᱚᱸᱭ ᱢᱮᱱ ᱟᱠᱟᱫᱟ᱾ ᱮᱢᱚᱱ ᱠᱤ ᱚᱱᱟ ᱡᱟᱦᱟᱱ ᱠᱟᱹᱢᱤ ᱚᱠᱛᱮ ᱨᱮ, ᱚᱱᱟ ᱵᱟᱹᱲᱛᱤ ᱠᱟᱭᱛᱮ ᱵᱚᱱ ᱧᱮᱞ ᱞᱮᱠᱷᱟᱱ 4000 ᱦᱚᱲ, 5000 ᱦᱚᱲᱮ ᱡᱚᱢ ᱦᱚᱪᱚ ᱠᱮᱫ ᱠᱚ, ᱢᱟᱛᱷᱟᱭ 14 ᱦᱟᱹᱴᱤᱧ 19 ᱨᱮ ᱟᱨ ᱢᱟᱛᱷᱟᱭ 15 ᱦᱟᱹᱴᱤᱧ 35 ᱠᱟᱹᱞᱤ ᱨᱮ, ᱱᱚᱰᱮ ᱩᱱᱠᱩ 5000 ᱦᱚᱲ, ᱟᱨᱦᱚᱸ 4000 ᱦᱚᱲ ᱱᱚᱝᱠᱟ ᱮ ᱡᱚᱢ ᱦᱚᱪᱚ ᱠᱮᱫ ᱠᱚᱣᱟ ᱯᱨᱚᱵᱷᱩ ᱡᱤᱥᱩ ᱢᱟᱹᱥᱤ ᱫᱚ ᱟᱹᱰᱤ ᱦᱟᱦᱟᱲᱟ ᱛᱮ ᱛᱷᱚᱲᱟ ᱜᱟᱱ ᱡᱚᱢᱟᱜ ᱛᱮᱜᱮ ᱩᱱᱠᱩ ᱥᱟᱱᱟᱢ ᱠᱚ ᱟᱱᱴᱟᱣ ᱮᱱᱟ᱾ ᱵᱟᱲᱟᱭᱟᱵᱚᱱ ᱢᱚᱬᱮ ᱜᱚᱴᱮᱡ ᱯᱤᱴᱷᱟᱹ ᱵᱟᱨᱭᱟ ᱠᱟᱹᱴᱤᱡ ᱦᱟᱹᱠᱩ᱾ ᱩᱱ ᱨᱮᱦᱚᱸ ᱤᱥᱚᱨᱮ ᱜᱩᱱ ᱢᱟᱱᱟᱣ ᱡᱚᱦᱟᱨ ᱟᱫᱮᱭᱟ ᱟᱨ ᱚᱱᱟ ᱠᱟᱹᱢᱤ ᱫᱚᱭ ᱯᱩᱨᱟᱹᱣ ᱠᱮᱫᱟ᱾ ᱚᱱᱮ ᱚᱠᱟᱴᱟᱜ ᱩᱱᱠᱩᱭ ᱡᱚᱢ ᱦᱚᱪᱚ ᱠᱚᱣᱟ ᱢᱮᱱᱛᱮ᱾ ᱟᱨ ᱥᱟᱹᱨᱤ ᱜᱮᱠᱚ ᱡᱚᱢ ᱠᱮᱫᱟ, ᱵᱤ ᱱᱟᱠᱚ, ᱵᱟᱠᱚ ᱪᱟᱵᱟ ᱞᱮᱱᱟ᱾ ᱤᱱᱟᱹ ᱢᱚᱛᱚ ᱫᱚ ᱵᱟᱝ, ᱯᱨᱚᱵᱷᱩ ᱡᱤᱥᱩ ᱢᱟᱹᱥᱤ ᱫᱚ ᱵᱚᱱ ᱧᱮᱞ ᱞᱮᱠᱷᱟᱱ ᱧᱩᱦᱩᱢ ᱚᱠᱛᱮ ᱦᱚᱸᱭ ᱠᱚᱭ ᱟᱠᱟᱫᱟ᱾ ᱧᱩᱦᱩᱢ ᱚᱠᱛᱮ ᱦᱚᱸᱭ ᱠᱚᱭ ᱟᱠᱟᱫᱟ᱾ ᱵᱚᱱ ᱵᱟᱰᱟᱭᱟ, ᱵᱩᱨᱩ ᱛᱮ ᱟᱡ ᱮᱥᱠᱟᱨᱮ ᱥᱮᱱᱚᱜ ᱠᱟᱱ ᱛᱟᱦᱮᱸ ᱠᱟᱱᱟ, ᱵᱩᱨᱩ ᱨᱮᱭ ᱠᱚᱭᱮᱜ ᱠᱟᱱ ᱛᱟᱦᱮᱸ ᱠᱟᱱᱟ᱾ ᱢᱟᱛᱷᱟᱭ 14 ᱦᱟᱹᱴᱤᱧ ᱵᱚᱱ ᱧᱮᱞ ᱞᱮᱠᱷᱟᱱ 23 ᱠᱟᱹᱞᱤ, ᱚᱱᱟ ᱢᱟᱛᱷᱟᱭ 14 ᱦᱟᱹᱴᱤᱧ 23 ᱠᱟᱹᱞᱤ ᱨᱮᱵᱚᱱ ᱧᱮᱞ ᱞᱮᱠᱷᱟᱱ ᱵᱚᱱ ᱧᱮᱞ ᱠᱮᱭᱟ, ᱩᱱᱤ ᱫᱚ ᱵᱩᱨᱩ ᱨᱮ ᱥᱮᱱ ᱠᱟᱛᱮ ᱮ ᱠᱚᱭ ᱡᱚᱝ ᱠᱟᱱ ᱛᱟᱦᱮᱸ ᱠᱟᱱᱟ᱾ ᱦᱮᱸ, ᱡᱚᱛᱚ ᱡᱟᱭᱜᱟ ᱨᱮ ᱵᱩᱨᱩ ᱫᱚ ᱵᱟᱹᱱᱩᱜᱼᱟ, ᱢᱮᱱᱠᱷᱟᱱ ᱮᱱᱦᱚᱸ ᱱᱚᱣᱟ ᱠᱟᱛᱷᱟ ᱛᱮᱵᱚᱱ ᱵᱩᱡᱷᱟᱹᱣ ᱫᱟᱲᱮᱭᱟᱜᱼᱟ ᱡᱮ ᱩᱱᱤ ᱫᱚ ᱟᱡ ᱢᱚᱛᱚ ᱢᱤᱫᱴᱮᱱ ᱚᱠᱛᱮᱭ ᱵᱟᱪᱷᱟᱣ ᱡᱚᱝ ᱠᱟᱱ ᱛᱟᱦᱮᱸ ᱠᱟᱱᱟ᱾ ᱚᱱᱮ ᱚᱠᱚᱭ ᱫᱚ ᱟᱡᱨᱮᱱ ᱥᱤᱥᱤᱨᱡᱟᱹᱣᱤᱡ ᱵᱟᱵᱟ ᱠᱟᱱᱮ, ᱩᱱᱤ ᱵᱟᱵᱟ ᱥᱚᱸᱜᱮ ᱢᱤᱫᱴᱮᱱ ᱥᱚᱢᱯᱚᱨᱠᱚ ᱡᱚᱯᱚᱲᱟᱣ ᱦᱩᱭ ᱚᱪᱚᱭ ᱞᱟᱹᱜᱤᱫ᱾ ᱟᱵᱚ ᱦᱚᱸ ᱯᱟᱥᱮᱱ ᱜᱤᱨᱡᱟᱹ ᱨᱮᱵᱚᱱ ᱠᱚᱭ ᱮᱫᱟ, ᱯᱟᱥᱮᱡ ᱢᱟᱱᱰᱤ ᱨᱮᱭᱟᱜ ᱠᱚᱭ ᱡᱚᱝ ᱢᱮᱱᱟᱜ ᱛᱟᱵᱚᱱᱟ, ᱯᱟᱥᱮᱡ ᱚᱠᱛᱮ ᱚᱠᱛᱮ ᱡᱟᱦᱟᱸ ᱨᱮ ᱜᱤᱨᱡᱟᱹ ᱨᱮ ᱵᱚᱱ ᱠᱚᱭ ᱮᱫᱟ, ᱚᱱᱟ ᱫᱚ ᱴᱷᱤᱠ ᱜᱮᱭᱟ, ᱡᱟᱹᱨᱩᱲ ᱜᱮᱭᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱞᱮᱠᱟ ᱩᱱᱤ ᱴᱷᱮᱱ ᱠᱷᱚᱱ ᱵᱚᱱ ᱪᱮᱫ ᱫᱟᱲᱮᱭᱟᱜᱼᱟ, ᱟᱵᱚ ᱦᱚᱸ ᱮᱠᱟᱞᱛᱮ ᱟᱵᱚ ᱱᱤᱡᱮ ᱜᱮ ᱟᱵᱚ ᱢᱚᱛᱚ ᱟᱵᱚᱨᱮᱱ ᱥᱤᱥᱤᱨᱡᱟᱹᱣᱤᱡ ᱵᱟᱵᱟ ᱥᱚᱸᱜᱮ ᱡᱚᱯᱚᱲᱟᱣ ᱥᱮ ᱠᱚᱭᱡᱚᱝ ᱨᱮᱭᱟᱜ ᱡᱟᱹᱨᱩᱲ ᱢᱮᱱᱟᱜ ᱛᱟᱵᱚᱱᱟ᱾ ᱩᱱᱤ ᱟᱵᱚᱣᱟᱜ ᱫᱩᱠ ᱥᱩᱠ ᱨᱮᱭᱟᱜ, ᱫᱚᱥᱟ ᱨᱮᱭᱟᱜ, ᱚᱵᱚᱥᱛᱷᱟ ᱨᱮᱭᱟᱜ ᱥᱟᱱᱟᱢ ᱵᱤᱥᱚᱭ ᱫᱚ ᱞᱟᱹᱭᱟᱭ ᱦᱩᱭᱩᱜ ᱛᱟᱵᱚᱱᱟ᱾ ᱢᱤᱫ ᱢᱚᱱᱛᱮ, ᱢᱚᱱ ᱨᱮᱭᱟᱜ ᱠᱷᱟᱹᱱᱫᱽᱨᱤ ᱨᱮ ᱵᱚᱞᱚ ᱠᱟᱛᱮ᱾ ᱯᱨᱚᱵᱷᱩ ᱡᱤᱥᱩ ᱱᱚᱣᱟ ᱦᱚᱸᱭ ᱢᱮᱱ ᱠᱟᱫᱟ, "ᱟᱯᱮᱭᱟᱜ ᱵᱷᱤᱛᱟᱹᱨ ᱛᱮ ᱵᱚᱞᱚᱜ ᱯᱮ ᱟᱨ ᱥᱤᱞᱯᱤᱧ ᱥᱤᱧ ᱠᱟᱛᱮ ᱩᱠᱩᱨᱮ ᱢᱮᱱᱟᱭ ᱟᱯᱮᱨᱮᱱ ᱵᱟᱵᱟ ᱴᱷᱮᱱ ᱠᱚᱭ ᱡᱚᱝ ᱯᱮ᱾" ᱦᱮᱸ, ᱚᱱᱟᱛᱮ ᱡᱮᱢᱚᱱ ᱠᱚᱭ ᱡᱚᱝ ᱵᱚᱱ ᱥᱮᱬᱟᱭ ᱟᱨ ᱠᱚᱭ ᱡᱚᱝ ᱨᱮ ᱟᱵᱚᱣᱟᱜ ᱡᱤᱝᱜᱤ ᱡᱤᱭᱚᱱ ᱵᱚᱱ ᱠᱷᱮᱢᱟᱣ᱾ ᱵᱟᱰᱟᱭᱟᱵᱚᱱ, ᱱᱚᱝᱠᱟᱱᱟᱜ ᱟᱭᱢᱟ ᱵᱤᱥᱚᱭ ᱫᱚ ᱢᱮᱱᱟᱜᱼᱟ ᱟᱵᱚᱨᱮᱱ ᱤᱥᱚᱨ ᱴᱷᱮᱱ ᱠᱚᱭ ᱡᱚᱝ ᱞᱟᱹᱜᱤᱫ᱾ ᱚᱱᱮ ᱚᱱᱟ ᱠᱚ ᱵᱚᱱ ᱠᱚᱭ ᱞᱮᱠᱷᱟᱱ ᱥᱟᱹᱨᱤᱜᱮ ᱟᱵᱚ ᱫᱚᱵᱚᱱ ᱡᱤᱛᱟᱹ᱾ ᱡᱤᱥᱩ ᱨᱮᱱ ᱪᱮᱞᱟ ᱠᱚᱦᱚᱸ ᱠᱚ ᱠᱚᱭ ᱞᱮᱫᱟ, ᱠᱚᱭ ᱡᱚᱝ ᱛᱮ ᱟᱹᱰᱤ ᱦᱟᱦᱟᱲᱟ ᱠᱟᱹᱢᱤ ᱠᱚᱠᱚ ᱠᱟᱹᱢᱤ ᱟᱠᱟᱫᱟ᱾ ᱵᱚᱱ ᱵᱟᱰᱟᱭᱟ ᱡᱮ ᱡᱮᱞ ᱠᱷᱟᱱᱟ ᱠᱷᱚᱱ ᱦᱚᱸᱠᱚ ᱩᱰᱩᱠ ᱞᱮᱱᱟ᱾ ᱡᱮᱞ ᱠᱷᱟᱱᱟ ᱨᱮᱭᱟᱜ ᱫᱟᱨᱡᱟ ᱥᱮ ᱫᱩᱣᱟᱹᱨ ᱠᱚᱫᱚ ᱡᱷᱤᱡ ᱞᱮᱱᱟ, ᱥᱤᱠᱲᱤ ᱠᱚᱫᱚ, ᱛᱚᱱᱚᱞ ᱠᱚᱫᱚ ᱛᱚᱯᱟᱜ ᱞᱮᱱᱟ᱾ ᱛᱚ ᱚᱱᱠᱟ ᱜᱮ ᱱᱚᱣᱟ ᱫᱷᱟᱹᱨᱛᱤ ᱨᱮ ᱟᱭᱢᱟ ᱢᱩᱥᱠᱤᱞ ᱨᱮᱵᱚᱱ ᱯᱟᱲᱟᱣ ᱫᱟᱲᱮᱭᱟᱜᱼᱟ, ᱢᱮᱱᱠᱷᱟᱱ ᱠᱚᱭ ᱡᱚᱝ ᱨᱮ ᱡᱟᱢᱟᱲ ᱡᱮᱢᱚᱱ ᱵᱚᱱ ᱛᱟᱦᱮᱱ ᱟᱨ ᱥᱟᱱᱟᱢ ᱞᱮᱠᱟᱱ ᱢᱩᱦᱤᱢ ᱠᱷᱚᱱ ᱵᱚᱱ ᱪᱷᱟᱰᱟᱣ᱾ ᱦᱮᱸ, ᱠᱷᱟᱴᱚ ᱛᱮ ᱛᱮᱦᱮᱧ ᱱᱤᱭᱟᱹᱧ ᱢᱮᱱᱟ, ᱟᱯᱮ ᱥᱟᱱᱟᱢ ᱠᱚ ᱟᱭᱢᱟ ᱡᱚᱦᱟᱨ᱾ ᱟᱹᱰᱤ ᱛᱟᱭᱚᱢ ᱤᱧ ᱫᱚ ᱟᱯᱮ ᱥᱚᱸᱜᱮ ᱤᱧ ᱡᱚᱲᱟᱣ ᱫᱟᱲᱮᱭᱟᱫᱟ, ᱤᱧᱟᱹᱜ ᱱᱚᱣᱟ ᱢᱮᱥᱤᱱ ᱥᱮ ᱯᱷᱳᱱ ᱨᱮᱭᱟᱜ ᱢᱩᱥᱠᱤᱞ ᱠᱟᱨᱚᱱ ᱛᱮ, ᱚᱱᱟ ᱤᱭᱟᱹᱛᱮ ᱤᱠᱟᱹᱧ ᱠᱷᱚᱡ ᱮᱫᱟ᱾ ᱛᱟᱭᱚᱢ ᱫᱟᱨᱟᱢ ᱟᱨᱦᱚᱸ ᱟᱯᱮ ᱥᱚᱸᱜᱮ ᱤᱧ ᱡᱚᱲᱟᱣ ᱫᱟᱲᱮᱭᱟᱜᱼᱟ ᱢᱮᱱᱛᱮ ᱟᱸᱥ ᱫᱚᱦᱚ ᱠᱟᱛᱮ ᱜᱮ ᱠᱷᱟᱴᱚ ᱜᱟᱞᱢᱟᱨᱟᱣ ᱤᱧ ᱢᱩᱪᱟᱹᱫ ᱠᱟᱱᱟ᱾ ᱡᱚᱛᱚ ᱠᱚ ᱡᱚᱦᱟᱨ᱾ ᱨᱮᱵᱷᱟᱨᱮᱱᱰ ᱥᱳᱵᱟᱱ ᱠᱤᱥᱠᱩ, ᱟᱹᱰᱤ ᱵᱚᱱ ᱥᱟᱨᱦᱟᱣ ᱫᱮ ᱠᱟᱱᱟ᱾ ᱮᱱᱛᱮ ᱟᱹᱰᱤ ᱢᱚᱡᱽ ᱢᱮᱥᱮᱡᱽ ᱟᱵᱚ ᱠᱚ ᱮᱢ ᱟᱠᱟᱣᱟᱫ ᱵᱚᱱᱟ ᱟᱨ ᱵᱚᱱ ᱫᱤᱥᱟᱹ ᱨᱩᱣᱟᱹᱲ ᱦᱚᱪᱚ ᱟᱠᱟᱱᱟ ᱡᱮ ᱠᱚᱭᱡᱚᱝ ᱛᱮ ᱪᱮᱫ ᱪᱮᱫ ᱠᱚ ᱦᱩᱭ ᱫᱟᱲᱮᱭᱟᱜᱼᱟ᱾ ᱟᱨ ᱩᱱᱤ ᱫᱚ ᱫᱟᱱᱤᱭᱮᱞᱟᱜ ᱠᱚᱭᱡᱚᱝ, ᱯᱨᱚᱵᱷᱩ ᱡᱤᱥᱩ ᱢᱟᱹᱥᱤᱭᱟᱜ ᱠᱚᱭᱡᱚᱝ ᱟᱨ ᱪᱮᱞᱟ ᱠᱚᱣᱟᱜ ᱠᱚᱭᱡᱚᱝ ᱨᱮᱭᱟᱜ ᱢᱤᱫᱴᱮᱱ ᱩᱫᱟᱦᱚᱨᱚᱱ ᱮ ᱮᱢᱟᱜ ᱵᱚᱱᱟ᱾ ᱟᱨ ᱛᱮᱦᱮᱧ ᱟᱵᱚ ᱠᱚ ᱚᱠᱚᱭ ᱵᱚᱱ ᱠᱚᱭᱮᱫ ᱠᱟᱱ, ᱪᱟᱦᱮ ᱫᱚ 4MS ᱠᱚᱭᱡᱚᱝ ᱨᱮ ᱡᱚᱲᱟᱣ ᱢᱮᱱᱟᱜ ᱵᱚᱱ, ᱟᱨ ᱵᱟᱝ ᱫᱚ ᱟᱵᱚᱣᱟᱜ ᱜᱷᱟᱨᱚᱸᱡᱽ ᱡᱤᱭᱚᱱ ᱨᱮᱵᱚᱱ ᱠᱚᱭᱮᱫ ᱠᱟᱱ, ᱱᱚᱣᱟ ᱯᱟᱹᱛᱭᱟᱹᱣ ᱢᱮᱱᱟᱜ ᱛᱟᱵᱚᱱᱟ ᱡᱮ ᱚᱠᱟᱴᱟᱜ ᱫᱟᱱᱤᱭᱮᱞ ᱮ ᱠᱚᱭ ᱞᱮᱫ, ᱩᱱᱤᱭᱟᱜ ᱠᱚᱭᱡᱚᱝ ᱛᱮ ᱚᱠᱟ ᱠᱟᱹᱢᱤ ᱦᱩᱭ ᱞᱮᱱ, ᱯᱨᱚᱵᱷᱩ ᱡᱤᱥᱩ ᱢᱟᱹᱥᱤ ᱚᱠᱟᱭ ᱠᱚᱭ ᱞᱮᱫ, ᱚᱠᱟᱴᱟᱜ ᱠᱚᱭᱡᱚᱝ ᱛᱮ ᱠᱟᱹᱢᱤ ᱦᱩᱭ ᱞᱮᱱ, ᱪᱮᱞᱟ ᱠᱚ ᱚᱠᱟ ᱠᱚ ᱠᱚᱭ ᱞᱮᱫ, ᱠᱚᱭᱡᱚᱝ ᱛᱮ ᱠᱟᱹᱢᱤ ᱦᱩᱭ ᱞᱮᱱ, ᱚᱱᱟ ᱡᱚᱛᱚ ᱠᱟᱹᱢᱤ ᱫᱚ ᱟᱵᱚ ᱱᱚᱣᱟ ᱱᱟᱣᱟ ᱵᱚᱪᱷᱚᱨ 2021 ᱨᱮ ᱟᱵᱚ ᱵᱚᱱ ᱧᱮᱞ ᱫᱟᱲᱮᱭᱟᱜᱼᱟ᱾ ᱟᱫᱚ ᱚᱱᱟ ᱤᱭᱟᱹᱛᱮ ᱟᱵᱚ ᱟᱨ ᱢᱤᱫ ᱫᱷᱟᱣ ᱨᱮᱵᱷᱟᱨᱮᱱᱰ ᱥᱳᱵᱟᱱ ᱠᱤᱥᱠᱩ ᱯᱨᱤᱱᱥᱤᱯᱟᱞ ᱥᱟᱦᱮᱵᱽ, ᱟᱞᱮ ᱡᱚᱛᱚ ᱥᱮᱫ ᱠᱷᱚᱱ ᱟᱭᱢᱟ ᱟᱭᱢᱟ ᱥᱟᱨᱦᱟᱣ ᱞᱮ ᱮᱢᱟᱢ ᱠᱟᱱᱟ᱾ ᱟᱨ ᱟᱯᱮ ᱡᱚᱛᱚ ᱠᱚ ᱛᱤᱱᱟᱹᱜ ᱤᱧᱟᱹᱜ ᱠᱟᱛᱷᱟ ᱯᱮ ᱟᱸᱡᱚᱢᱮᱫ ᱠᱟᱱ, ᱟᱯᱮ ᱡᱚᱛᱚ ᱠᱚ ᱤᱧᱟᱹᱜ ᱱᱟᱣᱟ ᱵᱚᱪᱷᱚᱨ ᱨᱮᱭᱟᱜ ᱡᱚᱦᱟᱨ, ᱱᱟᱣᱟ ᱵᱚᱪᱷᱚᱨ ᱡᱚᱦᱟᱨ᱾ ᱤᱥᱚᱨ ᱵᱟ ᱤᱧ ᱥᱟᱨᱦᱟᱣ ᱫᱮ ᱠᱟᱱᱟ᱾ ᱮᱱᱛᱮ ᱱᱚᱣᱟ ᱱᱟᱣᱟ ᱵᱚᱪᱷᱚᱨ ᱨᱮ ᱟᱵᱚ ᱫᱚ ᱡᱤᱣᱮᱫ ᱮ ᱫᱚᱦᱚ ᱟᱠᱟᱫ ᱵᱚᱱᱟ᱾ ᱟᱨ ᱱᱟᱣᱟ ᱵᱚᱪᱷᱚᱨ ᱨᱮᱭᱟᱜ ᱢᱚᱬᱮᱭᱟᱜ ᱫᱤᱱ ᱨᱮ ᱟᱵᱚ ᱱᱚᱝᱠᱟ ᱢᱤᱫ ᱛᱮ ᱟᱵᱚ ᱫᱚᱵᱚᱱ ᱠᱚᱭ ᱡᱚᱝ ᱫᱟᱲᱮ ᱠᱟᱣᱫᱟ, ᱚᱱᱟ ᱧᱩᱛᱩᱢ ᱛᱮ ᱤᱥᱚᱨ ᱵᱟ ᱟᱭᱢᱟ ᱥᱟᱨᱦᱟᱣ ᱠᱚ ᱮᱢᱟ᱾ ᱟᱨ ᱥᱟᱹᱨᱤᱜᱮ ᱱᱚᱣᱟ ᱫᱚ ᱢᱤᱫᱴᱮᱱ ᱟᱹᱰᱤ ᱢᱟᱨᱟᱝ ᱫᱟᱲᱮ ᱠᱟᱱ ᱛᱟᱵᱚᱱᱟ ᱠᱚᱭ ᱡᱚᱝ ᱫᱚ᱾ ᱟᱨ ᱱᱤᱛᱚᱜ ᱵᱚᱱ ᱟᱸᱡᱚᱢ ᱠᱮᱫᱟ, ᱨᱮᱵᱷᱟᱨᱮᱱᱰ ᱥᱳᱵᱟᱱ ᱠᱤᱥᱠᱩ ᱮ ᱞᱟᱹᱭᱟᱫ ᱵᱚᱱᱟ ᱡᱮ ᱛᱤᱨᱮ ᱫᱟᱱᱤᱭᱮᱞ ᱮ ᱠᱚᱭ ᱠᱮᱫᱟ, ᱩᱞ ᱢᱚᱪᱟ ᱫᱚ ᱵᱚᱱᱫ ᱮᱱᱟ᱾ ᱚᱱᱟ ᱨᱮᱭᱟᱜ ᱢᱚᱛᱞᱚᱵ ᱫᱚ ᱚᱠᱚᱭ ᱟᱵᱚ ᱠᱚ ᱡᱚᱢ ᱵᱚᱱ, ᱚᱠᱚᱭ ᱟᱵᱚ ᱠᱚ ᱦᱟᱹᱱ ᱵᱚᱱ, ᱚᱠᱚᱭ ᱟᱵᱚ ᱠᱚ ᱵᱟᱹᱲᱤᱡ ᱫᱟᱲᱮᱭᱟᱵᱚᱱ, ᱠᱚᱭ ᱡᱚᱝ ᱛᱮ ᱩᱱᱠᱩᱣᱟᱜ ᱢᱚᱪᱟ ᱵᱚᱱ ᱵᱚᱱᱫ ᱫᱟᱲᱮᱭᱟᱠᱚᱣᱟ᱾ ᱫᱚᱥᱟᱨᱟᱜ, ᱯᱨᱚᱵᱷᱩ ᱡᱤᱥᱩ ᱢᱟᱥᱤ ᱩᱫᱟᱦᱚᱨᱚᱱ ᱮ ᱞᱟᱹᱭᱟᱫ ᱵᱚᱱᱟ, ᱩᱱᱤ ᱮ ᱠᱚᱭ ᱠᱮᱫᱟ ᱟᱨ ᱢᱚᱬᱮ ᱜᱚᱴᱮᱡ ᱡᱟᱣ ᱯᱤᱴᱷᱟᱹ ᱵᱟᱨᱭᱟ ᱠᱟᱹᱴᱤᱡ ᱦᱟᱹᱠᱩ ᱛᱮ ᱩᱱᱤ ᱫᱚ 5000 ᱦᱚᱲᱮ ᱡᱚᱢ ᱦᱚᱪᱚ ᱠᱮᱫ ᱠᱚᱣᱟ᱾ ᱚᱱᱟ ᱨᱮᱭᱟᱜ ᱢᱚᱛᱞᱚᱵ ᱫᱚ ᱛᱤᱨᱮ ᱟᱵᱚ ᱫᱚᱵᱚᱱ ᱠᱚᱭᱟ, ᱟᱵᱚ ᱫᱚ ᱛᱤᱥ ᱨᱮᱜᱮ ᱚᱠᱟ ᱞᱮᱠᱟᱱᱟᱜ ᱚᱠᱩᱞᱟᱹᱱᱟᱜ ᱜᱮ ᱵᱟᱝ ᱦᱩᱭ ᱟᱵᱚᱱᱟ᱾ ᱟᱨ ᱛᱮᱥᱟᱨᱟᱜ ᱩᱫᱟᱦᱚᱨᱚᱱ ᱮᱢᱟᱜ ᱵᱚᱱᱟ, ᱪᱮᱞᱟ ᱠᱚᱣᱟᱜ ᱠᱚᱭ ᱡᱚᱝ᱾ ᱛᱤᱨᱮ ᱪᱮᱞᱟ ᱠᱚ ᱠᱚᱭ ᱠᱮᱫᱟ, ᱚᱠᱟᱴᱟᱜ ᱫᱩᱣᱟᱹᱨ ᱡᱷᱤᱡ ᱜᱮ ᱛᱟᱦᱮᱸ ᱠᱟᱱ ᱡᱮᱞ ᱨᱮᱭᱟᱜ ᱫᱩᱣᱟᱹᱨ, ᱚᱱᱟ ᱵᱚᱱᱫ ᱜᱮ ᱛᱟᱦᱮᱸ ᱠᱟᱱ ᱡᱮᱞ ᱨᱮᱭᱟᱜ ᱫᱩᱣᱟᱹᱨ, ᱚᱱᱟ ᱫᱚᱠᱚ ᱠᱚᱭ ᱡᱷᱤᱡ ᱠᱮᱫᱟ᱾ ᱟᱨ ᱵᱚᱱ ᱯᱟᱹᱛᱭᱟᱹᱜ ᱠᱟᱱᱟ ᱛᱤᱱᱟᱹᱜ ᱤᱥᱚᱨᱟᱜ ᱠᱟᱹᱢᱤ ᱨᱮ ᱢᱮᱱᱟᱜ ᱵᱚᱱ, ᱟᱵᱚ ᱵᱚᱱ ᱠᱚᱭᱟ, ᱛᱤᱱᱟᱹᱜ ᱨᱚᱠᱚᱢ ᱨᱮᱭᱟᱜ ᱵᱚᱱᱫ ᱫᱩᱣᱟᱹᱨ ᱠᱚ ᱢᱮᱱᱟᱜᱼᱟ, ᱚᱠᱟᱴᱟᱜ ᱡᱷᱤᱡᱚᱜ ᱨᱮᱭᱟᱜ ᱡᱟᱹᱨᱩᱲ ᱢᱮᱱᱟᱜ, ᱤᱥᱚᱨᱟᱜ ᱵᱷᱚᱨ ᱨᱮᱭᱟᱜ ᱫᱩᱣᱟᱹᱨ ᱡᱮᱢᱚᱱ ᱱᱚᱣᱟ ᱱᱟᱣᱟ ᱵᱚᱪᱷᱚᱨ ᱨᱮ ᱤᱥᱚᱨᱮ ᱡᱷᱤᱡ ᱟᱵᱚᱱ, ᱱᱚᱣᱟ ᱵᱚᱱ ᱟᱥᱚᱜ ᱠᱟᱱᱟ ᱟᱨ ᱱᱚᱣᱟ ᱵᱚᱱ ᱠᱚᱭ ᱡᱚᱝ ᱠᱟᱱᱟ᱾ ᱟᱫᱚ ᱚᱱᱟ ᱤᱭᱟᱹᱛᱮ ᱟᱯᱮ ᱡᱷᱚᱛᱚ ᱠᱚ ᱱᱤᱭᱟᱹ ᱚᱠᱛᱮ ᱨᱮ ᱟᱨᱦᱚᱸ ᱢᱤᱫ ᱫᱚᱢ ᱵᱟᱹᱲᱛᱤᱧ ᱥᱟᱨᱦᱟᱣ ᱯᱮᱭᱟ, ᱵᱤᱥᱮᱥ ᱠᱟᱭᱛᱮ ᱱᱚᱣᱟ ᱯᱨᱳᱜᱨᱟᱢ ᱠᱚᱨᱟᱣ ᱞᱟᱹᱜᱤᱫ ᱟᱹᱰᱤ ᱢᱟ ᱦᱚᱲ ᱫᱚ ᱵᱮᱠᱜᱨᱟᱣᱩᱱᱰ ᱠᱚ ᱠᱟᱹᱢᱤ ᱟᱠᱟᱫᱟ᱾ ᱩᱱᱠᱩ ᱫᱚ ᱟᱹᱰᱤ ᱠᱟᱡᱟᱠ ᱠᱚ ᱢᱮᱦᱱᱚᱛ ᱟᱠᱟᱫᱟ᱾ ᱩᱱᱠᱩ ᱡᱷᱚᱛᱚ ᱠᱚ ᱵᱚᱱ ᱥᱟᱨᱦᱟᱣᱮᱫ ᱠᱚᱣᱟ᱾ ᱚᱱᱟᱨᱮ ᱢᱮᱱᱟᱜ ᱠᱚᱣᱟ ᱥᱩᱥᱤᱞ ᱢᱮᱱᱟᱭᱟ, ᱨᱳᱦᱤᱛ ᱢᱮᱱᱟᱭᱟ, ᱮᱢᱤ ᱢᱮᱱᱟᱭᱟ, ᱟᱨ ᱢᱟᱛᱷᱟᱭ ᱵᱚᱭᱦᱟ ᱢᱮᱱᱟᱭᱟ᱾ ᱱᱩᱠᱩ ᱫᱚ ᱟᱭᱢᱟ ᱨᱚᱠᱚᱢ ᱛᱮᱠᱚ ᱠᱷᱟᱴᱟᱣ ᱟᱠᱟᱱᱟ ᱟᱨ ᱠᱚ ᱥᱟᱯᱲᱟᱣ ᱟᱠᱟᱫ ᱛᱟᱵᱚᱱᱟ ᱱᱚᱣᱟ ᱯᱨᱳᱜᱨᱟᱢ ᱨᱮ᱾ ᱩᱱᱠᱩ ᱡᱷᱚᱛᱚ ᱠᱚ ᱤᱧ ᱥᱟᱨᱦᱟᱣᱮᱫ ᱠᱚᱣᱟ᱾ ᱟᱨ ᱚᱱᱟ ᱥᱟᱶᱛᱮ ᱛᱤᱱᱟᱹᱜ ᱟᱯᱮ ᱛᱮᱦᱮᱧ ᱠᱚᱭᱡᱚᱝ ᱨᱮᱯᱮ ᱡᱚᱲᱟᱣ ᱟᱠᱟᱱ, ᱱᱚᱣᱟ ᱡᱩᱢ ᱠᱚᱭᱡᱚᱝ ᱨᱮᱯᱮ ᱡᱚᱲᱟᱣ ᱟᱠᱟᱱ, ᱟᱯᱮ ᱡᱚᱛᱚ ᱠᱚᱦᱚᱸ ᱟᱹᱰᱤ ᱤᱧ ᱥᱟᱨᱦᱟᱣ ᱯᱮᱭᱟ ᱟᱨ ᱟᱹᱰᱤ ᱨᱟᱹᱥᱠᱟᱹᱧ ᱟᱹᱭᱠᱟᱹᱣ ᱮᱫᱟ᱾ ᱮᱱᱛᱮ ᱰᱮᱜ ᱰᱮᱜ ᱵᱚᱱ ᱮᱦᱚᱵ ᱞᱮᱫᱟ, ᱢᱮᱱᱠᱷᱟᱱ ᱦᱚᱲ ᱠᱚᱵᱚᱱ ᱡᱚᱲᱟᱣ ᱪᱟᱞᱟᱜ ᱠᱟᱱᱟ᱾ ᱟᱨ ᱤᱧ ᱯᱟᱹᱛᱭᱟᱹᱣ ᱠᱟᱱᱟ ᱡᱮ ᱚᱠᱚᱭ ᱛᱤᱱᱟᱹᱜ ᱵᱚᱱ ᱡᱚᱲᱟᱜ ᱠᱟᱱ, ᱟᱵᱚ ᱡᱟᱹᱨᱩᱲ ᱚᱠᱟ ᱥᱮᱛᱟᱜ ᱠᱚᱭᱡᱚᱝ ᱠᱟᱱ ᱛᱟᱵᱚᱱ, ᱚᱱᱟ ᱠᱚᱭᱡᱚᱝ ᱨᱮᱦᱚᱸ ᱡᱟᱣ ᱜᱮᱵᱚᱱ ᱠᱚᱭᱡᱚᱝᱟᱜᱼᱟ᱾ ᱟᱨ ᱵᱚᱱ ᱯᱟᱹᱛᱭᱟᱹᱣ ᱠᱟᱱᱟ 2021 ᱥᱮ 2021 ᱨᱮ ᱤᱥᱚᱨ ᱵᱟᱵᱟ ᱫᱚ ᱢᱤᱫᱴᱮᱱ ᱱᱟᱣᱟ ᱱᱟᱣᱟ ᱵᱷᱚᱨᱮ ᱟᱴᱠᱟᱨ ᱦᱚᱪᱚ ᱵᱚᱱᱟ᱾ ᱟᱫᱚ ᱚᱱᱟ ᱤᱭᱟᱹᱛᱮ ᱟᱯᱮ ᱡᱚᱛᱚ ᱛᱮᱦᱮᱧ ᱯᱮ ᱥᱮᱞᱮᱫ ᱟᱠᱟᱱ, ᱟᱯᱮ ᱡᱚᱛᱚ ᱠᱚ ᱟᱹᱰᱤ ᱟᱭᱢᱟ ᱟᱭᱢᱟ ᱥᱟᱨᱦᱟᱣ ᱤᱧ ᱮᱢᱟ ᱯᱮ ᱠᱟᱱᱟ᱾ ᱟᱨ ᱛᱮᱦᱮᱧᱟᱜ ᱯᱨᱳᱜᱨᱟᱢ ᱨᱮ ᱟᱹᱰᱤ ᱟᱭᱢᱟ ᱦᱚᱲ ᱫᱚ ᱟᱹᱰᱤ ᱮᱠᱴᱤᱵᱷᱞᱤ ᱩᱱᱠᱩ ᱫᱚ ᱟᱠᱚᱣᱟᱜ ᱯᱨᱮᱡᱮᱱᱥ ᱥᱮ ᱟᱠᱚ ᱠᱚ ᱥᱚᱫᱚᱨ ᱠᱮᱫ ᱨᱮᱱᱟᱜ ᱟᱭᱢᱟ ᱨᱚᱠᱚᱢ ᱩᱱᱠᱩ ᱠᱚ ᱜᱚᱲᱚᱭᱮᱱᱟ, ᱟᱫᱚᱢ ᱠᱚᱫᱚ ᱠᱚᱭᱡᱚᱝ ᱨᱮᱠᱚ ᱜᱚᱲᱚᱭᱮᱱᱟ, ᱟᱫᱚᱢ ᱠᱚᱫᱚ ᱯᱨᱮᱡᱮᱱᱴᱮᱥᱚᱱ ᱨᱮᱠᱚ ᱜᱚᱲᱚᱭᱮᱱᱟ, ᱟᱫᱚᱢ ᱠᱚᱫᱚ ᱜᱩᱦᱟ ᱮᱢ ᱨᱮᱠᱚ ᱜᱚᱲᱚᱭᱮᱱᱟ᱾ ᱡᱚᱛᱚ ᱠᱚᱣᱟᱜ ᱧᱩᱛᱩᱢ ᱫᱚ ᱵᱟᱹᱧ ᱧᱩᱢ ᱮᱫᱟ, ᱢᱮᱱᱠᱷᱟᱱ ᱟᱯᱮ ᱡᱚᱛᱚ ᱠᱚ ᱚᱠᱚᱭ ᱛᱮᱦᱮᱧᱟᱜ ᱱᱚᱣᱟ ᱯᱨᱳᱜᱨᱟᱢ ᱥᱟᱠᱥᱮᱥ ᱵᱮᱱᱟᱣ ᱞᱟᱹᱜᱤᱫ ᱯᱮ ᱜᱚᱲᱚ ᱟᱠᱟᱱ, ᱠᱚᱱᱴᱨᱤᱵᱤᱭᱩᱥᱚᱱ ᱯᱮ ᱮᱢ ᱟᱠᱟᱫ, ᱠᱚᱭᱡᱚᱝ ᱦᱚᱛᱮᱛᱮ ᱟᱨ ᱮᱢᱟᱱ ᱛᱮᱭᱟᱜ ᱦᱚᱛᱮᱛᱮ, ᱟᱯᱮ ᱡᱚᱛᱚ ᱠᱚ ᱟᱹᱰᱤ ᱟᱭᱢᱟ ᱟᱭᱢᱟ ᱥᱟᱨᱦᱟᱣ ᱤᱧ ᱮᱢᱟ ᱯᱮ ᱠᱟᱱᱟ᱾ ᱟᱨ ᱚᱱᱟ ᱥᱟᱶᱛᱮ ᱱᱤᱛᱚᱜ ᱟᱨᱦᱚᱸ ᱢᱤᱥᱨᱟ ᱵᱮᱵᱤ, ᱩᱱᱤ ᱠᱚᱭᱡᱚᱝ ᱨᱮ ᱟᱹᱭᱩᱨ ᱵᱚᱱᱟ, ᱟᱨ ᱟᱵᱚ ᱛᱟᱞᱟᱨᱮ ᱵᱤᱥᱚᱯ ᱢᱮᱱᱟᱭᱟ, ᱩᱱᱤ ᱫᱚ ᱯᱨᱚᱵᱷᱩᱣᱟᱜ ᱠᱚᱭᱡᱚᱝ ᱟᱨ ᱤᱥᱚᱨᱟᱜ ᱵᱷᱚᱨ ᱨᱮ ᱟᱹᱭᱩᱨ ᱵᱮᱱᱟ᱾ ᱩᱱᱠᱤᱱ ᱵᱟᱱᱟ ᱦᱚᱲ ᱦᱚᱸ ᱟᱹᱰᱤ ᱟᱭᱢᱟ ᱟᱭᱢᱟ ᱥᱟᱨᱦᱟᱣ ᱮᱢᱟ ᱠᱤᱱ ᱠᱟᱱᱟ᱾ ᱟᱨ ᱥᱮᱥ ᱨᱮ, ᱢᱩᱪᱟᱹᱫ ᱨᱮ, ᱟᱯᱮ ᱡᱚᱛᱚ ᱛᱮᱦᱮᱧ ᱚᱠᱚᱭ ᱯᱮ ᱡᱟᱨᱣᱟ ᱟᱠᱟᱱ, ᱟᱨ ᱤᱥᱚᱨ ᱵᱟᱵᱟ ᱡᱚᱛᱚ ᱠᱚᱛᱮ ᱢᱤᱫ ᱛᱮ ᱟᱵᱚ ᱵᱚᱱ ᱥᱟᱨᱦᱟᱣᱮᱭᱟ᱾ ᱟᱨ ᱡᱮᱢᱚᱱ ᱱᱚᱣᱟ ᱜᱚᱴᱟ ᱵᱚᱪᱷᱚᱨ ᱡᱮᱢᱚᱱ ᱱᱚᱝᱠᱟ ᱜᱮ ᱡᱟᱣ ᱜᱮᱵᱚᱱ ᱠᱚᱭ ᱡᱚᱝᱟᱜ ᱫᱤᱱᱟᱹᱢ ᱦᱤᱞᱳᱜ ᱢᱟᱹᱦᱱᱟᱹ ᱨᱮᱭᱟᱜ ᱚᱠᱟᱴᱟᱜ ᱡᱩᱢ ᱯᱨᱮᱭᱟᱨ ᱠᱟᱱ ᱛᱟᱵᱚᱱᱟ, ᱚᱱᱟ ᱨᱮᱦᱚᱸ ᱢᱤᱫ ᱛᱮᱵᱚᱱ ᱠᱚᱭ ᱡᱚᱝ᱾ ᱟᱨ ᱦᱩᱭ ᱦᱚᱪᱚᱭ, ᱦᱩᱭᱩᱜ ᱢᱟ, ᱡᱮᱢᱚᱱ ᱵᱚᱪᱷᱚᱨ ᱵᱷᱳᱨ ᱟᱵᱚ ᱫᱚ ᱠᱚᱭ ᱡᱚᱝ ᱛᱮ, ᱤᱥᱚᱨ ᱥᱟᱨᱦᱟᱣ ᱛᱮ, ᱟᱨ ᱩᱱᱤᱭᱟᱜ ᱥᱟᱱᱟ ᱞᱮᱠᱟ ᱡᱤᱭᱚᱱ ᱠᱷᱮᱢᱟᱣ ᱛᱮ ᱟᱵᱚ ᱫᱚ ᱟᱵᱚᱣᱟᱜ ᱱᱚᱣᱟ ᱵᱚᱪᱷᱚᱨ ᱵᱚᱱ ᱯᱩᱨᱟᱹᱣ ᱢᱟ᱾ ᱪᱮᱫ ᱞᱮᱠᱟ ᱩᱱᱤᱭᱟᱜ ᱥᱟᱱᱟ ᱥᱮᱨᱢᱟ ᱨᱮ ᱯᱩᱨᱟᱹᱜ ᱠᱟᱱᱟ, ᱡᱮᱢᱚᱱ 2021 ᱨᱮ ᱟᱵᱚ ᱢᱤᱢᱤᱫ ᱠᱚᱣᱟᱜ ᱡᱤᱭᱚᱱ ᱨᱮ ᱩᱱᱤ ᱤᱥᱚᱨ ᱵᱟᱵᱟᱣᱟᱜ ᱥᱟᱱᱟ ᱵᱟᱲᱮ ᱯᱩᱨᱟᱹᱣ ᱠᱚᱜ ᱢᱟ ᱟᱵᱚᱣᱟᱜ ᱡᱚᱛᱚ ᱠᱚᱣᱟᱜ ᱡᱤᱭᱚᱱ ᱛᱮ᱾ ᱤᱥᱚᱨ ᱵᱟᱵᱟ ᱡᱚᱛᱚ ᱜᱚᱲᱚ ᱨᱮ ᱵᱷᱚᱨ ᱵᱚᱱ ᱢᱟ᱾ ᱡᱚᱛᱚ ᱠᱚ ᱡᱚᱦᱟᱨ᱾ ᱡᱚᱛᱚ ᱠᱚ ᱢᱟᱱᱚᱛᱟᱱ ᱯᱟᱥᱴᱚᱨ ᱠᱚ ᱟᱨ ᱵᱚᱭᱦᱟ ᱠᱚ, ᱱᱚᱣᱟ ᱱᱟᱣᱟ ᱵᱚᱪᱷᱚᱨ ᱡᱚᱦᱟᱨ᱾ ᱤᱧ ᱫᱚ ᱥᱚᱢᱯᱚᱱᱱᱟ ᱥᱚᱨᱮᱱ, ᱰᱩᱢᱠᱟ ᱠᱷᱚᱱ, ᱟᱨ ᱤᱧᱟᱹᱜ ᱚᱲᱟᱜ ᱫᱚ ᱵᱮᱱᱟᱜᱟᱲᱤᱭᱟᱹ ᱠᱟᱱᱟ᱾ ᱫᱮᱞᱟ ᱵᱚᱱ ᱠᱚᱭ ᱡᱚᱝᱟ᱾ ᱫᱟᱭᱟ ᱟᱨ ᱫᱩᱞᱟᱹᱲᱤ ᱥᱟᱶᱛᱮ ᱤᱥᱚᱨ ᱵᱟᱵᱟ, ᱟᱢ ᱞᱮ ᱥᱟᱨᱦᱟᱣ ᱮᱫ ᱠᱟᱱᱟ ᱛᱮᱦᱮᱧᱟᱜ ᱱᱚᱣᱟ ᱢᱚᱡᱽ ᱚᱠᱛᱮ ᱞᱟᱹᱜᱤᱫ ᱛᱮ, ᱚᱠᱟᱴᱟᱜ ᱫᱚ ᱟᱢᱟᱜ ᱢᱟᱨᱟᱝ ᱯᱚᱱᱛᱷᱟ ᱟᱞᱮ ᱠᱚ ᱛᱟᱞᱟᱨᱮᱢ ᱥᱚᱫᱚᱨ ᱠᱟᱫᱟ᱾ ᱵᱟᱵᱟ ᱤᱥᱚᱨ, ᱯᱩᱨᱟᱹ ᱵᱷᱟᱨᱚᱛ ᱨᱮᱱ ᱛᱤᱱᱟᱹᱜ ᱥᱟᱱᱛᱟᱲ ᱠᱚ ᱢᱮᱱᱟᱜ ᱞᱮᱭᱟ, ᱡᱚᱛᱚ ᱠᱚ ᱛᱟᱞᱟᱨᱮ ᱢᱤᱫ ᱢᱚᱱ ᱛᱮ ᱟᱞᱮ ᱢᱤᱫ ᱛᱮᱞᱮ ᱠᱚᱭ ᱡᱚᱝ ᱫᱟᱲᱮᱭᱟᱜ ᱠᱟᱱᱟ ᱵᱟᱵᱟ ᱤᱥᱚᱨ, ᱟᱨ ᱟᱢᱟᱜ ᱠᱟᱛᱷᱟ ᱠᱚ ᱞᱮ ᱞᱟᱹᱭ ᱦᱟᱹᱴᱤᱧ ᱫᱟᱲᱮᱭᱟᱜ ᱠᱟᱱᱟ᱾ ᱟᱢᱨᱮᱱ ᱢᱚᱡᱽ ᱢᱚᱡᱽ ᱜᱩᱛᱤ ᱠᱚ ᱵᱟᱵᱟ, ᱟᱢ ᱫᱚᱢ ᱞᱟᱲᱪᱟᱲᱮᱫ ᱠᱚ ᱠᱟᱱᱟ, ᱚᱱᱟ ᱧᱩᱛᱩᱢ ᱛᱮ ᱟᱹᱰᱤ ᱟᱸᱴ ᱞᱮ ᱥᱟᱨᱦᱟᱣᱮᱫ ᱠᱟᱱᱟ ᱵᱟᱵᱟ ᱤᱥᱚᱨ᱾ ᱟᱨ ᱛᱮᱦᱮᱧᱟᱜ ᱫᱤᱱ ᱨᱮ ᱚᱠᱟ ᱠᱚ ᱠᱟᱛᱷᱟ ᱞᱮ ᱟᱸᱡᱚᱢ ᱠᱮᱫ, ᱢᱚᱡᱽ ᱢᱚᱡᱽ ᱠᱟᱛᱷᱟ ᱠᱚ, ᱡᱮᱢᱚᱱ ᱟᱞᱮ ᱢᱤᱢᱤᱫ ᱠᱚᱣᱟᱜ ᱚᱱᱛᱚᱨ ᱨᱮ ᱚᱱᱟᱞᱮ ᱨᱮᱵᱮᱫ ᱫᱚᱦᱚ ᱫᱟᱲᱮᱭᱟᱜ ᱟᱨ ᱚᱱᱠᱟ ᱞᱮᱠᱟᱛᱮ ᱟᱢᱟᱜ ᱚᱠᱟᱴᱟᱜ ᱯᱚᱱᱛᱷᱟ ᱠᱟᱱᱟ ᱟᱞᱮᱭᱟᱜ ᱡᱤᱭᱚᱱ ᱦᱚᱛᱮᱛᱮ, ᱢᱤᱢᱤᱫ ᱠᱚᱣᱟᱜ ᱡᱤᱭᱚᱱ ᱦᱚᱛᱮᱛᱮ, ᱡᱮᱢᱚᱱ ᱚᱱᱟ ᱫᱚ ᱯᱩᱨᱟᱹᱜ᱾ ᱥᱟᱶᱛᱮ ᱤᱥᱚᱨ ᱵᱟᱵᱟ, ᱚᱱᱟ ᱠᱚ ᱞᱟᱹᱜᱤᱫ ᱛᱮ ᱟᱞᱮ ᱡᱚᱛᱚ ᱠᱚ ᱟᱢᱟᱜ ᱛᱤᱨᱮᱞᱮ ᱥᱩᱯᱨᱩᱛᱚᱜ ᱠᱟᱱᱟ᱾ ᱛᱮᱦᱮᱧᱟᱜ ᱜᱚᱴᱟ ᱯᱨᱳᱜᱨᱟᱢ ᱚᱠᱟᱴᱟᱜ ᱮᱦᱚᱵ ᱠᱷᱚᱱ ᱱᱤᱛ ᱫᱷᱟᱹᱵᱤᱡ ᱢᱩᱪᱟᱹᱫ ᱫᱷᱟᱹᱵᱤᱡ ᱦᱩᱭᱮᱱ, ᱡᱚᱛᱚᱣᱟᱜ ᱞᱟᱹᱜᱤᱫ ᱛᱮ ᱟᱹᱰᱤ ᱟᱸᱴ ᱞᱮ ᱥᱟᱨᱦᱟᱣ ᱠᱟᱱᱟ ᱵᱟᱵᱟ ᱤᱥᱚᱨ᱾ ᱦᱤᱡᱩᱜ ᱠᱟᱱ ᱫᱤᱱ ᱨᱮ ᱟᱞᱮ ᱡᱚᱛᱚ ᱠᱚ ᱜᱚᱲᱚ ᱟᱨᱮᱢ ᱵᱷᱚᱨ ᱟᱞᱮᱭᱟ ᱵᱟᱵᱟ ᱤᱥᱚᱨ᱾ ᱟᱨ ᱞᱮ ᱠᱚᱭᱮᱜ ᱠᱟᱱᱟ ᱵᱟᱵᱟ, ᱱᱚᱣᱟ ᱱᱟᱣᱟ ᱵᱚᱪᱷᱚᱨ ᱟᱞᱮ ᱢᱤᱢᱤᱫ ᱠᱚ ᱟᱢᱟᱜ ᱛᱤᱨᱮᱞᱮ ᱥᱩᱯᱨᱩᱛᱚᱜ ᱠᱟᱱᱟ, ᱡᱤᱢᱟᱹᱜ ᱠᱟᱱᱟᱞᱮ ᱵᱟᱵᱟ ᱤᱥᱚᱨ᱾ ᱡᱮᱢᱚᱱ ᱟᱢᱟᱜ ᱭᱳᱡᱽᱱᱟ ᱞᱮᱠᱟ ᱜᱚᱴᱟ ᱵᱚᱪᱷᱚᱨ ᱞᱮ ᱠᱟᱹᱢᱤ ᱫᱟᱲᱮᱜ, ᱟᱢᱟᱜ ᱭᱳᱡᱽᱱᱟ ᱢᱤᱢᱤᱫ ᱠᱚᱣᱟᱜ ᱡᱤᱭᱚᱱ ᱨᱮ ᱟᱢᱜᱮ ᱥᱚᱫᱚᱨ ᱢᱮ᱾ ᱟᱨ ᱚᱠᱟᱴᱟᱜ ᱢᱚᱡᱽ ᱢᱚᱡᱽ ᱯᱚᱱᱛᱷᱟᱢ ᱟᱢᱨᱮᱱ ᱜᱩᱛᱤ ᱠᱚ ᱟᱞᱮ ᱢᱤᱢᱤᱫ ᱠᱚᱣᱟᱜ ᱡᱤᱭᱚᱱ ᱨᱮᱢ ᱥᱚᱫᱚᱨ ᱠᱟᱫᱟ, ᱚᱱᱠᱟ ᱞᱮᱠᱟ ᱟᱢᱨᱮᱱ ᱥᱚᱱᱚᱛ ᱡᱤᱣᱤ ᱨᱮᱭᱟᱜ ᱟᱹᱭᱩᱨ ᱛᱮ ᱟᱞᱮ ᱢᱤᱢᱤᱫ ᱠᱚᱢ ᱟᱹᱭᱩᱨ ᱞᱮᱭᱟ ᱵᱟᱵᱟ ᱤᱥᱚᱨ᱾ ᱟᱞᱮᱭᱟᱜ ᱱᱤᱡᱚᱨᱟᱜ ᱠᱚ ᱟᱢᱟᱜ ᱛᱤᱨᱮᱞᱮ ᱥᱩᱯᱨᱩᱛᱮᱫ ᱠᱟᱱᱟ, ᱟᱞᱮᱭᱟᱜ ᱠᱟᱹᱭ ᱫᱳᱥ ᱤᱠᱟᱹ ᱠᱟᱜ ᱛᱟᱞᱮ ᱢᱮ᱾ ᱟᱨ ᱵᱟᱹᱲᱛᱤ ᱠᱟᱛᱮ ᱵᱟᱵᱟ ᱤᱥᱚᱨ, ᱡᱮᱢᱚᱱ ᱯᱩᱨᱟᱹ ᱱᱚᱣᱟ ᱱᱮᱯᱟᱞ, ᱵᱟᱝᱞᱟᱫᱮᱥ, ᱯᱩᱨᱟᱹ ᱵᱷᱟᱨᱚᱛ ᱨᱮᱱ ᱡᱷᱟᱲᱠᱷᱚᱸᱰ ᱨᱮ ᱛᱤᱱᱟᱹᱜ ᱢᱮᱱᱟᱜ ᱞᱮᱠᱟ ᱥᱟᱱᱛᱷᱟᱞ ᱠᱚᱣᱟᱜ ᱡᱤᱭᱚᱱ ᱨᱮ ᱵᱟᱵᱟ, ᱢᱤᱢᱤᱫ ᱦᱚᱲᱟᱜ ᱡᱤᱭᱚᱱ ᱨᱮ ᱡᱮᱢᱚᱱ ᱟᱢᱟᱜ ᱢᱟᱨᱥᱟᱞ ᱫᱚ ᱵᱟᱢᱵᱤᱨᱚᱜ, ᱟᱢᱟᱜ ᱢᱟᱨᱥᱟᱞ ᱫᱚ ᱥᱚᱫᱚᱨᱚᱜ᱾ ᱟᱨ ᱧᱩᱛ ᱨᱮ ᱢᱮᱱᱟᱜ ᱠᱚ ᱢᱤᱢᱤᱫ ᱠᱚ ᱵᱟᱵᱟ ᱤᱥᱚᱨ, ᱡᱮᱢᱚᱱ ᱟᱢᱟᱜ ᱢᱟᱨᱥᱟᱞ ᱠᱚ ᱵᱩᱡᱷᱟᱹᱣ ᱫᱟᱲᱮᱜ ᱡᱮ ᱟᱢᱜᱮ ᱥᱟᱹᱨᱤ ᱟᱨ ᱡᱤᱭᱚᱱ ᱤᱥᱚᱨ ᱠᱟᱱᱟᱢ ᱢᱮᱱᱛᱮ᱾ ᱵᱟᱵᱟ, ᱟᱢᱟᱜ ᱛᱤᱨᱮ ᱟᱞᱮ ᱡᱚᱛᱚ ᱠᱚᱞᱮ ᱡᱤᱢᱟᱹᱜ ᱠᱟᱱᱟ᱾ ᱛᱮᱦᱮᱧᱟᱜ ᱜᱚᱴᱟ ᱥᱚᱢᱚᱭ ᱞᱟᱹᱜᱤᱫ ᱞᱮ ᱥᱟᱨᱦᱟᱣ ᱮᱢ ᱠᱟᱱᱟ᱾ ᱟᱨ ᱦᱤᱡᱩᱜ ᱠᱟᱱ ᱫᱤᱱ ᱨᱮ, ᱦᱤᱡᱩᱜ ᱠᱟᱱ ᱢᱤᱢᱤᱫ ᱚᱠᱛᱮ ᱨᱮ ᱟᱞᱮ ᱢᱤᱢᱤᱫ ᱠᱚ ᱥᱟᱶ ᱥᱚᱸᱜᱮ ᱛᱟᱦᱮᱱ ᱢᱮ, ᱟᱞᱮ ᱢᱤᱢᱤᱫ ᱠᱚᱢ ᱞᱟᱧᱪᱟᱣ ᱞᱮᱭᱟ ᱵᱟᱵᱟ ᱤᱥᱚᱨ᱾ ᱵᱟᱵᱟ, ᱠᱚᱭ ᱠᱟᱱ ᱞᱮ ᱡᱚᱛᱚ ᱡᱚᱛᱚ ᱫᱚᱢ ᱵᱟᱰᱟᱭ ᱜᱮᱭᱟ᱾ ᱛᱮᱦᱮᱧᱟᱜ ᱫᱤᱱ ᱨᱮ ᱟᱢ ᱫᱚ ᱟᱞᱮ ᱠᱚᱭ ᱡᱚᱝ ᱮᱢ ᱟᱸᱡᱚᱢ ᱠᱟᱫᱟ᱾ ᱟᱞᱮ ᱯᱩᱨᱟᱹ ᱵᱤᱥᱣᱟᱹᱥ ᱟᱨ ᱟᱸᱥ ᱢᱮᱱᱟᱜ ᱛᱟᱞᱮᱭᱟ, ᱦᱤᱡᱩᱜ ᱠᱟᱱ ᱫᱤᱱ ᱨᱮ ᱟᱢ ᱫᱚ ᱟᱞᱮᱭᱟᱜ ᱡᱤᱭᱚᱱ ᱦᱚᱛᱮ ᱛᱮ, ᱟᱞᱮᱭᱟᱜ ᱵᱷᱟᱨᱚᱛ ᱨᱮ ᱟᱢ ᱫᱚ ᱢᱟᱨᱟᱝ ᱢᱟᱨᱟᱝ ᱠᱟᱹᱢᱤ ᱠᱚᱢ ᱥᱚᱫᱚᱨᱟ ᱵᱟᱵᱟ ᱤᱥᱚᱨ᱾ ᱟᱞᱮ ᱨᱮᱱ ᱦᱚᱲ ᱠᱚᱢ ᱵᱟᱧᱪᱟᱣ ᱠᱚᱣᱟ ᱟᱨ ᱟᱞᱮ ᱨᱮᱱ ᱦᱚᱲ ᱠᱚᱣᱟᱜ ᱡᱤᱭᱚᱱ ᱨᱮ ᱟᱢ ᱫᱚ ᱢᱟᱨᱟᱝ ᱢᱟᱨᱟᱝ ᱯᱚᱱᱛᱷᱟ ᱠᱚᱢ ᱟᱹᱜᱩᱭᱟ ᱵᱟᱵᱟ ᱤᱥᱚᱨ᱾ ᱡᱚᱛᱚᱣᱟᱜ ᱞᱟᱹᱜᱤᱫ ᱞᱮ ᱥᱟᱨᱦᱟᱣ ᱮᱢ ᱠᱟᱱᱟ ᱵᱟᱵᱟ᱾ ᱛᱮᱦᱮᱧᱟᱜ ᱱᱤᱭᱟᱹ ᱠᱚᱭ ᱡᱚᱝ ᱮᱢ ᱟᱸᱡᱚᱢ ᱠᱟᱜ ᱞᱟᱹᱜᱤᱫ ᱞᱮ ᱥᱟᱨᱦᱟᱣ ᱮᱢ ᱠᱟᱱᱟ᱾ ᱟᱢᱟᱜ ᱜᱮ ᱢᱟᱱ ᱢᱚᱦᱤᱢᱟ, ᱟᱢᱟᱜ ᱜᱮ ᱴᱷᱚᱱᱚᱠ ᱦᱩᱭᱩᱜ ᱛᱟᱢᱟ᱾ ᱟᱞᱮ ᱞᱮ ᱠᱚᱭ ᱠᱟᱫᱟ ᱟᱞᱮ ᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱥᱤᱭᱟᱜ ᱫᱟᱭᱟ ᱟᱨ ᱫᱩᱞᱟᱹᱲ ᱧᱩᱛᱩᱢ ᱛᱮ, ᱟᱢᱮᱱ᱾ ᱡᱚᱛᱚ ᱠᱚ ᱡᱚᱦᱟᱨ᱾ ᱤᱧ ᱢᱮᱱ ᱠᱮᱭᱟ, ᱵᱚᱭᱦᱟ ᱯᱟᱛᱨᱟᱥ ᱴᱩᱰᱩ ᱢᱮᱱᱟᱭ ᱛᱟᱵᱚᱱᱟ? ᱯᱟᱥᱮᱡ ᱵᱟᱭ ᱡᱚᱲᱟᱣ ᱫᱟᱲᱮ ᱠᱟᱣᱫᱟ᱾ ᱟᱫᱚ ᱴᱷᱤᱠ ᱜᱮᱭᱟ, ᱢᱩᱪᱟᱹᱫ ᱠᱚᱭ ᱡᱚᱝ ᱥᱮᱫ ᱵᱚᱱ ᱪᱟᱞᱟᱜᱼᱟ᱾ ᱟᱨ ᱟᱹᱰᱤ ᱟᱭᱢᱟ ᱥᱟᱨᱦᱟᱣ ᱟᱨ ᱢᱤᱫ ᱫᱚᱢ, ᱡᱚᱛᱚ ᱠᱚᱯᱮ ᱡᱚᱭᱮᱱ ᱠᱮᱫ ᱛᱟᱵᱚᱱᱟ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱱᱚᱣᱟ ᱱᱟᱣᱟ ᱵᱚᱪᱷᱚᱨ ᱧᱩᱛᱩᱢ ᱛᱮ ᱟᱨ ᱢᱤᱫ ᱫᱚᱢ ᱡᱚᱛᱚ ᱠᱚ ᱡᱚᱦᱟᱨ᱾ ᱟᱨ ᱵᱚᱱ ᱟᱥᱚᱜ ᱠᱟᱱᱟ ᱱᱚᱣᱟ ᱱᱟᱣᱟ ᱵᱚᱪᱷᱚᱨ ᱨᱮ ᱤᱥᱥᱚᱨ ᱟᱵᱚ ᱢᱤᱫᱴᱮᱡ ᱱᱟᱣᱟ ᱟᱸᱥ, ᱱᱟᱣᱟ ᱯᱟᱹᱛᱭᱟᱹᱣ ᱟᱨ ᱱᱟᱣᱟ ᱡᱳᱥ ᱥᱚᱸᱜᱮ ᱞᱟᱦᱟ ᱥᱮᱫ ᱤᱫᱤ ᱵᱚᱱᱟ᱾ ᱟᱫᱚ ᱫᱮᱞᱟ ᱵᱚᱱ ᱠᱚᱭ ᱡᱚᱝ ᱥᱮᱫ ᱵᱚᱱ ᱪᱟᱞᱟᱜᱼᱟ᱾ ᱟᱨ ᱯᱨᱚᱵᱷᱩ ᱨᱮᱱᱟᱝ ᱵᱚᱱ ᱠᱚᱭ ᱡᱚᱝ᱾ ᱟᱫᱚ ᱛᱤᱱᱟᱹᱜ ᱦᱚᱲ ᱵᱚᱱ ᱟᱱᱢᱤᱭᱩᱴ ᱫᱟᱲᱮᱭᱟᱜ ᱟᱵᱚ, ᱯᱨᱚᱵᱷᱩᱣᱟᱜ ᱠᱚᱭ ᱡᱚᱝ ᱡᱚᱛᱚ ᱢᱤᱫ ᱦᱚᱲ ᱛᱮᱵᱚᱱ, ᱢᱤᱫ ᱫᱚᱢ ᱛᱮᱵᱚᱱ ᱠᱚᱭ ᱡᱚᱝᱟ ᱟᱨ ᱵᱚᱱ ᱢᱩᱪᱟᱹᱫ ᱥᱮᱫ ᱵᱚᱱ ᱪᱟᱞᱟᱜᱼᱟ᱾ ᱫᱮᱞᱟ ᱵᱚᱱ ᱠᱚᱭ ᱡᱚᱝ᱾ ᱮ ᱟᱞᱮ ᱨᱮᱱ ᱥᱮᱨᱢᱟ ᱨᱮᱱ ᱵᱟᱵᱟ, ᱟᱢᱟᱜ ᱧᱩᱛᱩᱢ ᱥᱟᱱᱚᱛᱚᱜ ᱢᱟ, ᱟᱢᱟᱜ ᱨᱟᱡᱽ ᱦᱤᱡᱩᱜ ᱢᱟ, ᱟᱢᱟᱜ ᱥᱟᱱᱟ ᱦᱩᱭᱩᱜ ᱢᱟ᱾ ᱥᱮᱨᱢᱟ ᱨᱮ ᱚᱛ ᱨᱮ ᱚᱱᱠᱟ ᱵᱟᱲᱜᱮ᱾ ᱟᱞᱮᱭᱟᱜ ᱡᱚᱢᱟᱜ ᱮᱢᱟ ᱞᱮᱢ᱾ ᱟᱨ ᱟᱞᱮ ᱠᱟᱹᱭ ᱪᱮᱫ ᱞᱮᱠᱟ ᱟᱞᱮ ᱟᱨ ᱵᱟᱹᱲᱤᱡ ᱟᱞᱚᱢ ᱟᱫᱮᱨ ᱞᱮᱭᱟ, ᱢᱮᱱᱠᱷᱟᱱ ᱵᱟᱹᱲᱤᱡ ᱨᱟᱡᱽ ᱫᱟᱲᱮ ᱟᱢᱮᱱ᱾ ᱟᱢᱮᱱ᱾ ᱟᱨ ᱟᱵᱚᱨᱮᱱ ᱯᱨᱚᱵᱷᱩ ᱡᱤᱥᱩ ᱢᱟᱹᱥᱤᱭᱟᱜ ᱫᱟᱭᱟ, ᱤᱥᱥᱚᱨ ᱵᱟᱵᱟᱣᱟᱜ ᱫᱩᱞᱟᱹᱲ ᱟᱨ ᱥᱚᱱᱚᱛ ᱡᱤᱣᱟᱜ ᱦᱮᱞᱢᱮᱞ ᱟᱵᱚ ᱡᱚᱛᱚ ᱠᱚ ᱥᱚᱸᱜᱮ ᱱᱤᱛ ᱟᱨ ᱱᱟᱣᱟ ᱵᱚᱪᱷᱚᱨ ᱨᱮᱱᱟᱜ ᱢᱤᱢᱤᱫ ᱫᱤᱱ ᱠᱚᱨᱮ ᱛᱟᱦᱮᱱ᱾ ᱟᱢᱮᱱ᱾ ᱟᱢᱮᱱ᱾ ᱡᱚᱛᱚ ᱠᱚ ᱡᱚᱦᱟᱨ᱾ ᱡᱚᱦᱟᱨ᱾ ᱡᱚᱛᱚ ᱠᱚ ᱡᱚᱦᱟᱨ, ᱱᱟᱣᱟ ᱵᱚᱪᱷᱚᱨ ᱡᱚᱦᱟᱨ᱾ ᱱᱟᱣᱟ ᱵᱚᱪᱷᱚᱨ ᱡᱚᱦᱟᱨ᱾ ᱱᱟᱣᱟ ᱵᱚᱪᱷᱚᱨ ᱡᱚᱦᱟᱨ ᱫᱟᱫᱟ᱾ ᱡᱚᱦᱟᱨ, ᱡᱚᱦᱟᱨ, ᱱᱟᱯᱟᱭ ᱵᱟᱲᱟ ᱜᱮ ᱵᱚ? ᱦᱮᱸ, ᱱᱟᱯᱟᱭ ᱵᱟᱲᱟ ᱜᱮ᱾